ᱛᱚ ᱤᱧᱤᱧ ᱟᱥᱚᱜᱼᱟ, ᱡᱩᱫᱤ ᱟᱯᱮ ᱱᱚᱣᱟ ᱯᱮ ᱠᱷᱚᱡᱚᱜ ᱠᱟᱱᱟ ᱡᱮ ᱟᱯᱮᱭᱟᱜ ᱵᱷᱟᱞᱟᱭ ᱵᱷᱟᱞᱟᱱᱛᱤ ᱨᱮᱱᱟᱜ ᱵᱷᱩᱛ ᱵᱷᱚᱵᱤᱥᱥᱚᱛ ᱟᱯᱮ ᱜᱮᱯᱮ ᱛᱮᱭᱟᱨᱟ, ᱟᱯᱮ ᱜᱮᱯᱮ ᱱᱤᱨᱱᱚᱭᱟ ᱮᱵᱚᱝ ᱟᱯᱮᱭᱟᱜ ᱱᱤᱨᱱᱚᱭ ᱚᱱᱩᱥᱟᱨᱮ ᱟᱜᱟᱢᱤ 5 ᱵᱚᱪᱷᱚᱨ ᱯᱚᱨᱤᱪᱟᱞᱚᱱᱟ ᱦᱚᱪᱚᱭᱟᱯᱮ, ᱱᱚᱝᱠᱟᱱᱟᱜ ᱩᱭᱦᱟᱹᱨ ᱜᱩᱱᱟᱹᱱ ᱟᱯᱮ ᱵᱷᱤᱛᱨᱤ ᱨᱮ ᱡᱩᱫᱤ ᱯᱮ ᱡᱟᱱᱟᱢ ᱦᱚᱪᱚᱭᱟ, ᱛᱟᱦᱚᱞᱮ ᱤᱧᱟᱹᱜ ᱟᱨᱫᱟᱥ ᱛᱟᱦᱮᱱᱟ ᱡᱮ ᱟᱜᱟᱢᱤ ᱢᱤᱫᱴᱮᱱ ᱯᱷᱟᱭᱞᱟ ᱢᱟᱹᱪᱤ ᱫᱩᱲᱩᱵ ᱦᱚᱦᱚ ᱠᱟᱛᱮ, ᱡᱟᱦᱟᱸ ᱫᱩᱲᱩᱵ ᱨᱮ ᱜᱚᱜᱚ, ᱵᱟᱵᱟ, ᱵᱚᱭᱦᱟ, ᱢᱤᱥᱤ ᱥᱟᱱᱟᱢ ᱠᱚ, ᱥᱟᱱᱟᱢ ᱵᱷᱳᱴᱟᱨ ᱵᱚᱱ ᱛᱟᱦᱮᱱᱟ, ᱟᱨ ᱚᱱᱟ ᱵᱷᱳᱴᱟᱨ ᱨᱮ ᱱᱚᱣᱟ ᱯᱨᱚᱥᱛᱟᱵ ᱥᱮ ᱱᱚᱝᱠᱟᱱᱟᱜ ᱥᱟᱞᱟ ᱜᱚᱴᱟ ᱥᱤᱫᱽᱫᱷᱟᱱᱛᱚ ᱦᱟᱛ ᱠᱟᱛᱮ ᱯᱚᱨᱚᱵᱚᱨᱛᱤ ᱨᱮ ᱟᱵᱚ ᱱᱤᱨᱵᱟᱪᱚᱱ ᱨᱮᱱᱟᱜ ᱯᱨᱚᱠᱨᱤᱭᱟ ᱵᱚᱱ ᱥᱟᱯᱲᱟᱣ ᱨᱟᱠᱟᱵ ᱫᱟᱲᱮᱭᱟᱜᱼᱟ᱾ ᱟᱨ ᱡᱩᱫᱤ ᱩᱫᱽᱫᱳᱜᱽ ᱵᱟᱯᱮ ᱦᱟᱛᱟᱣ ᱞᱟᱹᱜᱤᱫ ᱛᱟᱦᱮᱸ, ᱟᱞᱮᱭᱟᱜ ᱠᱷᱚᱢᱚᱛᱟ ᱵᱟᱹᱱᱩᱜᱼᱟ ᱦᱟᱱᱟ ᱱᱚᱣᱟ ᱡᱟᱭᱜᱟ ᱠᱷᱚᱱ ᱱᱚᱰᱮ ᱟᱯᱮ ᱛᱮᱭᱟᱨ, ᱠᱟᱨᱚᱱ ᱟᱯᱮ ᱠᱟᱱᱟ ᱯᱮ ᱵᱷᱳᱴᱟᱨ, ᱟᱯᱮ ᱡᱩᱫᱤ ᱚᱱᱟ ᱥᱚᱢᱚᱨᱛᱷᱚᱱ ᱨᱮ ᱥᱮ ᱚᱱᱟ ᱯᱷᱮᱵᱟᱨ ᱨᱮ ᱡᱩᱫᱤ ᱵᱟᱯᱮ ᱛᱟᱦᱮᱱ ᱠᱷᱟᱡ ᱫᱚ ᱮᱴᱟᱜ ᱡᱟᱭᱜᱟ ᱠᱚ ᱦᱚᱲ ᱦᱮᱡ ᱠᱟᱛᱮ ᱫᱟᱲᱮᱭᱟᱜᱼᱟ ᱠᱤ? ᱵᱟᱭ ᱫᱟᱲᱮᱭᱟᱜᱼᱟ᱾ ᱢᱩᱪᱟᱹᱫ ᱨᱮ ᱱᱤᱭᱟᱹ ᱜᱮ ᱦᱩᱭᱩᱜᱼᱟ, ᱡᱤᱞ ᱪᱟᱴ ᱪᱟᱠᱷᱱᱟ ᱟᱨ ᱥᱟᱹᱲᱤ ᱥᱟᱭᱟ ᱤᱛᱛᱟᱫᱤ ᱛᱮ ᱵᱚᱫᱚᱞ, ᱱᱤᱭᱟᱹ ᱪᱷᱟᱲᱟ ᱮᱴᱟᱜ ᱵᱟᱝ ᱦᱩᱭᱩᱜᱼᱟ᱾ ᱛᱚ ᱟᱯᱮ ᱥᱤᱫᱽᱫᱷᱟᱱᱛᱚ ᱦᱟᱛᱟᱣ ᱯᱮ᱾ ᱡᱩᱫᱤ ᱵᱟᱯᱮ ᱥᱤᱫᱽᱫᱷᱟᱱᱛᱚ ᱦᱟᱛᱟᱣᱟ, ᱛᱟᱦᱚᱞᱮ ᱟᱯᱮ ᱥᱚᱸᱜᱮ ᱦᱚᱸ ᱫᱷᱳᱠᱟᱵᱟᱡᱤ ᱦᱩᱭᱩᱜᱼᱟ᱾ ᱟᱨ ᱡᱚᱛᱚ ᱠᱷᱚᱡ ᱞᱟᱹᱴᱩ ᱫᱷᱳᱠᱟᱵᱟᱡᱤ ᱫᱚ ᱱᱤᱭᱟᱹ ᱦᱩᱭᱩᱜᱼᱟ ᱡᱮ ᱟᱯᱮ ᱨᱮᱱ ᱛᱟᱭᱚᱢ ᱫᱟᱨᱟᱢ, ᱟᱯᱮ ᱨᱮᱱ ᱡᱮᱱᱟᱨᱮᱥᱚᱱ ᱡᱟᱦᱟᱸᱭ ᱠᱚ ᱧᱮᱞ ᱪᱮᱫ ᱮᱫ ᱠᱟᱱ ᱟᱯᱮᱭᱟᱜ ᱢᱟᱫᱽᱫᱷᱚᱢ ᱛᱮ, ᱟᱯᱮᱭᱟᱜ ᱜᱚᱛᱤ ᱯᱨᱚᱜᱚᱛᱤ ᱢᱟᱫᱽᱫᱷᱚᱢ ᱛᱮ, ᱩᱱᱠᱩ ᱦᱚᱸ ᱚᱱᱟ ᱜᱟᱡᱟᱲ ᱨᱮᱜᱮ ᱯᱮ ᱴᱷᱮᱞᱟᱣ ᱥᱚᱡᱟ ᱦᱚᱴᱚ ᱠᱟᱠᱚ ᱠᱟᱱᱟ᱾ ᱠᱟᱨᱚᱱ ᱰᱟᱦᱟᱨ ᱢᱟ ᱛᱚ ᱵᱟᱯᱮ ᱯᱨᱚᱥᱛᱩᱛ ᱠᱟᱜᱼᱟ, ᱵᱟᱯᱮ ᱛᱮᱭᱟᱨᱟᱜ ᱠᱚ ᱩᱱᱠᱩ ᱵᱟᱠᱷᱨᱟ ᱢᱟ᱾ ᱛᱟᱦᱚᱞᱮ ᱩᱱᱠᱩ ᱪᱮᱫ ᱠᱚ ᱪᱤᱠᱟᱹᱭᱟ? ᱩᱱᱠᱩ ᱦᱚᱸ ᱚᱱᱟ ᱜᱟᱡᱟᱲ ᱨᱮᱜᱮ, ᱚᱱᱟ ᱧᱩᱛ ᱨᱮᱜᱮ ᱥᱚᱜᱮ ᱞᱟᱜᱟᱣ ᱠᱚᱣᱟ, ᱩᱯᱟᱹᱭ ᱵᱟᱹᱱᱩᱜ ᱛᱟᱠᱚᱣᱟ᱾ ᱛᱮᱦᱮᱧ ᱟᱵᱚᱨᱮᱱ ᱵᱟᱵᱟ ᱫᱟᱫᱟ ᱦᱟᱲᱟᱢ ᱛᱟᱠᱚ ᱮᱴᱟᱜ ᱮᱴᱟᱜ ᱨᱟᱡᱽᱱᱤᱛᱤᱠ ᱫᱚᱞᱟᱜ ᱡᱷᱟᱱᱰᱟ ᱜᱚᱜ ᱠᱟᱛᱮ ᱩᱱᱠᱩᱣᱟᱜ ᱛᱟᱨᱮᱱ ᱠᱚ ᱯᱩᱴᱩᱨ ᱠᱮᱫᱟ ᱰᱷᱚᱞ ᱴᱟᱢᱟᱠ ᱨᱩ ᱛᱮ᱾ ᱟᱵᱚ ᱦᱚᱸ ᱡᱩᱫᱤ ᱟᱵᱚ ᱵᱟᱠᱷᱨᱟ ᱥᱴᱮᱱᱰ ᱵᱟᱵᱚᱱ ᱛᱮᱭᱟᱨ ᱦᱚᱴᱚ ᱠᱟᱜ ᱠᱷᱟᱡ, ᱟᱵᱚ ᱦᱚᱸᱵᱚᱱ ᱪᱟᱵᱟᱜᱼᱟ, ᱟᱵᱚᱨᱮᱱ ᱛᱟᱭᱚᱢ ᱫᱟᱨᱟᱢ ᱢᱟ ᱦᱚᱸᱠᱚ ᱪᱟᱵᱟᱜᱼᱟ᱾ ᱛᱟᱦᱚᱞᱮ ᱱᱤᱝᱠᱟᱱ ᱯᱚᱨᱤᱥᱛᱷᱤᱛᱤ ᱨᱮ ᱡᱮ ᱟᱵᱚᱣᱟᱜ ᱵᱷᱩᱛ ᱵᱷᱚᱵᱤᱥᱥᱚᱛ ᱛᱮᱭᱟᱨ ᱞᱟᱜᱟᱜ ᱠᱷᱟᱡ, ᱟᱵᱚ ᱞᱟᱦᱟᱜ ᱞᱟᱜᱟᱣ ᱟᱵᱚᱱᱟ᱾ ᱱᱤᱭᱟᱹ ᱫᱮᱵᱤ ᱫᱮᱵᱚᱛᱟ ᱡᱟᱦᱟᱸᱭ ᱦᱮᱱᱟᱜ ᱠᱚ, ᱢᱟᱨᱟᱝ ᱵᱩᱨᱩ, ᱟᱨᱦᱚᱸ ᱡᱟᱦᱟᱸᱭ 33 ᱠᱳᱴᱤ ᱫᱮᱵᱤ ᱫᱮᱵᱚᱛᱟ ᱠᱚ ᱞᱟᱹᱭ ᱠᱚ, ᱩᱱᱠᱩ ᱫᱚ ᱵᱟᱠᱚ ᱠᱚᱨᱟᱣ ᱵᱚᱱᱟ, ᱟᱵᱚ ᱜᱮ ᱠᱚᱨᱟᱣ ᱞᱟᱜᱟᱣ ᱵᱚᱱᱟ ᱟᱵᱚ ᱵᱟᱠᱷᱨᱟ ᱫᱚ᱾ ᱡᱟᱦᱟᱸ ᱵᱤᱥᱚᱭ ᱤᱫᱤ ᱠᱟᱛᱮ, ᱡᱟᱦᱟᱸ ᱞᱚᱠᱠᱷᱚ ᱤᱫᱤ ᱠᱟᱛᱮ ᱛᱮᱦᱮᱧ ᱱᱚᱰᱮ ᱫᱩᱲᱩᱵ ᱦᱩᱭ ᱠᱟᱱᱟ, ᱚᱱᱟ ᱫᱚ ᱦᱩᱭᱩᱜ ᱠᱟᱱᱟ ᱦᱤᱡᱩᱜ ᱠᱟᱱ ᱯᱚᱧᱪᱟᱭᱮᱛ ᱱᱤᱨᱵᱟᱪᱚᱱ, ᱢᱟᱱᱮ ᱮᱯᱨᱤᱞ ᱢᱟᱥ ᱥᱮᱫ ᱦᱟᱸᱜ ᱦᱩᱭᱩᱜᱼᱟ᱾ ᱛᱚ ᱱᱚᱣᱟ ᱯᱚᱧᱪᱟᱭᱮᱛ ᱱᱤᱨᱵᱟᱪᱚᱱ ᱨᱮ ᱵᱚᱦᱩᱡᱚᱱ ᱢᱩᱠᱛᱤ ᱯᱟᱨᱴᱤ ᱪᱮᱫ ᱮᱡᱮᱱᱰᱟᱭ ᱫᱚᱦᱚ ᱠᱟᱫᱟ, ᱪᱮᱫ ᱨᱩᱯᱨᱮᱠᱷᱟ ᱛᱟᱭ, ᱪᱮᱫ ᱱᱩᱭᱟᱜ ᱱᱤᱛᱤ ᱟᱫᱚᱨᱥᱚ ᱛᱟᱭ, ᱛᱚ ᱚᱱᱟ ᱟᱯᱮ ᱥᱟᱢᱟᱝ ᱨᱮ ᱟᱵᱚ ᱥᱚᱭᱞᱮᱱ ᱢᱟᱨᱰᱤ ᱢᱚᱦᱟᱥᱚᱭ ᱫᱚᱦᱚ ᱠᱮᱫᱟ᱾ ᱱᱤᱭᱟᱹ ᱛᱟᱭᱚᱢ ᱤᱧ ᱫᱚᱦᱚ ᱨᱮᱱᱟᱜ ᱤᱧ ᱪᱮᱥᱴᱟᱭᱮᱫᱟ᱾ ᱮᱵᱚᱝ ᱤᱧ ᱱᱤᱭᱟᱹᱧ ᱠᱷᱚᱡᱚᱜᱼᱟ ᱡᱮ ᱟᱯᱮ ᱡᱩᱫᱤ ᱵᱚᱦᱩᱡᱚᱱ ᱢᱩᱠᱛᱤ ᱯᱟᱨᱴᱤᱭᱟᱜ ᱞᱚᱠᱠᱷᱚ ᱟᱫᱚᱨᱥᱚ ᱵᱤᱪᱟᱨ ᱡᱩᱫᱤ ᱯᱮ ᱜᱩᱱᱟᱹᱱᱟᱜᱼᱟ ᱡᱮ ᱵᱟᱝ, ᱵᱚᱦᱩᱡᱚᱱ ᱢᱩᱠᱛᱤ ᱯᱟᱨᱴᱤ ᱨᱮᱱᱟᱜ ᱡᱟᱹᱨᱩᱲ ᱦᱮᱱᱟᱜᱼᱟ, ᱛᱚᱵᱮ ᱜᱮ ᱵᱚᱦᱩᱡᱚᱱ ᱢᱩᱠᱛᱤ ᱯᱟᱨᱴᱤ ᱠᱷᱟᱲᱟ ᱨᱮᱱᱟᱜ ᱯᱮ ᱩᱭᱦᱟᱹᱨ ᱜᱩᱱᱟᱹᱱᱟ᱾ ᱟᱨ ᱡᱩᱫᱤ ᱥᱟᱵ ᱠᱟᱜ ᱢᱮ ᱟᱞᱮᱭᱟᱜ ᱞᱟᱹᱭᱛᱮ, ᱟᱞᱮᱭᱟᱜ ᱵᱤᱪᱟᱹᱨ ᱫᱚᱦᱚᱛᱮ ᱥᱮ ᱟᱞᱮᱭᱟᱜ ᱡᱟᱦᱟᱸ ᱵᱚᱦᱩᱡᱚᱱ ᱢᱩᱠᱛᱤ ᱯᱟᱨᱴᱤᱭᱟᱜ ᱩᱫᱽᱫᱮᱥᱥᱚ ᱞᱚᱠᱠᱷᱚ ᱵᱤᱪᱟᱹᱨ, ᱱᱚᱣᱟ ᱡᱩᱫᱤ ᱢᱚᱱᱚᱯᱩᱛᱚ ᱵᱟᱝ ᱦᱩᱭ ᱞᱮᱱᱠᱷᱟᱱ, ᱛᱟᱦᱚᱞᱮ ᱱᱚᱣᱟ ᱯᱟᱨᱴᱤ ᱛᱮᱭᱟᱨ ᱨᱟᱠᱟᱵ ᱥᱮ ᱱᱚᱣᱟ ᱯᱟᱨᱴᱤ ᱤᱫᱤ ᱠᱟᱛᱮ ᱩᱭᱦᱟᱹᱨ ᱜᱩᱱᱟᱹᱱᱚᱜ ᱨᱮᱱᱟᱜ ᱦᱚᱸ ᱡᱟᱹᱨᱩᱲ ᱵᱟᱹᱱᱩᱜᱼᱟ᱾ ᱛᱚ ᱡᱟᱦᱟᱸᱴᱟᱜ ᱤᱧ ᱞᱟᱹᱭᱮᱫ ᱠᱟᱱ ᱛᱟᱦᱮᱱᱟ, ᱡᱮ ᱥᱟᱫᱷᱤᱱᱚᱛᱟ ᱨᱮᱱᱟᱜ 75 ᱵᱚᱪᱷᱚᱨ ᱛᱮᱦᱮᱧ ᱯᱟᱨᱚᱢ ᱪᱟᱞᱟᱣᱱᱟ, 76 ᱵᱚᱪᱷᱚᱨᱮ ᱞᱮᱵᱮᱫ ᱫᱟ, ᱱᱚᱜᱼᱚᱭ ᱡᱟᱱᱩᱣᱟᱨᱤ ᱢᱟᱥ ᱯᱟᱲᱟᱣᱱᱟ ᱛᱚ 76 ᱵᱚᱪᱷᱚᱨᱮ ᱞᱮᱵᱮᱫ ᱫᱟ᱾ ᱠᱤᱱᱛᱩ 76 ᱵᱚᱪᱷᱚᱨ ᱨᱮ ᱞᱮᱵᱮᱫ ᱠᱟᱛᱮ ᱨᱮᱦᱚᱸ ᱵᱤᱥᱮᱥ ᱠᱟᱭᱛᱮ ᱟᱵᱚ ᱟᱹᱫᱤᱵᱟᱹᱥᱤ ᱠᱚᱣᱟᱜ ᱚᱵᱚᱥᱛᱷᱟ ᱡᱩᱫᱤᱢ ᱧᱮᱞ ᱞᱮᱠᱷᱟᱱ ᱵᱤᱥᱮᱥ ᱯᱚᱨᱤᱵᱚᱨᱛᱚᱱ ᱫᱚ ᱵᱟᱝ ᱦᱩᱭ ᱠᱟᱱᱟ, ᱤᱱᱠᱟ ᱜᱮ᱾ ᱠᱤᱱᱛᱩ ᱟᱵᱚ ᱪᱮᱫ ᱵᱚᱱ ᱪᱤᱠᱟᱹᱭᱟ? 75 ᱵᱚᱪᱷᱚᱨ ᱨᱮ ᱵᱤᱵᱷᱤᱱᱱᱚ ᱨᱟᱡᱽ ᱟᱹᱨᱤ ᱨᱮᱱ ᱦᱚᱲ ᱡᱟᱦᱟᱸᱭ ᱠᱚ ᱪᱟᱞᱟᱣ ᱟᱠᱟᱫ, ᱪᱟᱯᱲᱟᱣ ᱟᱠᱟᱫ ᱠᱚ, ᱱᱩᱠᱩ ᱡᱮ ᱫᱳᱥ ᱛᱨᱩᱴᱤ ᱠᱚ ᱠᱚᱨᱟᱣ ᱠᱟᱫᱟ, ᱛᱚ ᱚᱱᱟ ᱪᱮᱛᱟᱱ ᱨᱮ ᱟᱵᱚ ᱱᱟᱥᱮᱭᱟᱜ ᱩᱥᱩᱜ ᱟᱥᱠᱮᱛ ᱤᱫᱽᱨᱤ ᱵᱚᱱ ᱥᱚᱫᱚᱨᱟ ᱡᱮ ᱱᱩᱭ ᱯᱟᱹᱴᱤ ᱱᱚᱝᱠᱟᱭ ᱠᱚᱨᱟᱣ ᱠᱟᱫᱟ, ᱦᱟᱹᱱᱤ ᱯᱟᱹᱴᱤ ᱱᱚᱝᱠᱟᱭ ᱠᱚᱨᱟᱣ ᱠᱟᱫᱟ, ᱱᱩᱭ ᱯᱟᱹᱴᱤ ᱱᱚᱝᱠᱟᱭ ᱠᱚᱨᱟᱣ ᱠᱟᱫᱟ, ᱱᱩᱠᱩ ᱦᱚᱸ ᱥᱟᱞᱟ ᱦᱚᱸ ᱱᱚᱝᱠᱟ ᱠᱚ ᱠᱚᱨᱟᱣᱟ᱾ ᱱᱩᱠᱩ ᱫᱚ ᱪᱮᱫ ᱛᱩᱨᱥᱤ ᱫᱟᱜ ᱛᱮ ᱟᱹᱨᱩᱵ ᱦᱚᱲ ᱠᱟᱱᱟ ᱠᱚ ᱥᱮ ᱛᱚᱣᱟ ᱛᱮ ᱟᱹᱨᱩᱵ ᱦᱚᱲ ᱠᱟᱱᱟ ᱠᱚ? ᱡᱚᱛᱚ ᱯᱟᱹᱴᱤ ᱜᱮᱠᱚ ᱥᱚᱢᱟᱱ ᱜᱮᱭᱟ᱾ ᱱᱤᱭᱟᱹ ᱜᱮ ᱯᱨᱚᱛᱷᱚᱢᱚᱛᱚ ᱡᱚᱛᱚ ᱦᱚᱲᱟᱜ ᱵᱤᱪᱟᱹᱨ ᱨᱮ ᱦᱤᱡᱩᱜᱼᱟ ᱡᱮ ᱡᱚᱛᱚ ᱯᱟᱹᱴᱤ ᱜᱮᱠᱚ ᱥᱚᱢᱟᱱ ᱜᱮᱭᱟ᱾ ᱦᱟᱹᱱᱤ ᱦᱟᱱᱠᱟᱭ ᱠᱚᱨᱟᱣ ᱠᱟᱫᱟ, ᱯᱷᱟᱞᱱᱟ ᱱᱚᱝᱠᱟᱭ ᱠᱚᱨᱟᱣ ᱠᱟᱫᱟ, ᱱᱩᱭ ᱛᱩᱥᱠᱟᱹ ᱱᱚᱝᱠᱟᱭ ᱠᱚᱨᱟᱣ ᱠᱟᱫᱟ, ᱱᱩᱠᱩ ᱠᱚ ᱦᱮᱡ ᱠᱟᱱ, ᱱᱩᱠᱩ ᱠᱚ ᱪᱮᱫ ᱟᱨ ᱡᱩᱫᱟᱹ ᱠᱚ ᱠᱚᱨᱟᱣᱟ? ᱱᱩᱠᱩ ᱦᱚᱸ ᱱᱤᱝᱠᱟ ᱠᱚ ᱠᱚᱨᱟᱣᱟ᱾ ᱡᱚᱛᱚ ᱥᱟᱞᱟ ᱠᱚ ᱢᱤᱫ ᱫᱚᱞ ᱨᱮᱱ ᱠᱟᱱᱟ᱾ ᱛᱚ ᱢᱤᱫ ᱜᱷᱟᱹᱲᱤ ᱞᱟᱹᱜᱤᱫ ᱵᱚᱱ ᱜᱩᱱᱟᱹᱱ ᱞᱮᱱᱠᱷᱟᱱ ᱡᱮ ᱡᱚᱛᱚ ᱦᱚᱲ ᱥᱟᱞᱟ ᱠᱚ ᱵᱚᱫᱢᱟᱥ ᱜᱮᱭᱟ᱾ ᱢᱤᱫ ᱜᱷᱟᱹᱲᱤ ᱞᱟᱹᱜᱤᱫ ᱵᱚᱱ ᱜᱩᱱᱟᱹᱱ ᱱᱟ ᱥᱚᱵ ᱥᱟᱞᱟᱭ ᱵᱚᱫᱢᱟᱥ᱾ ᱛᱚ ᱱᱤᱛᱚᱜ ᱡᱟᱦᱟᱸᱭ ᱟᱵᱚ ᱱᱚᱣᱟ ᱵᱤᱪᱟᱹᱨ ᱵᱚᱱ ᱫᱚᱦᱚᱭᱮᱫ ᱠᱟᱱ, ᱱᱤᱥᱪᱚᱭ ᱛᱟᱦᱞᱮ ᱟᱵᱚ ᱵᱚᱫᱢᱟᱥ ᱜᱨᱩᱯ ᱨᱮᱱ ᱦᱚᱲ ᱵᱚᱱ ᱵᱟᱝ ᱠᱟᱱᱟ᱾ ᱛᱚᱵᱮ ᱨᱮᱜᱮ ᱛᱚ ᱵᱚᱫᱢᱟᱥ ᱟᱨ ᱵᱤᱱᱟᱹ ᱵᱚᱫᱢᱟᱥ ᱦᱚᱲ ᱛᱷᱚᱲᱟ ᱵᱚᱱ ᱧᱩᱢ ᱵᱷᱮᱜᱟᱨ ᱥᱮ ᱵᱚᱱ ᱞᱮᱠᱷᱟᱭᱮᱫ ᱠᱚᱣᱟ᱾ ᱛᱚ ᱡᱩᱫᱤ ᱡᱟᱦᱟᱸᱭ ᱠᱚ ᱵᱚᱫᱢᱟᱥ ᱫᱟ, ᱚᱱᱟ ᱦᱚᱸ ᱟᱵᱚ ᱠᱚᱣᱟᱜ ᱵᱷᱳᱴ ᱨᱮᱱᱟᱜ ᱚᱫᱷᱤᱠᱟᱨ ᱤᱫᱤ ᱠᱟᱛᱮ, ᱟᱨ ᱡᱟᱦᱟᱸ ᱵᱷᱳᱴ ᱨᱮᱱᱟᱜ ᱚᱫᱷᱤᱠᱟᱨ ᱟᱵᱚᱨᱮᱱ ᱢᱟᱦᱟᱥᱚᱭ ᱞᱟᱹᱭ ᱞᱮᱫ ᱜᱮᱭᱟ ᱡᱮ ᱱᱚᱝᱠᱟᱱ ᱫᱟᱲᱮ ᱟᱨ ᱥᱚᱠᱛᱤ ᱡᱤᱱᱤᱥ ᱠᱟᱱᱟ, ᱡᱟᱦᱟᱸ ᱟᱢᱟᱜ ᱢᱤᱫᱴᱮᱱ ᱵᱷᱳᱴ ᱜᱮ ᱟᱢᱟᱜ ᱡᱤᱵᱚᱱ ᱯᱨᱚᱱᱟᱞᱤ ᱨᱮᱱᱟᱜ ᱜᱚᱛᱤ ᱯᱨᱚᱜᱚᱛᱤ ᱪᱮᱫ ᱞᱮᱠᱟ ᱦᱩᱭᱩᱜᱼᱟ, ᱚᱱᱟ ᱨᱮᱱᱟᱜ ᱨᱩᱯᱨᱮᱠᱷᱟ ᱛᱮᱭᱟᱨ ᱨᱮᱱᱟᱜ ᱫᱟᱲᱮ ᱫᱚᱦᱚᱭᱟ, ᱚᱱᱟ ᱢᱤᱫᱴᱮᱱ ᱵᱷᱳᱴ ᱜᱮ᱾ ᱛᱚ ᱱᱤᱜᱼᱤ ᱱᱤᱱᱟᱹᱜ ᱢᱟᱨᱟᱝ ᱜᱩᱨᱩᱛᱛᱚᱯᱩᱨᱱᱚ ᱡᱤᱱᱤᱥ ᱱᱤᱭᱮ ᱩᱱᱠᱩ ᱡᱚᱠᱷᱚᱱ ᱟᱵᱚᱣᱟᱜ ᱡᱤᱵᱚᱱ ᱡᱤᱱᱫᱮᱜᱤ ᱞᱤᱭᱮ ᱪᱷᱤᱱᱤᱢᱤᱱᱤ ᱜᱟᱛᱮᱜ ᱫᱟᱠᱚ, ᱢᱟᱱᱮ ᱠᱚ ᱵᱚᱫᱢᱟᱭᱥᱤ ᱠᱚ ᱠᱟᱹᱢᱤᱭᱮᱫᱟ, ᱛᱚ ᱟᱵᱚ ᱪᱮᱫᱟᱜ ᱚᱱᱟ ᱵᱚᱫᱢᱟᱭᱥᱤ ᱨᱩᱠᱟᱹᱣ ᱞᱟᱹᱜᱤᱫ ᱥᱮ ᱵᱚᱫᱢᱟᱭᱥᱤ ᱥᱟᱢᱵᱲᱟᱣ ᱞᱟᱹᱜᱤᱫ ᱥᱮ ᱵᱚᱫᱢᱟᱭᱥᱤ ᱵᱚᱱᱫᱚᱭ ᱞᱟᱹᱜᱤᱫ ᱪᱮᱫᱟᱜ ᱵᱟᱵᱚᱱ ᱩᱭᱦᱟᱹᱨ ᱜᱩᱱᱟᱹᱱᱚᱜ ᱠᱟᱱᱟ ᱢᱤᱫ ᱜᱷᱟᱹᱲᱤ ᱦᱚᱸ? ᱠᱟᱨᱚᱱ ᱱᱚᱰᱮ ᱢᱟ ᱟᱵᱚᱣᱟᱜ ᱤᱱᱴᱟᱨᱮᱥᱴ ᱦᱚᱸ ᱥᱟᱞᱟᱜ ᱢᱮᱱᱟᱜ, ᱡᱚᱯᱲᱟᱣ ᱢᱮᱱᱟᱜ᱾ ᱟᱵᱚᱣᱟᱜ ᱵᱷᱩᱛ ᱵᱷᱚᱵᱤᱥᱥᱚᱛ, ᱟᱵᱚᱣᱟᱜ ᱦᱚᱠ ᱟᱹᱭᱫᱟᱹᱨ, ᱟᱵᱚᱣᱟᱜ ᱚᱫᱷᱤᱠᱟᱨ ᱱᱤᱭᱮ ᱩᱱᱠᱩ ᱡᱚᱠᱷᱚᱱ ᱯᱟᱹᱥᱩᱲ ᱨᱮᱱᱟᱜ ᱠᱚ ᱠᱩᱨᱩᱢᱩᱴᱩᱭᱟ ᱥᱮ ᱠᱚ ᱯᱟᱹᱥᱩᱲᱮᱫ ᱵᱚᱱᱟ ᱠᱚ, ᱮᱴᱟᱜ ᱞᱮᱠᱟ ᱠᱚ ᱠᱟᱹᱢᱤᱭᱮᱫᱟ ᱟᱠᱚᱣᱟᱜ ᱢᱚᱱ ᱢᱟᱹᱱᱤ ᱛᱟᱹᱨᱤᱠᱟᱛᱮ, ᱛᱚ ᱟᱵᱚ ᱦᱚᱸ ᱩᱱᱠᱩ ᱱᱤᱭᱚᱱᱛᱨᱚᱱ ᱥᱮ ᱥᱟᱢᱵᱲᱟᱣ ᱞᱟᱹᱜᱤᱫ ᱱᱟᱥᱮᱭᱟᱜ ᱜᱩᱱᱟᱹᱱᱚᱜ ᱞᱟᱜᱟᱜᱼᱟ᱾ ᱟᱨ ᱱᱤᱭᱟᱹ ᱠᱟᱛᱷᱟ ᱫᱚ ᱥᱟᱵᱷᱟᱵᱤᱠ ᱠᱟᱱ ᱜᱮᱭᱟ ᱡᱮ ᱡᱟᱦᱟᱸᱭ ᱦᱚᱲ ᱫᱟᱭ ᱫᱟᱭᱤᱛᱛᱚᱭ ᱮᱢ ᱞᱮᱠᱷᱟᱡ ᱩᱱᱤ ᱟᱭᱟᱜ ᱠᱟᱛᱷᱟ ᱜᱮ ᱩᱭᱦᱟᱹᱨ ᱜᱩᱱᱟᱹᱱᱚᱜᱼᱟ ᱥᱮ ᱟᱠᱚᱣᱟᱜ ᱠᱟᱛᱷᱟ ᱜᱮ ᱩᱭᱦᱟᱹᱨ ᱜᱩᱱᱟᱹᱱᱚᱜᱼᱟ᱾ ᱩᱱᱤ ᱤᱱ ᱥᱚᱢᱚᱭ ᱜᱮ ᱟᱢᱟᱜ ᱠᱟᱛᱷᱟᱭ ᱩᱭᱦᱟᱹᱨ ᱜᱩᱱᱟᱹᱱᱚᱜᱼᱟ ᱡᱚᱠᱷᱚᱱ ᱟᱢ ᱩᱱᱤ ᱟᱢᱟᱜ ᱠᱟᱛᱷᱟᱢ ᱩᱭᱦᱟᱹᱨ ᱜᱩᱱᱟᱹᱱ ᱦᱚᱪᱚᱭᱮᱭᱟ ᱚᱱᱠᱟᱱ ᱯᱚᱡᱤᱥᱚᱱ ᱨᱮ ᱥᱮ ᱚᱱᱠᱟᱱ ᱢᱩᱦᱩᱨᱛᱚ ᱨᱮ ᱥᱮ ᱚᱱᱠᱟᱱ ᱯᱚᱨᱤᱥᱛᱷᱤᱛᱤ ᱨᱮᱢ ᱥᱮᱴᱮᱨ ᱫᱟᱲᱮᱭᱟᱭᱟ, ᱛᱚᱵᱮ ᱟᱹᱱᱤᱡ ᱟᱢᱟᱜ ᱠᱟᱛᱷᱟᱭ ᱜᱩᱱᱟᱹᱱᱚᱜᱼᱟ᱾ ᱟᱨ ᱡᱟᱨ ᱡᱚᱱᱱᱚ 75 ᱵᱚᱪᱷᱚᱨ ᱨᱮ ᱮᱴᱟᱜ ᱮᱴᱟᱜ ᱨᱟᱡᱽᱱᱳᱭᱛᱤᱠ ᱫᱚᱞ ᱟᱵᱚ ᱴᱷᱮᱡ ᱠᱷᱚᱡ 5 ᱵᱚᱪᱷᱚᱨ ᱵᱷᱤᱛᱨᱤ ᱨᱮ ᱮᱱᱮ 1 ᱢᱟᱥ ᱜᱟᱱ ᱠᱚ ᱠᱷᱟᱴᱟᱜᱼᱟ, ᱟᱨ 4 ᱵᱚᱪᱷᱚᱨ 11 ᱢᱟᱥ ᱩᱱᱠᱩ ᱫᱤᱵᱽᱵᱤ ᱟᱨᱟᱢ ᱛᱮ ᱟᱠᱚᱣᱟᱜ ᱡᱚᱢ ᱧᱩ, ᱴᱟᱠᱟ ᱯᱚᱭᱥᱟ, ᱦᱩᱲᱩ ᱪᱟᱣᱞᱮ ᱤᱛᱛᱟᱫᱤ ᱱᱟᱭ ᱱᱟᱯᱟᱭ ᱛᱟᱦᱮᱱ ᱛᱟᱠᱚᱣᱟ᱾ ᱛᱚ ᱱᱚᱜᱼᱚ ᱱᱚᱝᱠᱟᱱ ᱯᱚᱨᱤᱥᱛᱷᱤᱛᱤ ᱥᱟᱱᱟᱢ ᱥᱮᱫ ᱠᱷᱚᱸᱫᱽᱨᱚᱝ ᱠᱟᱛᱮ ᱜᱮ, ᱦᱟᱹᱛᱲᱟᱹᱣ ᱠᱟᱛᱮ ᱜᱮ ᱵᱚᱦᱩᱡᱚᱱ ᱢᱩᱠᱛᱤ ᱯᱟᱨᱴᱤ ᱱᱤᱭᱟᱹ ᱱᱤᱨᱱᱚᱭᱮ ᱫᱚᱦᱚ ᱠᱟᱫᱟ, ᱱᱤᱭᱟᱹ ᱥᱤᱫᱽᱫᱷᱟᱱᱛᱚ ᱨᱮ ᱥᱮᱴᱮᱨ ᱠᱟᱱᱟ ᱡᱮ ᱨᱟᱡᱽᱱᱤᱛᱤᱠ ᱦᱚᱸᱜᱼᱚ ᱱᱟ ᱡᱮ ᱥᱚᱠᱛᱤ ᱥᱮ ᱫᱟᱲᱮ, ᱱᱚᱣᱟ ᱨᱟᱡᱽᱱᱤᱛᱤᱠ ᱥᱚᱠᱛᱤ ᱨᱮᱱᱟᱜ ᱫᱟᱲᱮ, ᱨᱟᱡᱽᱱᱤᱛᱤ ᱛᱮ ᱡᱟᱦᱟᱸᱭ ᱵᱚᱱ ᱡᱤᱛᱟᱹᱣ ᱤᱫᱤᱭᱮᱫ ᱠᱚ, ᱯᱚᱧᱪᱟᱭᱮᱛ ᱦᱳᱠ, ᱯᱚᱧᱪᱟᱭᱮᱛ ᱥᱚᱢᱤᱛᱤ ᱦᱳᱠ, ᱡᱮᱞᱟ ᱯᱚᱨᱤᱥᱚᱫ ᱦᱳᱠ, ᱱᱩᱠᱩ ᱠᱚ ᱯᱚᱨᱚᱵᱚᱨᱛᱤ ᱨᱮ ᱵᱟᱹᱲᱤᱡ ᱠᱚ ᱵᱮᱵᱚᱦᱟᱨ ᱮᱫᱟ, ᱢᱟᱱᱮ ᱚᱱᱟ ᱥᱚᱠᱛᱤ ᱜᱚᱞᱚᱛ ᱠᱚ ᱵᱮᱵᱚᱦᱟᱨ ᱮᱫᱟ᱾ ᱟᱨ ᱚᱱᱟ ᱥᱚᱠᱛᱤ ᱡᱚᱠᱷᱚᱱ ᱜᱚᱞᱚᱛ ᱠᱚ ᱵᱮᱵᱚᱦᱟᱨ ᱮᱫᱟ, ᱛᱚᱠᱷᱚᱱ ᱡᱚᱱᱚᱜᱚᱱᱟᱜ ᱦᱚᱠ ᱟᱹᱭᱫᱟᱹᱨ ᱡᱚᱱᱚᱜᱚᱱ ᱴᱷᱮᱱ ᱥᱮᱴᱮᱨ ᱵᱟᱝ ᱠᱟᱛᱮ ᱚᱱᱟ ᱟᱠᱚᱣᱟᱜ ᱯᱚᱠᱮᱴ ᱟᱨ ᱟᱠᱚᱣᱟᱜ ᱜᱩᱵᱽᱞᱤ ᱨᱮ ᱥᱟᱢᱵᱟᱜ ᱠᱟᱱᱟ᱾ ᱛᱚ ᱱᱚᱣᱟ ᱯᱚᱨᱤᱥᱛᱷᱤᱛᱤ ᱡᱩᱫᱤ ᱥᱟᱢᱵᱲᱟᱣ ᱦᱩᱭᱩᱜ ᱠᱷᱟᱡ, ᱱᱚᱣᱟ ᱯᱚᱨᱤᱥᱛᱷᱤᱛᱤ ᱡᱩᱫᱤ ᱨᱩᱠᱟᱹᱣ ᱦᱩᱭᱩᱜ ᱠᱷᱟᱡ, ᱱᱚᱣᱟ ᱯᱚᱨᱤᱥᱛᱷᱤᱛᱤ ᱡᱩᱫᱤ ᱱᱤᱭᱚᱱᱛᱨᱚᱱ ᱨᱮ ᱟᱹᱜᱩᱭ ᱦᱩᱭᱩᱜ ᱠᱷᱟᱡ, ᱛᱟᱦᱚᱞᱮ ᱡᱚᱱᱚᱜᱚᱱ ᱠᱤᱱᱛᱩ ᱱᱟᱥᱮᱭᱟᱜ ᱥᱚᱡᱟᱜᱽ ᱟᱨ ᱥᱚᱪᱮᱛᱚᱱᱚᱜ ᱨᱮᱱᱟᱜ ᱦᱚᱸ ᱡᱟᱹᱨᱩᱲ ᱢᱮᱱᱟᱜᱼᱟ᱾ ᱟᱨ ᱚᱱᱟ ᱠᱷᱟᱹᱛᱤᱨ ᱛᱮᱜᱮ ᱵᱚᱦᱩᱡᱚᱱ ᱢᱩᱠᱛᱤ ᱯᱟᱨᱴᱤ ᱱᱤᱭᱟᱹ ᱱᱤᱨᱱᱚᱭᱮ ᱦᱟᱛᱟᱣ ᱠᱟᱫᱟ ᱡᱮ ᱡᱟᱦᱟᱸᱭ ᱡᱚᱱᱚᱯᱨᱚᱛᱤᱱᱤᱫᱷᱤ ᱟᱵᱚ ᱴᱷᱮᱡ ᱠᱷᱚᱡ ᱵᱷᱳᱴ ᱦᱟᱛᱟᱣ ᱠᱟᱛᱮ ᱯᱚᱨᱚᱵᱚᱨᱛᱤ ᱨᱮ ᱟᱵᱚᱣᱟᱜ ᱡᱮ ᱦᱚᱠ ᱟᱨ ᱟᱹᱭᱫᱟᱹᱨ ᱟᱵᱚ ᱴᱷᱮᱡ ᱵᱟᱝ ᱠᱚ ᱥᱮᱴᱮᱨᱮᱫ ᱠᱟᱱ, ᱚᱱᱟ ᱟᱠᱚ ᱫᱷᱟᱹᱵᱤᱡ ᱨᱮᱜᱮ ᱪᱟᱵᱟᱜ ᱠᱟᱱ, ᱛᱚ ᱱᱚᱣᱟ ᱯᱚᱨᱤᱥᱛᱷᱤᱛᱤ ᱡᱩᱫᱤ ᱵᱚᱫᱚᱞ ᱦᱩᱭᱩᱜ ᱠᱷᱟᱡ, ᱩᱱᱠᱩ ᱡᱚᱱᱚᱯᱨᱚᱛᱤᱱᱤᱫᱷᱤ ᱡᱟᱦᱟᱸᱭ ᱵᱚᱱ ᱛᱮᱭᱟᱨᱮᱫ ᱠᱚ, ᱩᱱᱠᱩ ᱪᱮᱛᱟᱱ ᱨᱮ ᱱᱟᱠᱚᱞ ᱞᱟᱜᱟᱣ ᱦᱩᱭᱩᱜᱼᱟ᱾ ᱩᱱᱠᱩ ᱵᱟᱵᱚᱱ ᱱᱟᱠᱚᱞ ᱞᱮᱠᱷᱟᱡ ᱫᱚ ᱵᱟᱢ ᱥᱟᱢᱵᱲᱟᱭᱟ᱾ ᱚᱱᱟᱠᱮ ᱟᱵᱚ ᱪᱟᱥᱵᱟᱥ ᱦᱚᱲ ᱠᱟᱱᱟ ᱵᱚᱱ, ᱡᱚᱠᱷᱚᱱ ᱜᱟᱹᱭ ᱰᱟᱝᱨᱟ ᱠᱚ ᱵᱟᱠᱚ ᱥᱟᱢᱵᱲᱟᱜᱼᱟ, ᱤᱱ ᱥᱚᱢᱚᱭ ᱵᱚᱱ ᱱᱟᱠᱚᱞ ᱠᱚᱣᱟ᱾ ᱱᱟᱠᱚᱞ ᱨᱮᱱᱟᱜ ᱚᱨᱛᱷᱚ ᱫᱚ ᱱᱤᱭᱟᱹ ᱜᱮ, ᱡᱟᱛᱮ ᱠᱚᱨᱮ ᱟᱢ ᱩᱱᱤᱢ ᱥᱟᱢᱵᱲᱟᱣ ᱫᱟᱲᱮᱭᱟᱭ, ᱥᱮ ᱟᱢᱟᱜ ᱠᱟᱹᱢᱤ ᱨᱮᱢ ᱞᱟᱜᱟᱣ ᱫᱟᱲᱮᱭᱟᱭ, ᱵᱮᱵᱚᱦᱟᱨ ᱫᱟᱲᱮᱭᱟᱭ, ᱱᱟᱭ ᱱᱟᱯᱟᱭ ᱛᱮ ᱟᱢᱟᱜ ᱠᱟᱹᱢᱤ ᱠᱚᱨᱟᱣ ᱫᱟᱲᱮᱭᱟᱜ᱾ ᱛᱚ ᱟᱵᱚᱣᱟᱜ ᱥᱟᱨᱛᱷᱮ, ᱥᱟᱢᱵᱲᱟᱣ ᱥᱟᱨᱛᱷᱮ ᱩᱱᱠᱩ ᱵᱚᱱ ᱱᱟᱠᱚᱞ ᱠᱚᱣᱟ᱾ ᱛᱚ ᱱᱩᱠᱩ ᱵᱟᱵᱚᱱ ᱥᱟᱢᱵᱲᱟᱣᱮᱫ ᱠᱚᱣᱟ 5 ᱵᱚᱪᱷᱚᱨ ᱫᱤᱱ ᱫᱷᱚᱨᱮ, ᱢᱟᱛᱨᱚ 1 ᱢᱟᱥ ᱟᱵᱚ ᱴᱷᱮᱡ ᱠᱚ ᱦᱤᱡᱩᱜᱼᱟ, ᱟᱨ 4 ᱵᱚᱪᱷᱚᱨ 11 ᱢᱟᱥ ᱵᱟᱠᱚ ᱧᱮᱞ ᱧᱟᱢᱚᱜᱼᱟ᱾ ᱛᱟᱦᱚᱞᱮ ᱱᱩᱠᱩ ᱱᱟᱠᱚᱞ ᱠᱚ ᱨᱮᱱᱟᱜ ᱥᱤᱥᱴᱮᱢ ᱠᱤᱱᱛᱩ ᱚᱠᱚᱭ ᱨᱟᱡᱽᱱᱳᱭᱛᱤᱠ ᱫᱚᱞ ᱦᱚᱸ ᱵᱟᱠᱚ ᱞᱟᱹᱭ ᱠᱟᱜ ᱵᱚᱱᱟ, ᱥᱮ ᱟᱵᱚ ᱛᱮᱦᱚᱸ ᱵᱟᱵᱚᱱ ᱪᱤᱱᱛᱟᱹᱣ ᱠᱟᱱᱟ᱾ ᱠᱤᱱᱛᱩ ᱵᱚᱦᱩᱡᱚᱱ ᱢᱩᱠᱛᱤ ᱯᱟᱨᱴᱤ ᱱᱚᱣᱟ ᱨᱟᱡᱽᱱᱳᱭᱛᱤᱠ ᱢᱚᱭᱫᱟᱱ ᱨᱮᱱᱟᱜ ᱜᱷᱚᱯᱞᱟᱵᱟᱡᱤ, ᱫᱩᱨᱱᱤᱛᱤ, ᱵᱷᱨᱚᱥᱴᱟᱪᱟᱨ ᱧᱮᱞ ᱠᱟᱛᱮ ᱜᱮ ᱱᱚᱣᱟ ᱥᱤᱫᱽᱫᱷᱟᱱᱛᱚᱭ ᱦᱟᱛ ᱟᱠᱟᱫᱟ ᱡᱮ ᱩᱱᱠᱩ ᱡᱚᱱᱚᱯᱨᱚᱛᱤᱱᱤᱫᱷᱤ ᱱᱟᱠᱚᱞ ᱠᱚ ᱦᱩᱭᱩᱜᱼᱟ᱾ ᱟᱨ ᱚᱱᱟ ᱱᱟᱠᱚᱞ ᱫᱚ ᱪᱤᱠᱟᱛᱮ? ᱡᱮ ᱡᱟᱦᱟᱸᱭ ᱡᱚᱱᱚᱯᱨᱚᱛᱤᱱᱤᱫᱷᱤ, ᱡᱮᱢᱚᱱ ᱛᱤᱦᱤᱧ ᱟᱞᱮ ᱞᱮ ᱦᱮᱡ ᱠᱟᱱᱟ, ᱟᱞᱮ ᱵᱷᱟᱞᱮ ᱠᱟᱛᱷᱟ ᱞᱮ ᱞᱟᱹᱭᱫᱟ, ᱥᱟᱵ ᱯᱮ ᱦᱚᱲ ᱯᱟᱹᱛᱭᱟᱹᱣ ᱦᱚᱪᱚ ᱠᱚ ᱞᱮᱠᱟ ᱠᱟᱛᱮ, ᱟᱞᱮᱭᱟᱜ ᱦᱚᱸ ᱪᱮᱫ ᱜᱮᱨᱮᱱᱴᱤ ᱦᱮᱱᱟᱜᱼᱟ ᱡᱮ ᱜᱟᱯᱟ ᱵᱟᱞᱮ ᱫᱩᱨᱱᱤᱛᱤᱭᱟ, ᱜᱟᱯᱟ ᱵᱟᱞᱮ ᱟᱯᱮ ᱥᱚᱸᱜᱮ ᱠᱷᱟᱨᱟᱯ ᱵᱟᱞᱮ ᱵᱮᱵᱚᱦᱟᱨᱟ, ᱪᱮᱫ ᱜᱮᱨᱮᱱᱴᱤ ᱦᱮᱱᱟᱜᱼᱟ? ᱡᱟᱦᱟᱸ ᱫᱚ ᱤᱱᱟᱹᱜ ᱫᱤᱱ ᱠᱷᱚᱱ ᱦᱩᱭ ᱦᱮᱡ ᱟᱠᱟᱱᱟ᱾ ᱛᱮᱦᱮᱧ ᱟᱯᱮ ᱴᱷᱮᱱ ᱱᱚᱣᱟ ᱞᱮ ᱞᱟᱹᱭᱫᱟ ᱡᱮ ᱵᱚᱞᱮ ᱟᱞᱮ ᱱᱚᱣᱟ ᱞᱮ ᱠᱚᱨᱟᱣ ᱯᱮᱭᱟ, ᱦᱟᱱᱟ ᱞᱮ ᱠᱚᱨᱟᱣ ᱯᱮᱭᱟ, ᱥᱮ ᱟᱞᱮ ᱟᱯᱮ ᱥᱚᱸᱜᱮ ᱜᱷᱚᱯᱞᱟᱵᱟᱡᱤ ᱫᱩᱨᱱᱤᱛᱤ ᱵᱟᱞᱮ ᱠᱚᱨᱟᱣᱟ, ᱪᱮᱫ ᱜᱮᱨᱮᱱᱴᱤ ᱦᱮᱱᱟᱜᱼᱟ ᱚᱱᱟᱨᱮ? ᱛᱚ ᱵᱚᱦᱩᱡᱚᱱ ᱢᱩᱠᱛᱤ ᱯᱟᱨᱴᱤ ᱦᱚᱸᱜᱼᱚᱱᱟ ᱥᱤᱫᱽᱫᱷᱟᱱᱛᱚ ᱜᱮ ᱟᱯᱱᱟᱨ ᱠᱟᱛᱮ ᱜᱩᱱᱟᱹᱱ ᱠᱟᱱᱟ, ᱱᱤᱭᱟᱹ ᱱᱤᱨᱱᱚᱭᱮ ᱦᱟᱛ ᱠᱟᱫᱟ ᱥᱮ ᱱᱤᱭᱟᱹ ᱮᱡᱮᱱᱰᱟ ᱩᱱᱤᱭᱟᱜ ᱢᱮᱱᱟᱜ ᱛᱟᱭᱟ ᱡᱮ ᱡᱟᱦᱟᱸᱭ ᱟᱵᱚᱨᱮᱱ ᱯᱨᱚᱛᱤᱱᱤᱫᱷᱤ ᱠᱚ ᱛᱟᱦᱮᱱᱟ, ᱩᱱᱠᱩ ᱱᱟᱠᱚᱞ ᱠᱚ ᱨᱮᱱᱟᱜ ᱢᱤᱫᱴᱮᱱ ᱜᱮ ᱩᱯᱟᱹᱭ, ᱩᱱᱠᱩ ᱚᱠᱟ ᱠᱚ ᱡᱚᱱᱚᱜᱚᱱ ᱪᱮᱫ ᱪᱮᱫ ᱡᱚᱱᱚᱜᱚᱱ ᱵᱟᱠᱷᱨᱟ ᱠᱚ ᱠᱟᱹᱢᱤᱭᱟ, ᱚᱱᱟ ᱞᱤᱠᱷᱤᱛᱚ ᱯᱨᱚᱛᱤᱥᱨᱩᱛᱤ ᱥᱚᱨᱠᱟᱨᱤ ᱥᱴᱮᱢᱯ ᱯᱮᱯᱟᱨ ᱪᱮᱛᱟᱱ ᱨᱮ ᱡᱚᱱᱚᱜᱚᱱ ᱮᱢᱟᱣ ᱠᱚᱣᱟ᱾ ᱛᱟᱦᱞᱮ ᱡᱚᱠᱷᱚᱱ ᱞᱤᱠᱷᱤᱛᱚ ᱯᱨᱚᱛᱤᱥᱨᱩᱛᱤ ᱥᱚᱨᱠᱟᱨᱤ ᱥᱴᱮᱢᱯ ᱯᱮᱯᱟᱨ ᱪᱮᱛᱟᱱ ᱨᱮ ᱡᱚᱱᱚᱜᱚᱱ ᱴᱷᱮᱱ ᱥᱮᱴᱮᱨᱚᱜᱼᱟ, ᱛᱚᱠᱷᱚᱱ ᱚᱱᱟ ᱡᱚᱱᱚᱜᱚᱱᱟᱜ ᱢᱤᱫᱴᱮᱱ ᱜᱮᱨᱮᱱᱴᱤ ᱯᱟᱲᱟᱣᱱᱟ᱾ ᱡᱚᱱᱚᱜᱚᱱᱟᱜ ᱢᱤᱫᱴᱮᱱ ᱜᱮᱨᱮᱱᱴᱤ ᱯᱟᱲᱟᱣᱱᱟ ᱡᱮ ᱚᱱᱟᱨᱮ ᱚᱞ ᱟᱠᱟᱱ ᱡᱚᱱᱚᱜᱚᱱ ᱵᱟᱠᱷᱨᱟ ᱚᱠᱟ ᱠᱚ ᱚᱠᱟ ᱠᱚ ᱠᱟᱹᱢᱤ ᱦᱚᱨᱟ ᱥᱮ ᱚᱠᱟ ᱠᱚ ᱚᱠᱟ ᱠᱚ ᱩᱱᱠᱩᱣᱟᱜ ᱮ ᱠᱚᱨᱟᱣᱟ, ᱚᱱᱟ ᱠᱟᱛᱷᱟᱭ ᱚᱞ ᱟᱠᱟᱫ, ᱚᱱᱟ ᱡᱩᱫᱤ ᱵᱟᱭ ᱯᱩᱨᱟᱹᱣᱟ, ᱛᱟᱦᱚᱞᱮ ᱩᱱᱤᱭᱟᱜ ᱠᱤᱱᱛᱩ ᱥᱟᱡᱟ ᱦᱩᱭᱩᱜᱼᱟ᱾ ᱚᱱᱟ ᱥᱚᱨᱠᱟᱨᱤ ᱥᱴᱮᱢᱯ ᱯᱮᱯᱟᱨ, ᱥᱴᱮᱢᱯ ᱯᱮᱯᱟᱨ ᱫᱚ ᱡᱟᱦᱟᱸ ᱪᱮᱛᱟᱱ ᱨᱮ ᱫᱚᱞᱤᱞ ᱠᱚᱠᱚ ᱚᱞᱟ, ᱚᱱᱟ ᱠᱚ ᱢᱮᱛᱟᱜ ᱠᱟᱱᱟ ᱥᱴᱮᱢᱯ ᱯᱮᱯᱟᱨ ᱨᱮᱱᱟᱜ ᱱᱤᱱᱟᱹᱜ ᱫᱟᱲᱮ ᱦᱮᱱᱟᱜᱼᱟ, ᱵᱟᱵᱚᱱ ᱵᱩᱡᱷᱟᱹᱣ ᱠᱟᱫᱟ ᱦᱚᱭᱛᱳ ᱚᱱᱮᱠᱮᱭ, ᱡᱮ ᱥᱴᱮᱢᱯ ᱯᱮᱯᱟᱨ ᱨᱮ ᱚᱞ ᱵᱤᱞ ᱟᱠᱟᱱ ᱚᱠᱟ ᱡᱤᱱᱤᱥ, ᱚᱱᱟ ᱨᱮ ᱡᱟᱦᱟᱸᱭ ᱠᱚ ᱥᱳᱭ ᱥᱟᱠᱠᱷᱚᱨ ᱟᱠᱟᱫ, ᱩᱱᱠᱩ ᱥᱳᱭ ᱥᱟᱠᱠᱷᱚᱨ ᱦᱚᱲ ᱚᱱᱟ ᱫᱚ ᱵᱟᱠᱚ ᱠᱟᱲᱜᱩ ᱫᱟᱲᱮᱭᱟᱜᱼᱟ᱾ ᱚᱱᱟ ᱥᱴᱮᱢᱯ ᱯᱮᱯᱟᱨ ᱪᱮᱛᱟᱱ ᱨᱮ ᱚᱠᱟ ᱚᱞ ᱟᱠᱟᱱ ᱟᱨ ᱚᱱᱟ ᱨᱮ ᱡᱟᱦᱟᱸᱭ ᱠᱚ ᱥᱳᱭ ᱥᱟᱠᱠᱷᱚᱨ ᱟᱠᱟᱫ, ᱩᱱᱠᱩ ᱚᱱᱟ ᱵᱟᱠᱚ ᱚᱢᱟᱱᱱᱚ ᱫᱟᱲᱮᱭᱟᱜᱼᱟ᱾ ᱡᱩᱫᱤ ᱠᱚ ᱚᱢᱟᱱᱱᱚᱭᱟ, ᱛᱟᱦᱚᱞᱮ 7 ᱵᱚᱪᱷᱚᱨ ᱡᱮᱞ ᱞᱟᱜᱟᱜ ᱠᱚᱣᱟ᱾ ᱥᱚᱝᱵᱤᱫᱷᱟᱱ ᱨᱮ ᱚᱞ ᱦᱮᱱᱟᱜᱼᱟ, ᱤᱱᱰᱤᱭᱟᱱ ᱯᱮᱱᱟᱞ ᱠᱳᱰ ᱨᱮᱱᱟᱜ 420 ᱱᱚᱢᱵᱚᱨ ᱫᱷᱟᱨᱟ ᱨᱮ ᱱᱚᱣᱟ ᱚᱞ ᱢᱮᱱᱟᱜᱼᱟ᱾ ᱡᱩᱫᱤ ᱚᱱᱟ ᱠᱚ ᱠᱟᱲᱜᱩᱭᱟ, 7 ᱵᱚᱪᱷᱚᱨ ᱨᱮᱱᱟᱜ ᱡᱮᱞ ᱦᱩᱭᱩᱜ ᱛᱟᱠᱚᱣᱟ᱾ ᱟᱨ ᱚᱱᱟ ᱛᱮᱜᱮ ᱱᱟᱢᱤ ᱫᱟᱢᱤ ᱠᱤᱨᱤᱧ ᱟᱹᱠᱷᱨᱤᱧ ᱥᱮ ᱵᱤᱥᱥᱟᱥᱡᱳᱜᱽᱜᱚ ᱠᱤᱨᱤᱧ ᱟᱹᱠᱷᱨᱤᱧ ᱨᱮᱱᱟᱜ ᱞᱮᱱᱫᱮᱱ ᱚᱞ ᱩᱠᱤᱞ ᱫᱚ ᱚᱱᱟ ᱥᱴᱮᱢᱯ ᱯᱮᱯᱟᱨ ᱪᱮᱛᱟᱱ ᱨᱮᱠᱚ ᱠᱚᱨᱟᱣᱟ᱾ ᱪᱮᱫᱟᱜ? ᱠᱟᱨᱚᱱ ᱚᱱᱟ ᱪᱮᱛᱟᱱ ᱨᱮ ᱚᱞ ᱟᱠᱟᱱ ᱡᱤᱱᱤᱥ ᱫᱚ ᱚᱠᱚᱭ ᱦᱚᱸ ᱵᱟᱭ ᱠᱟᱲᱜᱩ ᱫᱟᱲᱮᱭᱟᱜᱼᱟ᱾ ᱡᱟᱨ ᱡᱚᱱᱱᱚ ᱫᱚᱞᱤᱞ ᱴᱚᱞᱤᱞ ᱫᱚ ᱚᱱᱟ ᱥᱴᱮᱢᱯ ᱯᱮᱯᱟᱨ ᱪᱮᱛᱟᱱ ᱨᱮᱠᱚ ᱚᱞᱟ᱾ ᱟᱨ ᱥᱴᱮᱢᱯ ᱯᱮᱯᱟᱨ ᱨᱮ ᱡᱟᱦᱟᱸᱭ ᱠᱚ ᱥᱳᱭ ᱥᱟᱠᱠᱷᱚᱨ ᱠᱟᱜ, ᱚᱱᱟ ᱫᱚ ᱵᱟᱭ ᱚᱢᱟᱱᱱᱚ ᱫᱟᱲᱮᱭᱟᱜᱼᱟ᱾ ᱡᱩᱫᱤ ᱚᱢᱟᱱᱱᱚᱭᱟ, ᱛᱟᱦᱚᱞᱮ 7 ᱵᱚᱪᱷᱚᱨ ᱡᱮᱞ ᱪᱟᱞᱟᱜ ᱞᱟᱜᱟᱣᱟᱭᱟ᱾ ᱛᱚ ᱴᱷᱤᱠ ᱱᱚᱣᱟ ᱢᱚᱭᱫᱟᱱ ᱨᱮᱦᱚᱸ ᱱᱚᱝᱠᱟ ᱜᱮ, ᱡᱟᱦᱟᱸᱭ ᱟᱵᱚᱨᱮᱱ ᱠᱮᱱᱰᱤᱰᱮᱴ ᱠᱚ ᱛᱮᱭᱟᱨᱚᱜ ᱠᱟᱱ, ᱩᱱᱤ ᱠᱮᱱᱰᱤᱰᱮᱴ ᱡᱟᱦᱟᱸᱭ ᱜᱮ ᱦᱩᱭᱩᱜ, ᱪᱟᱦᱮ ᱤᱧ ᱦᱚᱸ ᱡᱩᱫᱤᱧ ᱦᱩᱭ ᱞᱮᱱ ᱠᱷᱟᱡ ᱱᱚᱰᱮ, ᱤᱧ ᱴᱷᱮᱱ ᱠᱷᱚᱱ ᱦᱚᱸ ᱚᱱᱟ ᱥᱴᱮᱢᱯ ᱯᱮᱯᱟᱨ ᱨᱮᱱᱟᱜ ᱜᱮᱨᱮᱱᱴᱤ ᱦᱟᱛᱟᱣ ᱦᱩᱭᱩᱜᱼᱟ᱾ ᱪᱮᱫ ᱜᱮᱨᱮᱱᱴᱤ ᱦᱮᱱᱟᱜᱼᱟ ᱡᱮ ᱜᱟᱯᱟ ᱡᱤᱛᱟᱹᱣ ᱠᱟᱛᱮ ᱤᱧ ᱟᱯᱮ ᱥᱚᱸᱜᱮ ᱜᱚᱞᱚᱛᱤ ᱵᱟᱹᱧ ᱠᱟᱹᱢᱤᱭᱟ? ᱛᱟᱦᱞᱮ ᱟᱯᱮ ᱥᱚᱸᱜᱮ 5 ᱵᱚᱪᱷᱚᱨ ᱫᱤᱱ ᱡᱟᱛᱮ ᱤᱧ ᱜᱟᱹᱞᱛᱤ ᱵᱟᱹᱧ ᱠᱟᱹᱢᱤ ᱫᱟᱲᱮᱭᱟᱜ, ᱡᱟᱨ ᱡᱚᱱᱱᱚ ᱚᱱᱟ ᱥᱴᱮᱢᱯ ᱯᱮᱯᱟᱨ ᱨᱮᱱᱟᱜ ᱜᱮᱨᱮᱱᱴᱤ ᱟᱹᱰᱤ ᱞᱟᱹᱠᱛᱤᱭᱟ᱾ ᱟᱨ ᱡᱚᱛᱚᱠᱷᱚᱱ ᱯᱚᱨᱡᱚᱱᱛᱚ ᱥᱴᱮᱢᱯ ᱯᱮᱯᱟᱨ ᱨᱮᱱᱟᱜ ᱜᱮᱨᱮᱱᱴᱤ ᱡᱚᱱᱚᱜᱚᱱ ᱵᱟᱠᱚ ᱧᱟᱢ ᱮᱫᱟ, ᱚᱠᱚᱭ ᱦᱚᱸ ᱵᱟᱵᱚᱱ ᱞᱟᱹᱭ ᱫᱟᱲᱮᱭᱟᱜᱼᱟ ᱡᱮ ᱡᱚᱱᱚᱜᱚᱱᱟᱜ ᱵᱷᱟᱹᱞᱟᱹᱭ ᱵᱷᱟᱞᱟᱱ ᱛᱮᱠᱚ᱾ ᱟᱨ ᱩᱱᱤ ᱡᱚᱠᱷᱚᱱ ᱡᱤᱛᱠᱟᱹᱨ ᱠᱮᱫᱮᱭᱟ ᱟᱨ ᱩᱱᱤ ᱴᱷᱮᱱ ᱡᱚᱠᱷᱚᱱ ᱱᱟᱠᱚᱞ ᱵᱟᱹᱱᱩᱜ ᱛᱟᱢᱟ, ᱥᱟᱢᱵᱲᱟᱣ ᱞᱮᱠᱟᱱ ᱵᱮᱵᱚᱥᱛᱷᱟ ᱜᱮ ᱵᱟᱹᱱᱩᱜᱼᱟ, ᱛᱟᱦᱞᱮ ᱩᱱᱤ ᱫᱚ ᱵᱟᱢ ᱥᱟᱢᱵᱲᱟᱭᱟ᱾ ᱯᱟᱣᱟᱨ ᱡᱚᱠᱷᱚᱱ ᱠᱚ ᱧᱟᱢᱟ, ᱤᱱ ᱥᱚᱢᱚᱭ ᱩᱱᱠᱩ ᱫᱚ ᱯᱟᱣᱟᱨᱯᱷᱩᱞ ᱦᱚᱲ ᱠᱚ ᱵᱮᱱᱟᱜᱼᱟ᱾ ᱛᱚ ᱯᱟᱣᱟᱨᱯᱷᱩᱞ ᱡᱤᱱᱤᱥ ᱜᱮ ᱞᱟᱦᱟᱨᱮ ᱠᱚᱱᱴᱨᱳᱞ ᱟᱨ ᱱᱤᱭᱚᱱᱛᱨᱚᱱ ᱟᱨ ᱱᱟᱠᱚᱞ ᱨᱮᱱᱟᱜ ᱵᱮᱵᱚᱥᱛᱷᱟ ᱫᱚ ᱱᱚᱣᱟ ᱮᱠᱢᱟᱛᱨᱚ ᱜᱮ ᱫᱟᱲᱮᱭᱟᱜᱼᱟ ᱥᱴᱮᱢᱯ ᱯᱮᱯᱟᱨ, ᱡᱟᱦᱟᱸ ᱫᱚ ᱛᱤᱦᱤᱧ ᱥᱟᱫᱷᱤᱱᱚᱛᱟ ᱨᱮᱱᱟᱜ 75 ᱵᱚᱪᱷᱚᱨ ᱫᱷᱚᱨᱮ ᱚᱠᱚᱭ ᱨᱟᱡᱽᱱᱳᱭᱛᱤᱠ ᱫᱚᱞ ᱦᱚᱸ ᱵᱟᱠᱚ ᱛᱮᱭᱟᱨ ᱟᱠᱟᱫᱟ᱾ ᱛᱚ ᱱᱚᱜᱼᱚ ᱱᱚᱣᱟ ᱨᱟᱡᱽᱱᱳᱭᱛᱤᱠ ᱢᱚᱭᱫᱟᱱ ᱨᱮᱱᱟᱜ ᱵᱤᱵᱷᱤᱱᱱᱚ ᱫᱩᱨᱱᱤᱛᱤ, ᱜᱷᱚᱯᱞᱟᱵᱟᱡᱤ ᱟᱨ ᱵᱷᱨᱚᱥᱴᱟᱪᱟᱨ ᱨᱮᱱᱟᱜ ᱜᱚᱸᱰᱟ ᱚᱠᱟ ᱠᱷᱚᱡ ᱩᱛᱯᱚᱛᱛᱤᱜ ᱠᱟᱱᱟ, ᱚᱠᱟ ᱠᱷᱚᱡ ᱡᱟᱱᱟᱢᱚᱜ ᱠᱟᱱᱟ, ᱱᱚᱜᱼᱚ ᱱᱟ ᱠᱚ ᱨᱤᱥᱟᱨᱪ ᱟᱨ ᱠᱷᱚᱸᱫᱽᱨᱚᱝ ᱠᱟᱛᱮ ᱜᱮ ᱵᱚᱦᱩᱡᱚᱱ ᱢᱩᱠᱛᱤ ᱯᱟᱨᱴᱤ ᱱᱚᱣᱟ ᱥᱤᱫᱽᱫᱷᱟᱱᱛᱚᱭ ᱟᱯᱱᱟᱨ ᱠᱟᱫᱟ ᱡᱮ ᱡᱚᱱᱚᱜᱚᱱ ᱫᱷᱟᱹᱵᱤᱡ ᱟᱠᱚᱣᱟᱜ ᱦᱚᱠ ᱟᱹᱭᱫᱟᱹᱨ ᱥᱮᱴᱮᱨᱚᱜ ᱨᱮᱱᱟᱜ ᱢᱤᱫ ᱢᱟᱛᱨᱚ ᱜᱮ ᱰᱟᱦᱟᱨ ᱩᱱᱠᱩ ᱞᱟᱜᱟᱢ ᱞᱟᱜᱟᱣ ᱠᱚ ᱦᱩᱭᱩᱜᱼᱟ, ᱡᱚᱱᱚᱯᱨᱚᱛᱤᱱᱤᱫᱷᱤ᱾ ᱡᱚᱱᱚᱯᱨᱚᱛᱤᱱᱤᱫᱷᱤᱭᱟᱜ ᱡᱩᱫᱤ ᱞᱟᱜᱟᱢ ᱛᱟᱦᱮᱱᱟ, ᱛᱟᱦᱚᱞᱮ ᱡᱚᱱᱚᱯᱨᱚᱛᱤᱱᱤᱫᱷᱤ ᱡᱩᱫᱤ ᱮᱴᱟᱜ ᱥᱮᱫ ᱮ ᱪᱟᱞᱟᱣ ᱞᱮᱱᱠᱷᱟᱱ, ᱚᱱᱟ ᱞᱟᱜᱟᱢ ᱡᱚᱱᱚᱜᱚᱱ ᱠᱚ ᱮᱨᱟ, ᱩᱱᱠᱩ ᱯᱷᱮᱵᱟᱨ ᱨᱮᱜᱮ ᱦᱤᱡᱩᱜ ᱞᱟᱜᱟᱣ, ᱩᱯᱟᱹᱭ ᱵᱟᱹᱱᱩᱜ ᱛᱟᱭᱟ᱾ ᱡᱩᱫᱤ ᱵᱟᱭ ᱦᱤᱡᱩᱜᱼᱟ, ᱚᱱᱟ ᱚᱞ ᱟᱠᱟᱱ ᱡᱤᱱᱤᱥᱮ ᱠᱟᱲᱜᱚᱭᱟᱭ, ᱚᱢᱟᱱᱱᱚᱭᱟᱭ, ᱛᱟᱦᱚᱞᱮ ᱱᱩᱠᱩ 7 ᱵᱚᱪᱷᱚᱨ ᱨᱮᱱᱟᱜ ᱵᱮᱵᱚᱥᱛᱷᱟ ᱠᱚ ᱠᱚᱨᱟᱣᱮᱭᱟ᱾ ᱛᱚ ᱱᱚᱣᱟ ᱨᱟᱡᱽᱱᱳᱭᱛᱤᱠ ᱫᱚᱞ ᱚᱠᱚᱭ ᱦᱚᱸ ᱵᱟᱠᱚ ᱠᱚᱨᱟᱣ ᱠᱟᱫᱟ᱾ ᱵᱟᱝ ᱠᱚᱨᱟᱣ ᱨᱮᱱᱟᱜ ᱚᱨᱛᱷᱚ ᱪᱮᱫ? ᱩᱱᱠᱩ ᱫᱚ ᱠᱤ ᱵᱟᱠᱚ ᱵᱟᱲᱟᱭᱟ ᱱᱚᱣᱟ ᱥᱤᱥᱴᱮᱢ, ᱱᱚᱣᱟ ᱯᱚᱫᱽᱫᱷᱚᱛᱤ? ᱩᱱᱠᱩ ᱨᱮ ᱚᱞ ᱟᱹᱠᱤᱞ ᱦᱚᱲ ᱫᱚ ᱵᱟᱹᱱᱩᱜ ᱠᱚᱣᱟ? ᱢᱮᱱᱟᱜ ᱠᱚᱣᱟ, ᱵᱟᱰᱟᱭᱟᱠᱚ᱾ ᱢᱮᱱᱠᱷᱟᱱ ᱩᱱᱠᱩ ᱵᱟᱝ ᱮᱢᱚᱜ ᱨᱮᱱᱟᱜ ᱱᱤᱭᱟᱹ ᱠᱟᱨᱚᱱ, ᱩᱱᱠᱩ ᱠᱚ ᱵᱟᱲᱟᱭ ᱜᱮᱭᱟ ᱡᱮ ᱱᱚᱝᱠᱟᱱᱟᱜ ᱜᱮᱨᱮᱱᱴᱤ ᱵᱟᱞᱟ ᱡᱤᱱᱤᱥ ᱡᱩᱫᱤ ᱟᱵᱚ ᱵᱚᱱ ᱮᱢᱟᱣ ᱠᱚᱣᱟ, ᱛᱟᱦᱚᱞᱮ ᱱᱚᱣᱟ ᱪᱮᱛᱟᱱ ᱨᱮ, ᱩᱱᱠᱩᱣᱟᱜ ᱦᱚᱠ ᱟᱹᱭᱫᱟᱹᱨ ᱪᱮᱛᱟᱱ ᱨᱮ ᱫᱩᱨᱱᱤᱛᱤ, ᱜᱷᱚᱯᱞᱟᱵᱟᱡᱤ, ᱱᱚᱣᱟ ᱠᱚ ᱵᱟᱵᱚᱱ ᱠᱚᱨᱟᱣ ᱫᱟᱲᱮᱭᱟᱜᱼᱟ᱾ ᱟᱨ ᱡᱩᱫᱤ ᱵᱚᱱ ᱠᱚᱨᱟᱣᱟ, ᱛᱟᱦᱚᱞᱮ ᱩᱱᱠᱩ ᱨᱮᱱ ᱡᱟᱦᱟᱸᱭ ᱚᱞ ᱟᱹᱠᱤᱞ ᱦᱚᱲ ᱦᱮᱱᱟᱜ ᱠᱚ, ᱩᱱᱠᱩ ᱟᱵᱚ ᱡᱮᱞ ᱠᱚ ᱯᱟᱴᱷᱟᱣ ᱫᱟᱲᱮᱭᱟᱵᱚᱱᱟ᱾ ᱡᱟᱨ ᱡᱚᱱᱱᱚ ᱱᱚᱝᱠᱟᱱ ᱜᱮᱨᱮᱱᱴᱤ ᱥᱴᱮᱢᱯ ᱯᱮᱯᱟᱨ ᱨᱮᱱᱟᱜ ᱫᱚ ᱵᱟᱝ ᱠᱚ ᱮᱢ ᱠᱟᱜ ᱵᱚᱱᱟ, ᱵᱚᱨᱚᱝ ᱞᱤᱯᱷᱞᱮᱴ ᱨᱮ, ᱯᱮᱯᱟᱨ ᱨᱮ, ᱯᱚᱛᱨᱤᱠᱟ ᱨᱮ ᱱᱚᱝᱠᱟᱱᱟᱜ ᱠᱟᱜᱚᱡᱽ ᱟᱵᱚ ᱴᱷᱮᱱ ᱠᱚ ᱮᱢ ᱠᱟᱛᱮ ᱠᱚ ᱤᱭᱟᱹ ᱠᱟᱫᱟ, ᱡᱟᱦᱟᱱᱟᱜ ᱫᱚ ᱠᱳᱱᱳ ᱢᱩᱞᱞᱚ ᱵᱟᱹᱱᱩᱜᱼᱟ᱾ ᱱᱚᱝᱠᱟᱱᱟᱜ ᱠᱟᱜᱚᱡᱽ, ᱯᱮᱯᱟᱨ, ᱯᱚᱛᱨᱤᱠᱟ ᱥᱮ ᱱᱚᱝᱠᱟᱱᱟᱜ ᱞᱤᱯᱷᱞᱮᱴ, ᱱᱚᱝᱠᱟᱱᱟᱜ ᱦᱮᱱᱰᱵᱤᱞ ᱢᱟᱫᱽᱫᱷᱚᱢ ᱛᱮ ᱟᱵᱚ ᱠᱚ ᱞᱟᱹᱭ ᱵᱚᱱᱟ, "ᱦᱮᱸ, ᱛᱳᱢᱟᱫᱮᱨ ᱡᱚᱱᱱᱚ ᱚᱢᱩᱠ ᱠᱚᱨᱵᱚ, ᱫᱷᱩᱢᱩᱠ ᱠᱚᱨᱵᱚ", ᱮᱠᱷᱟᱱᱮ ᱯᱚᱨ ᱥᱚᱵ ᱞᱮᱠᱷᱟ ᱟᱪᱷᱮ᱾ ᱛᱚ ᱚᱱᱟ ᱥᱚᱵ ᱞᱮᱠᱷᱟ ᱟᱪᱷᱮ, ᱚᱱᱟ ᱠᱟᱹᱢᱤ ᱫᱚ ᱵᱟᱭ ᱮᱢᱟ ᱟᱵᱚᱣᱟᱜ ᱡᱤᱵᱚᱱ ᱡᱤᱱᱫᱮᱜᱤ ᱵᱷᱟᱹᱞᱟᱹᱭ ᱵᱷᱟᱞᱟᱱᱛᱤ ᱞᱟᱹᱜᱤᱫ᱾ ᱛᱚ ᱱᱚᱜᱼᱚᱭ ᱡᱟᱦᱟᱸ ᱡᱤᱱᱤᱥ ᱱᱚᱰᱮ ᱪᱚᱨᱪᱟᱭᱮᱱ, ᱱᱚᱣᱟ ᱵᱚᱦᱩᱡᱚᱱ ᱢᱩᱠᱛᱤ ᱯᱟᱨᱴᱤ ᱱᱤᱭᱟᱹ ᱠᱷᱟᱹᱛᱤᱨ ᱛᱮᱜᱮ ᱠᱚᱨᱟᱣ ᱠᱟᱫᱟ, ᱡᱮᱦᱮᱛᱩ ᱨᱟᱡᱽᱱᱤᱛᱤ ᱨᱮᱱᱟᱜ ᱡᱮ ᱫᱩᱨᱱᱤᱛᱤ ᱟᱨ ᱵᱷᱨᱚᱥᱴᱟᱪᱟᱨ ᱪᱟᱞᱟᱜ ᱠᱟᱱᱟ, ᱱᱚᱣᱟ ᱫᱩᱨᱱᱤᱛᱤ ᱟᱨ ᱵᱷᱨᱚᱥᱴᱟᱪᱟᱨ ᱵᱚᱱᱫᱚᱭ ᱠᱟᱛᱮ ᱡᱩᱫᱤ ᱡᱚᱱᱚᱜᱚᱱᱟᱜ ᱦᱚᱠ ᱟᱹᱭᱫᱟᱹᱨ ᱟᱹᱜᱩ ᱞᱟᱜᱟᱭ ᱠᱷᱟᱡ ᱫᱚ ᱱᱤᱭᱟᱹ ᱥᱤᱥᱴᱮᱢ ᱪᱷᱟᱲᱟ ᱫᱚᱥᱟᱨ ᱡᱤᱱᱤᱥ ᱫᱚ ᱵᱟᱹᱱᱩᱜᱼᱟ᱾ ᱜᱮᱨᱮᱱᱴᱤ ᱪᱷᱟᱲᱟ ᱫᱚᱥᱟᱨ ᱡᱤᱱᱤᱥ ᱫᱚ ᱵᱟᱹᱱᱩᱜᱼᱟ᱾ ᱡᱚᱛᱚᱠᱷᱚᱱ ᱯᱚᱨᱡᱚᱱᱛᱚ ᱱᱚᱣᱟ ᱜᱮᱨᱮᱱᱴᱤ ᱡᱚᱱᱚᱜᱚᱱ ᱵᱟᱝ ᱠᱚ ᱧᱟᱢ ᱮᱫᱟ, ᱛᱚᱛᱚᱠᱷᱚᱱ ᱯᱚᱨᱡᱚᱱᱛᱚ ᱡᱚᱱᱚᱜᱚᱱ ᱩᱱᱤ ᱯᱚᱧᱪᱟᱭᱮᱛ, ᱯᱚᱧᱪᱟᱭᱮᱛ ᱥᱚᱢᱤᱛᱤ ᱪᱮᱛᱟᱱ ᱨᱮ ᱫᱷᱳᱠᱟᱵᱟᱡᱤ ᱨᱮᱱᱟᱜ ᱰᱟᱦᱟᱨ ᱫᱚ ᱛᱮᱭᱟᱨ ᱜᱮ ᱢᱮᱱᱟᱜᱼᱟ᱾ ᱛᱚ ᱡᱚᱠᱷᱚᱱ ᱚᱱᱟ ᱥᱴᱮᱢᱯ ᱯᱮᱯᱟᱨ ᱪᱮᱛᱟᱱ ᱨᱮ ᱞᱤᱠᱷᱤᱛᱚ ᱯᱨᱚᱛᱤᱥᱨᱩᱛᱤ ᱚᱱᱟ ᱟᱛᱳ ᱨᱮᱱ ᱥᱮ ᱚᱱᱟ ᱵᱩᱛᱷ ᱨᱮᱱ ᱦᱚᱲ ᱠᱚ ᱧᱟᱢᱟ, ᱛᱚᱠᱷᱚᱱ ᱩᱱᱠᱩ ᱠᱚ ᱜᱮᱨᱮᱱᱴᱤ ᱫᱟᱲᱮᱭᱟᱜᱼᱟ ᱡᱮ ᱦᱮᱸ, ᱡᱩᱫᱤ ᱵᱟᱭ ᱠᱟᱹᱢᱤᱭᱟ ᱛᱟᱦᱚᱞᱮ ᱩᱱᱤᱭᱟᱜ ᱵᱚᱱ ᱵᱮᱵᱚᱥᱛᱷᱟᱭᱮᱫᱟ, ᱟᱨ ᱟᱡ ᱜᱮ ᱚᱞ ᱠᱟᱛᱮ ᱮᱢ ᱠᱟᱜ ᱵᱚᱱᱟ᱾ ᱤᱧ ᱱᱤᱭᱟᱹ ᱦᱚᱸᱧ ᱢᱮᱱᱟ, ᱵᱚᱦᱩᱡᱚᱱ ᱢᱩᱠᱛᱤ ᱯᱟᱨᱴᱤ ᱟᱯᱮ ᱪᱟᱦᱮ ᱯᱮ ᱮᱢᱟᱭ ᱪᱟᱦᱮ ᱵᱟᱯᱮ ᱮᱢᱟᱭ, ᱚᱱᱟ ᱫᱚ ᱟᱯᱮᱭᱟᱜ ᱵᱮᱯᱟᱨ ᱠᱟᱱᱟ᱾ ᱮᱱᱟᱱ ᱱᱩᱭ ᱢᱟᱦᱟᱥᱚᱭᱮ ᱢᱮᱱ ᱞᱮᱫ ᱜᱮᱭᱟ ᱡᱮ ᱱᱚᱰᱮ ᱟᱯᱮᱭᱟᱜ ᱟᱹᱛᱩ ᱨᱮᱱᱟᱜ, ᱟᱯᱮᱭᱟᱜ ᱵᱩᱛᱷ ᱨᱮᱱᱟᱜ ᱵᱷᱟᱹᱞᱟᱹᱭ ᱵᱷᱟᱞᱟᱱᱛᱤ ᱡᱩᱫᱤ ᱠᱚᱨᱟᱣ ᱦᱩᱭᱩᱜ ᱠᱷᱟᱡ, ᱛᱟᱦᱚᱞᱮ ᱚᱱᱟ ᱫᱚ ᱢᱟᱲᱟᱝ ᱨᱮ ᱟᱯᱮ ᱦᱚᱲ ᱜᱮ, ᱟᱯᱮ ᱵᱩᱛᱷ ᱨᱮᱱ ᱦᱚᱲ ᱜᱮ ᱥᱤᱫᱽᱫᱷᱟᱱᱛᱚ ᱱᱤᱨᱱᱚᱭ ᱦᱟᱛᱟᱣ ᱞᱟᱜᱟᱣ ᱟᱯᱮᱭᱟ᱾ ᱟᱯᱮ ᱜᱮ ᱱᱤᱨᱱᱚᱭ ᱥᱤᱫᱽᱫᱷᱟᱱᱛᱚ ᱦᱟᱛᱟᱣ ᱞᱟᱜᱟᱣ ᱟᱯᱮᱭᱟ᱾ ᱟᱯᱮᱭᱟᱜ ᱵᱩᱛᱷ ᱵᱷᱟᱹᱞᱟᱹᱭ, ᱟᱯᱮᱭᱟᱜ ᱵᱷᱚᱵᱤᱥᱥᱚᱛ ᱡᱤᱵᱚᱱ, ᱟᱯᱮᱭᱟᱜ ᱛᱟᱭᱚᱢ ᱫᱟᱨᱟᱢ ᱨᱮᱱᱟᱜ ᱚᱵᱚᱥᱛᱷᱟ, ᱱᱚᱣᱟ ᱨᱟᱡᱽᱱᱳᱭᱛᱤᱠ ᱯᱷᱤᱞᱰ ᱡᱩᱫᱤ ᱠᱚᱨᱟᱣ ᱦᱩᱭᱩᱜ ᱠᱷᱟᱡ, ᱟᱯᱮ ᱜᱮ ᱱᱚᱣᱟ ᱫᱚ ᱩᱭᱦᱟᱹᱨ ᱜᱩᱱᱟᱹᱱᱚᱜ ᱞᱟᱜᱟᱣ ᱟᱯᱮᱭᱟ᱾ ᱛᱚᱵᱮ ᱟᱯᱮ ᱡᱟᱦᱟᱸᱭ ᱜᱮᱯᱮ ᱡᱤᱛᱟᱹᱣ, ᱤᱧ ᱱᱤᱭᱟᱹ ᱟᱨᱫᱟᱥ ᱛᱤᱧ ᱫᱚᱦᱚᱭᱟ, ᱛᱚ ᱡᱟᱦᱟᱸᱭ ᱨᱟᱡᱽᱱᱳᱭᱛᱤᱠ ᱫᱚᱞ ᱜᱮᱠᱚ ᱦᱤᱡᱩᱜ, ᱟᱯᱮ ᱩᱱᱠᱩ ᱴᱷᱮᱱ ᱢᱤᱫᱴᱮᱱ ᱜᱮ ᱟᱨᱵᱟᱨ ᱯᱮ ᱫᱚᱦᱚᱭᱟ, ᱨᱟᱥᱛᱟ ᱩᱢᱩᱠ ᱫᱷᱩᱢᱩᱠ ᱚᱱᱟ ᱠᱚ ᱵᱟᱫ ᱠᱟᱛᱮ ᱢᱤᱫᱴᱮᱱ ᱜᱮ ᱟᱵᱟᱨ ᱯᱮ ᱫᱚᱦᱚᱭᱟ ᱡᱮ ᱟᱞᱮᱭᱟᱜ ᱚᱠᱟ ᱠᱚ ᱰᱤᱢᱮᱱᱰ ᱥᱮ ᱟᱞᱮ ᱵᱟᱠᱷᱨᱟ ᱚᱠᱟ ᱠᱚ ᱠᱟᱹᱢᱤ ᱨᱮᱱᱟᱜ ᱠᱟᱛᱷᱟ ᱟᱯᱮ ᱯᱮ ᱨᱚᱲᱮᱫ ᱠᱟᱱ, ᱚᱱᱟ ᱠᱚ ᱥᱚᱨᱠᱟᱨᱤ ᱥᱴᱮᱢᱯ ᱯᱮᱯᱟᱨ ᱪᱮᱛᱟᱱ ᱨᱮ ᱚᱞ ᱠᱟᱛᱮ ᱮᱢᱟᱣ ᱞᱮᱯᱮ, ᱟᱞᱮ ᱟᱯᱮ ᱜᱮ ᱵᱷᱳᱴ ᱞᱮ ᱮᱢᱟ ᱯᱮᱭᱟ᱾ ᱟᱨ ᱤᱧ ᱦᱚᱧ ᱢᱮᱱᱟ, ᱡᱩᱫᱤ ᱡᱟᱦᱟᱸᱭ ᱫᱚᱞ, ᱠᱚᱝᱜᱨᱮᱥ ᱮ ᱦᱩᱭ ᱦᱚᱪᱚᱱᱟ, CPM ᱮ ᱦᱩᱭ ᱦᱚᱪᱚᱱᱟ, TMC ᱦᱩᱭ ᱦᱚᱪᱚᱱᱟ, BJP ᱦᱩᱭ ᱦᱚᱪᱚᱱᱟ, ᱡᱟᱦᱟᱸᱭ ᱫᱚᱞ ᱜᱮ ᱡᱩᱫᱤ ᱥᱚᱨᱠᱟᱨᱤ ᱥᱴᱮᱢᱯ ᱯᱮᱯᱟᱨ ᱪᱮᱛᱟᱱ ᱨᱮᱠᱚ ᱮᱢᱚᱜᱼᱟ, ᱩᱱᱠᱩ ᱜᱮ ᱵᱷᱳᱴ ᱮᱢᱟ ᱠᱚᱯᱮ᱾ ᱵᱚᱦᱩᱡᱚᱱ ᱢᱩᱠᱛᱤ ᱯᱟᱨᱴᱤ ᱮᱢᱟᱭ ᱨᱮᱱᱟᱜ ᱡᱟᱹᱨᱩᱲ ᱵᱟᱹᱱᱩᱜᱼᱟ᱾ ᱪᱮᱫᱟᱜ? ᱠᱟᱨᱚᱱ ᱩᱱᱤ ᱚᱠᱟ ᱠᱚ ᱠᱟᱛᱷᱟ ᱚᱸᱰᱮ ᱚᱞ ᱠᱟᱜ, ᱚᱱᱟ ᱫᱚ ᱠᱚᱨᱟᱣ ᱛᱮᱜᱮ ᱞᱟᱜᱟᱣ ᱮᱭᱟ ᱤᱱᱟᱹ 5 ᱵᱚᱪᱷᱚᱨ ᱨᱮᱱᱟᱜ ᱴᱟᱨᱢ ᱨᱮ᱾ ᱡᱩᱫᱤ ᱵᱟᱭ ᱠᱚᱨᱟᱣᱟ, ᱛᱟᱦᱚᱞᱮ ᱟᱯᱮ ᱡᱮᱞ ᱯᱮ ᱯᱟᱴᱷᱟᱣ ᱫᱟᱲᱮᱭᱟᱭᱟ᱾ ᱡᱮᱦᱮᱛᱩ ᱚᱱᱟ ᱜᱮᱨᱮᱱᱴᱤ ᱮᱢᱟᱜ ᱢᱮᱭᱟ, ᱛᱟᱦᱚᱞᱮ ᱜᱮᱨᱮᱱᱴᱤ ᱮᱢᱟᱜ ᱢᱮᱭᱟ, ᱛᱚ ᱜᱮᱨᱮᱱᱴᱤ ᱩᱛᱟᱹᱨ ᱮᱱᱟ, ᱱᱚᱣᱟ ᱠᱚ ᱠᱟᱹᱢᱤ ᱫᱚ ᱟᱵᱚ ᱵᱚᱱ ᱧᱟᱢ ᱜᱮᱭᱟ, ᱦᱟᱹᱥᱤᱞᱚᱜ ᱜᱮᱭᱟ, ᱱᱚᱣᱟ ᱠᱚᱫᱚᱭ ᱠᱚᱨᱟᱣ ᱜᱮᱭᱟ, ᱦᱩᱭᱩᱜ ᱜᱮᱭᱟ᱾ ᱡᱩᱫᱤ ᱵᱟᱭ ᱦᱩᱭᱟ, ᱛᱟᱦᱚᱞᱮ ᱟᱢ ᱩᱱᱤ ᱡᱮᱞᱮᱢ ᱯᱟᱴᱷᱟᱣ ᱫᱟᱲᱮᱭᱟᱭᱟ᱾ ᱛᱚ ᱡᱟᱦᱟᱸᱭ ᱨᱟᱡᱽᱱᱳᱭᱛᱤᱠ, ᱛᱮᱦᱮᱧ ᱟᱵᱚ ᱵᱚᱱ ᱜᱟᱞᱢᱟᱨᱟᱣ ᱮᱫᱟ, ᱱᱚᱝᱠᱟ ᱟᱨᱦᱚᱸ ᱮᱴᱟᱜ ᱮᱴᱟᱜ ᱨᱟᱡᱽᱱᱳᱭᱛᱤᱠ ᱠᱚ ᱦᱤᱡᱩᱜᱼᱟ, BJP, CPM, TMC, ᱟᱨᱦᱚᱸ ᱮᱴᱟᱜ ᱮᱴᱟᱜ ᱨᱟᱡᱽᱱᱳᱭᱛᱤᱠ ᱠᱚ ᱦᱤᱡᱩᱜᱼᱟ, ᱟᱯᱮ ᱠᱚ ᱫᱩᱲᱩᱵ ᱥᱮᱥ ᱠᱟᱛᱮ ᱟᱯᱮ ᱠᱚ ᱥᱚᱸᱜᱮ ᱠᱚ ᱪᱚᱨᱪᱟ ᱟᱞᱳᱪᱚᱱᱟ, ᱟᱯᱮ ᱢᱤᱫᱴᱮᱱ ᱜᱮ ᱟᱵᱟᱨ ᱯᱮ ᱫᱚᱦᱚᱭᱟ ᱡᱮ ᱟᱞᱮ ᱥᱚᱨᱠᱟᱨᱤ ᱥᱴᱮᱢᱯ ᱯᱮᱯᱟᱨ ᱪᱮᱛᱟᱱ ᱨᱮ ᱚᱞ ᱠᱟᱛᱮ ᱮᱢᱟᱣ ᱞᱮᱯᱮ, ᱟᱞᱮ ᱵᱟᱠᱷᱨᱟ ᱪᱮᱫ ᱯᱮ ᱠᱚᱨᱟᱣᱟ᱾ ᱟᱨ ᱡᱩᱫᱤ ᱡᱟᱦᱟᱸᱭ ᱠᱚ ᱮᱢᱚᱜᱼᱟ, ᱡᱟᱦᱟᱸᱭᱟᱜ ᱫᱟᱲᱮ ᱢᱮᱱᱟᱜᱼᱟ, ᱚᱠᱟᱛ ᱢᱮᱱᱟᱜᱼᱟ, ᱡᱩᱫᱤ ᱠᱚ ᱮᱢᱟ ᱯᱮᱭᱟ, ᱛᱟᱦᱚᱞᱮ ᱩᱱᱠᱩ ᱜᱮ ᱵᱷᱳᱴ ᱮᱢᱟ ᱠᱚ ᱦᱩᱭᱩᱜᱼᱟ᱾ ᱵᱚᱦᱩᱡᱚᱱ ᱢᱩᱠᱛᱤ ᱯᱟᱨᱴᱤ ᱮᱢᱟᱭ ᱨᱮᱱᱟᱜ ᱡᱟᱹᱨᱩᱲ ᱜᱮ ᱵᱟᱹᱱᱩᱜᱼᱟ᱾ ᱠᱟᱨᱚᱱ ᱵᱚᱦᱩᱡᱚᱱ ᱢᱩᱠᱛᱤ ᱯᱟᱨᱴᱤ ᱯᱮ ᱮᱢᱟᱭ ᱨᱮᱦᱚᱸ ᱤᱱᱟᱹ ᱥᱚᱢᱚᱥᱥᱟ, ᱤᱱᱟᱹ ᱜᱮ ᱦᱩᱭ ᱠᱚᱜᱼᱟ, ᱤᱱᱟᱹ ᱠᱟᱹᱢᱤ ᱜᱮ ᱦᱩᱭ ᱠᱚᱜᱼᱟ᱾ ᱚᱱᱟ ᱠᱟᱹᱢᱤ ᱡᱚᱠᱷᱚᱱ ᱟᱯᱮ ᱨᱮᱱ ᱮᱴᱟᱜ ᱦᱚᱲᱮ ᱠᱚᱨᱟᱣ ᱮᱫᱟ, ᱛᱟᱦᱚᱞᱮ ᱵᱷᱟᱞᱮ ᱠᱟᱛᱷᱟ, ᱚᱥᱩᱵᱤᱫᱷᱟ ᱨᱮᱱᱟᱜ ᱪᱮᱫ ᱦᱚᱸ ᱵᱟᱹᱱᱩᱜᱼᱟ᱾ ᱢᱮᱱᱠᱷᱟᱱ ᱚᱠᱚᱭ ᱨᱟᱡᱽᱱᱳᱭᱛᱤᱠ ᱫᱚᱞ ᱦᱚᱸ ᱱᱚᱣᱟ ᱚᱞ ᱠᱟᱛᱮ ᱵᱟᱠᱚ ᱮᱢᱟ ᱯᱮᱭᱟ, ᱤᱧ ᱱᱚᱣᱟ ᱪᱮᱞᱮᱧᱡᱽ ᱠᱟᱛᱮ ᱤᱧ ᱢᱮᱱ ᱫᱟᱲᱮᱭᱟᱜᱼᱟ᱾ ᱤᱧ ᱱᱚᱣᱟ ᱪᱮᱞᱮᱧᱡᱽ ᱠᱟᱛᱮ ᱤᱧ ᱢᱮᱱ ᱫᱟᱲᱮᱭᱟᱜᱼᱟ, ᱚᱠᱚᱭ ᱨᱟᱡᱽᱱᱳᱭᱛᱤᱠ ᱫᱚᱞ ᱦᱚᱸ ᱵᱟᱠᱚ ᱮᱢᱟ ᱯᱮᱭᱟ᱾ ᱪᱮᱫᱟᱜ? ᱡᱩᱫᱤ ᱠᱚ ᱮᱢᱟᱣ ᱯᱮᱭᱟ, ᱢᱚᱱᱮ ᱠᱚᱨᱚ ᱢᱤᱫ ᱜᱷᱟᱹᱲᱤᱡ, ᱡᱩᱫᱤ ᱠᱚ ᱮᱢᱟᱣ ᱯᱮᱭᱟ, ᱛᱟᱦᱚᱞᱮ ᱨᱟᱡᱽᱱᱳᱭᱛᱤᱠ ᱯᱷᱤᱞᱰ ᱨᱮ ᱚᱱᱟ ᱫᱩᱨᱱᱤᱛᱤ, ᱦᱚᱯᱞᱟᱵᱟᱡᱤ, ᱡᱚᱱᱚᱜᱚᱱᱟᱜ ᱚᱱᱟ ᱦᱚᱠ ᱟᱨ ᱟᱹᱭᱫᱟᱹᱨ ᱞᱩᱴ ᱵᱟᱴᱯᱟᱲᱤ ᱠᱟᱛᱮ ᱯᱚᱠᱮᱴ ᱟᱠᱚᱣᱟᱜ ᱯᱮᱨᱮᱡ, ᱚᱱᱟ ᱵᱟᱝ ᱦᱩᱭᱩᱜ ᱛᱟᱠᱚᱣᱟ᱾ ᱟᱨ ᱡᱩᱫᱤ ᱚᱱᱟ ᱵᱟᱝ ᱦᱩᱭᱱᱟ ᱛᱟᱠᱚᱣᱟ, ᱛᱟᱦᱚᱞᱮ ᱡᱚᱱᱚᱜᱚᱱᱟᱜ ᱦᱚᱠ ᱡᱚᱱᱚᱜᱚᱱ ᱫᱷᱟᱹᱵᱤᱡ ᱯᱳᱸᱣᱪᱷᱟᱣᱱᱟ, ᱢᱟᱱᱮ ᱟᱠᱚᱣᱟᱜ ᱨᱮ ᱵᱟᱝ ᱛᱟᱦᱮᱱ ᱠᱟᱱᱟ, ᱛᱟᱦᱚᱞᱮ ᱪᱮᱫ ᱪᱤᱠᱟ? ᱩᱱᱠᱩᱣᱟᱜ ᱡᱮ ᱯᱟᱨᱴᱤ ᱨᱮᱱᱟᱜ ᱯᱚᱨᱤᱠᱟᱴᱷᱟᱢᱳ ᱪᱮᱛᱟᱱ ᱠᱷᱚᱱ ᱞᱟᱛᱟᱨ ᱦᱟᱹᱵᱤᱡ ᱦᱮᱱᱟᱜᱼᱟ, ᱮᱠᱫᱚᱢ ᱯᱚᱧᱪᱟᱭᱮᱛ ᱥᱛᱚᱨ ᱠᱷᱚᱱ ᱨᱟᱡᱽᱡᱚ ᱥᱛᱚᱨ, ᱠᱮᱱᱫᱨᱚ ᱥᱛᱚᱨ ᱫᱷᱟᱹᱵᱤᱡ, ᱚᱱᱟ ᱯᱟᱨᱴᱤ ᱠᱟᱴᱷᱟᱢᱳ ᱪᱮᱫ ᱜᱮ ᱵᱟᱝ ᱛᱟᱦᱮᱱᱟ, ᱢᱩᱦᱩᱨᱛᱮᱨ ᱢᱚᱫᱽᱫᱷᱮ ᱨᱟᱹᱯᱩᱫᱚᱜᱼᱟ᱾ ᱠᱤᱪᱷᱩ ᱫᱤᱱ ᱞᱟᱦᱟ ᱟᱯᱮ ᱯᱮ ᱧᱮᱞ ᱞᱮᱫᱟ ᱥᱳᱥᱟᱞ ᱢᱤᱰᱤᱭᱟ ᱢᱟᱫᱽᱫᱷᱚᱢ ᱛᱮ, ᱡᱮ ᱢᱟᱛᱨᱚ ᱢᱤᱫᱴᱮᱱ ᱦᱚᱲᱟᱜ ᱚᱲᱟᱜ ᱨᱮᱜᱮ ᱴᱟᱠᱟ ᱨᱮᱱᱟᱜ ᱯᱟᱦᱟᱲ ᱧᱟᱢ ᱮᱱᱟ᱾ ᱟᱵᱚ ᱢᱟ ᱥᱟᱞᱟ ᱚᱨᱤᱡᱤᱱᱟᱞ ᱯᱟᱦᱟᱲ ᱵᱟᱵᱚᱱ ᱧᱮᱞ ᱠᱟᱜ, ᱚᱨᱤᱡᱤᱱᱟᱞ ᱯᱟᱦᱟᱲ ᱪᱮᱫ ᱞᱮᱠᱟᱱᱟ ᱚᱱᱟ ᱵᱟᱵᱚᱱ ᱧᱮᱞ ᱠᱟᱜ, ᱚᱱᱮ ᱴᱟᱠᱟ ᱨᱮᱱᱟᱜ ᱯᱟᱦᱟᱲ᱾ ᱛᱚ ᱩᱱᱤ ᱦᱚᱲᱟᱜ ᱚᱲᱟᱜ ᱨᱮ ᱴᱟᱠᱟ ᱨᱮᱱᱟᱜ ᱯᱟᱦᱟᱲ ᱦᱮᱱᱟᱜ, ᱚᱱᱟ ᱨᱟᱡᱽᱱᱳᱭᱛᱤᱠ ᱫᱚᱞ ᱨᱮᱱ ᱮᱴᱟᱜ ᱱᱮᱛᱟ ᱢᱚᱱᱛᱨᱤ, ᱮᱴᱟᱜ ᱱᱮᱛᱟ ᱠᱚ ᱛᱟᱦᱚᱞᱮ ᱪᱮᱫ ᱛᱚᱣᱟ ᱛᱮ ᱟᱹᱨᱩᱵ ᱦᱚᱲ ᱠᱟᱱᱟ ᱠᱚ? ᱩᱱᱠᱩ ᱴᱷᱮᱡ ᱫᱚ ᱵᱟᱹᱱᱩᱜᱼᱟ ᱠᱤ? ᱥᱤᱵᱤᱟᱭ ᱤᱰᱤ ᱞᱟᱜᱟᱣ ᱠᱚ, ᱩᱱᱠᱩ ᱴᱷᱮᱡ ᱦᱚᱸ ᱴᱟᱠᱟ ᱨᱮᱱᱟᱜ ᱯᱟᱦᱟᱲᱮᱢ ᱧᱟᱢᱟ᱾ ᱛᱟᱦᱞᱮ ᱱᱚᱣᱟ ᱴᱟᱠᱟ ᱨᱮᱱᱟᱜ ᱯᱟᱦᱟᱲ ᱚᱠᱟ ᱠᱷᱚᱱ ᱦᱮᱡ ᱟᱠᱟᱱᱟ? ᱱᱚᱜᱼᱚᱭ ᱟᱢ ᱤᱧ ᱞᱮᱠᱟᱱ ᱥᱟᱫᱷᱟᱨᱚᱱ ᱥᱟᱫᱷᱟᱨᱚᱱ ᱦᱚᱲᱟᱜ ᱦᱚᱠ ᱟᱹᱭᱫᱟᱹᱨ ᱟᱨ ᱩᱱᱱᱚᱭᱚᱱ ᱠᱚᱞᱭᱟᱱ ᱨᱮᱱᱟᱜ ᱴᱟᱠᱟ ᱟᱵᱚ ᱴᱷᱮᱡ ᱥᱮᱴᱮᱨ ᱵᱟᱝ ᱠᱟᱛᱮ ᱩᱱᱠᱩᱣᱟᱜ ᱚᱲᱟᱜ ᱨᱮ ᱯᱟᱦᱟᱲ ᱵᱮᱱᱟᱣ ᱠᱟᱱᱟ᱾ ᱟᱨ ᱡᱟᱨ ᱡᱚᱱᱱᱚ ᱩᱱᱠᱩᱣᱟᱜ ᱯᱟᱨᱴᱤ ᱯᱚᱨᱤᱠᱟᱴᱷᱟᱢᱳ ᱛᱤᱸᱜᱩ ᱢᱮᱱᱟᱜᱼᱟ, ᱠᱮᱴᱮᱡ ᱢᱮᱱᱟᱜᱼᱟ᱾ ᱱᱚᱣᱟ ᱡᱩᱫᱤ ᱪᱟᱵᱟᱭᱮᱱ, ᱜᱮᱨᱮᱱᱴᱤ ᱡᱩᱫᱤ ᱡᱚᱱᱚᱜᱚᱱ ᱠᱚ ᱧᱟᱢ ᱠᱮᱫ, ᱛᱟᱦᱞᱮ ᱚᱱᱟ ᱯᱟᱨᱴᱤ ᱯᱚᱨᱤᱠᱟᱴᱷᱟᱢᱳ ᱢᱩᱦᱩᱨᱛᱮᱨ ᱢᱚᱫᱽᱫᱷᱮ ᱨᱟᱹᱯᱩᱫᱚᱜᱼᱟ᱾ ᱛᱚ ᱟᱢ ᱠᱟᱨᱚᱱ ᱛᱮ ᱩᱱᱤᱭᱟᱜ ᱯᱟᱨᱴᱤ ᱯᱚᱨᱤᱠᱟᱴᱷᱟᱢᱳ ᱠᱚ ᱨᱟᱹᱯᱩᱫᱟ, ᱚᱱᱠᱟ 75 ᱵᱚᱪᱷᱚᱨ ᱨᱮᱱᱟᱜ ᱱᱤᱫᱚᱨᱥᱚᱱ ᱜᱮ ᱵᱟᱹᱱᱩᱜᱼᱟ᱾ ᱡᱟᱨ ᱡᱚᱱᱱᱚ ᱤᱧ ᱪᱮᱞᱮᱧᱡᱽ ᱠᱟᱛᱮ ᱤᱧ ᱢᱮᱱ ᱫᱟᱲᱮᱭᱟᱜᱼᱟ, ᱩᱱᱠᱩ ᱱᱚᱝᱠᱟᱱᱟᱜ ᱵᱟᱠᱚ ᱮᱢᱚᱜᱼᱟ᱾ ᱟᱨ ᱤᱧ ᱱᱤᱭᱟᱹ ᱦᱚᱸᱧ ᱢᱮᱱᱫᱟ, ᱡᱩᱫᱤ ᱠᱚ ᱮᱢᱚᱜᱼᱟ, ᱛᱟᱦᱞᱮ ᱩᱱᱠᱩ ᱜᱮ ᱵᱷᱳᱴ ᱮᱢᱟ ᱠᱚ ᱦᱩᱭᱩᱜᱼᱟ, ᱢᱮᱱᱠᱷᱟᱱ ᱚᱠᱚᱭ ᱜᱮ ᱵᱟᱠᱚ ᱮᱢᱚᱜᱼᱟ᱾ ᱛᱚ ᱤᱧ ᱱᱤᱭᱟᱹᱧ ᱢᱮᱱᱟ, ᱛᱚ ᱟᱛᱳ ᱡᱚᱠᱷᱚᱱ ᱟᱵᱚᱣᱟᱜ ᱠᱟᱱᱟ, ᱵᱷᱳᱴ ᱡᱚᱠᱷᱚᱱ ᱟᱵᱚᱣᱟᱜ ᱠᱟᱱᱟ, ᱡᱚᱱᱚᱜᱚᱱ ᱡᱚᱠᱷᱚᱱ ᱟᱵᱚᱨᱮᱱ ᱠᱟᱱᱟ ᱠᱚ, ᱛᱟᱦᱞᱮ ᱟᱵᱚᱣᱟᱜ ᱵᱷᱩᱛ ᱵᱷᱚᱵᱤᱥᱥᱚᱛ ᱵᱷᱟᱹᱞᱟᱹᱭ ᱵᱷᱟᱞᱟᱱᱛᱤ ᱦᱚᱸ ᱟᱵᱚ ᱦᱚᱸ ᱜᱮ ᱩᱭᱦᱟᱹᱨ ᱞᱟᱜᱟᱣ ᱵᱚᱱᱟ᱾ ᱮᱴᱟᱜ ᱦᱚᱲ ᱫᱚ ᱵᱟᱠᱚ ᱩᱭᱦᱟᱹᱨ ᱛᱟᱵᱚᱱᱟ, ᱟᱵᱚ ᱜᱮ ᱩᱭᱦᱟᱹᱨ ᱞᱟᱜᱟᱣ ᱵᱚᱱᱟ᱾ ᱟᱨ ᱟᱵᱚ ᱜᱮ ᱡᱩᱫᱤ ᱩᱭᱦᱟᱹᱨᱚᱜ ᱞᱟᱜᱟᱣ ᱵᱚᱱ ᱠᱷᱟᱡ, ᱛᱟᱦᱞᱮ ᱟᱵᱚ ᱩᱱᱠᱩ ᱯᱟᱨᱴᱤ ᱨᱮᱱ ᱯᱨᱚᱛᱤᱱᱤᱫᱷᱤ ᱪᱤᱠᱟ ᱛᱮᱵᱚᱱ ᱟᱵᱚᱣᱟᱜ ᱠᱟᱹᱢᱤ ᱵᱚᱱ ᱠᱟᱹᱢᱤ ᱦᱚᱪᱚ ᱠᱚᱣᱟ, ᱪᱤᱠᱟ ᱛᱮᱵᱚᱱ ᱱᱟᱠᱚᱞ ᱫᱟᱲᱮ ᱟᱠᱚᱣᱟ, ᱤᱱᱟᱹ ᱦᱚᱸ ᱩᱭᱦᱟᱹᱨ ᱥᱟᱞᱟᱜ ᱞᱟᱜᱟᱣ ᱵᱚᱱᱟ᱾ ᱥᱩᱫᱷᱩ ᱵᱷᱳᱴ ᱮᱢ ᱥᱩᱢᱩᱝ ᱫᱚ ᱵᱟᱝ, ᱵᱷᱳᱴ ᱮᱢ ᱛᱟᱭᱱᱚᱢ, ᱡᱤᱛᱟᱹᱣ ᱛᱟᱭᱱᱚᱢ ᱟᱵᱚᱣᱟᱜ ᱯᱷᱮᱵᱟᱨ ᱨᱮ, ᱟᱵᱚᱣᱟᱜ ᱠᱟᱹᱢᱤ ᱞᱮᱠᱟ, ᱟᱵᱚᱣᱟᱜ ᱨᱚᱲ ᱞᱮᱠᱟ ᱡᱟᱛᱮ ᱠᱟᱹᱢᱤ ᱦᱩᱭᱩᱜ ᱢᱟ ᱥᱮ ᱠᱟᱹᱢᱤ ᱫᱟᱲᱮᱭᱟᱜ, ᱚᱱᱠᱟᱱᱟᱜ ᱵᱮᱵᱚᱥᱛᱷᱟ ᱦᱚᱸ ᱛᱮᱭᱟᱨ ᱞᱟᱜᱟᱜᱼᱟ᱾ ᱟᱨ ᱚᱱᱠᱟᱱᱟᱜ ᱢᱤᱫᱴᱮᱱ ᱢᱟᱛᱨᱚ ᱵᱮᱵᱚᱥᱛᱷᱟ ᱜᱮ ᱩᱱᱤ ᱴᱷᱮᱱ ᱱᱟᱠᱚᱞᱮ ᱦᱩᱭᱩᱜᱼᱟ, ᱥᱴᱮᱢᱯ ᱯᱮᱯᱟᱨ ᱢᱟᱫᱽᱫᱷᱚᱢ ᱛᱮ, ᱥᱴᱮᱢᱯ ᱯᱮᱯᱟᱨ ᱨᱮᱱᱟᱜ ᱜᱮᱨᱮᱱᱴᱤ ᱢᱟᱫᱽᱫᱷᱚᱢ ᱛᱮ ᱩᱱᱤ ᱱᱟᱠᱚᱞᱮ ᱦᱩᱭᱩᱜᱼᱟ᱾ ᱱᱤᱭᱟᱹ ᱪᱷᱟᱲᱟ ᱫᱚᱥᱟᱨ ᱰᱟᱦᱟᱨ ᱫᱚ ᱵᱟᱹᱱᱩᱜᱼᱟ᱾ ᱛᱚ ᱵᱷᱳᱴ ᱡᱚᱠᱷᱚᱱ ᱟᱵᱚᱣᱟᱜ ᱨᱮᱱ ᱦᱚᱲᱟᱜ ᱠᱟᱱᱟ, ᱡᱚᱱᱚᱜᱚᱱ ᱡᱚᱠᱷᱚᱱ ᱟᱵᱚᱨᱮᱱᱟᱜ ᱠᱟᱱᱟ, ᱛᱟᱦᱞᱮ ᱟᱵᱚᱨᱮᱱ ᱦᱚᱲ ᱜᱮ ᱥᱤᱫᱽᱫᱷᱟᱱᱛᱚ ᱦᱟᱛᱟᱣ ᱞᱟᱜᱟᱜᱼᱟ ᱡᱮ ᱱᱩᱠᱩ ᱯᱟᱨᱴᱤ ᱪᱮᱛᱟᱱ ᱨᱮ ᱞᱟᱜᱟᱢ ᱞᱟᱜᱟᱣ ᱞᱟᱜᱟᱜᱼᱟ, ᱛᱚᱵᱮ ᱟᱹᱱᱤᱡ ᱜᱮ ᱟᱵᱚᱣᱟᱜ ᱵᱷᱟᱹᱞᱟᱹᱭ ᱵᱷᱟᱞᱟᱱᱛᱤ ᱫᱚ ᱥᱚᱢᱵᱷᱚᱵᱟ, ᱟᱨ ᱵᱟᱠᱷᱟᱡ ᱵᱷᱟᱹᱞᱟᱹᱭ ᱵᱷᱟᱞᱟᱱᱛᱤ ᱜᱮ ᱥᱚᱢᱵᱷᱚᱵᱟ ᱵᱟᱝ ᱥᱚᱢᱵᱷᱚᱵᱟ᱾ ᱫᱚᱥᱟᱨ ᱢᱤᱫᱴᱮᱱ ᱤᱢᱯᱚᱨᱴᱮᱱᱴ ᱠᱟᱛᱷᱟ ᱫᱚ ᱱᱤᱭᱟᱹ ᱠᱟᱱᱟ ᱡᱮ ᱛᱤᱦᱤᱧ ᱥᱟᱫᱷᱤᱱᱚᱛᱟ ᱨᱮᱱᱟᱜ 75 ᱵᱚᱪᱷᱚᱨ ᱦᱩᱭᱮᱱ ᱨᱮᱦᱚᱸ ᱯᱚᱧᱪᱟᱭᱮᱛ ᱟᱭᱤᱱ ᱨᱮ, ᱥᱚᱝᱵᱤᱫᱷᱟᱱ ᱨᱮ ᱥᱯᱚᱥᱴᱚ ᱚᱞ ᱢᱮᱱᱟᱜᱼᱟ ᱡᱮ ᱡᱚᱱᱚᱜᱚᱱ ᱵᱟᱠᱷᱨᱟ ᱪᱮᱫ ᱞᱮᱠᱟ ᱥᱩᱡᱳᱜᱽ ᱥᱩᱵᱤᱫᱷᱟ ᱨᱮᱱᱟᱜ ᱰᱟᱦᱟᱨ ᱚᱞ ᱢᱮᱱᱟᱜᱼᱟ᱾ ᱚᱱᱟ ᱥᱟᱶᱛᱮ ᱡᱚᱱᱚᱜᱚᱱᱟᱜ ᱦᱚᱸ ᱡᱮ ᱢᱤᱫᱴᱮᱱ ᱯᱚᱧᱪᱟᱭᱮᱛ ᱞᱮᱠᱟ ᱫᱟᱲᱮ ᱢᱮᱱᱟᱜ ᱛᱟᱭ, ᱯᱟᱣᱟᱨ ᱢᱮᱱᱟᱜ ᱛᱟᱭ, ᱚᱱᱟ ᱮᱞᱟᱠᱟ ᱨᱮᱱᱟᱜ ᱩᱱᱱᱚᱭᱚᱱ ᱨᱮᱫᱚ ᱚᱱᱟ ᱮᱞᱟᱠᱟ ᱨᱮᱱ ᱡᱚᱱᱚᱜᱚᱱ ᱠᱟᱱ ᱜᱮᱭᱟ ᱠᱚ ᱡᱳᱡᱚᱱᱟ ᱵᱮᱱᱟᱣ ᱥᱮ ᱯᱞᱮᱱ ᱵᱮᱱᱟᱣ ᱨᱮᱱ ᱚᱫᱷᱤᱠᱟᱨᱤ ᱫᱚ᱾ ᱯᱚᱧᱪᱟᱭᱮᱛ, ᱯᱚᱧᱪᱟᱭᱮᱛ ᱥᱚᱢᱤᱛᱤ, ᱡᱮᱞᱟ ᱯᱚᱨᱤᱥᱚᱫ, ᱯᱨᱚᱫᱷᱟᱱ ᱴᱨᱚᱫᱷᱟᱱ ᱫᱚᱠᱚ ᱵᱟᱝ ᱠᱟᱱᱟ᱾ ᱢᱮᱱᱠᱷᱟᱱ ᱱᱚᱣᱟ ᱛᱤᱦᱤᱧ ᱫᱷᱟᱹᱵᱤᱡ ᱵᱟᱠᱚ ᱵᱟᱥᱛᱚᱵᱟᱭᱚᱱ ᱠᱟᱫᱟ, ᱠᱟᱨᱡᱚᱠᱚᱨᱤ ᱵᱟᱠᱚ ᱠᱚᱨᱟᱣ ᱠᱟᱫᱟ᱾ ᱪᱮᱫᱟᱜ? ᱠᱟᱨᱚᱱ ᱱᱚᱣᱟ ᱡᱩᱫᱤ ᱦᱩᱭ ᱞᱮᱱᱠᱷᱟᱡ, ᱛᱟᱦᱚᱞᱮ ᱱᱮᱛᱟ ᱯᱟᱨᱴᱤᱭᱟᱜ ᱠᱳᱱᱳ ᱢᱚᱦᱚᱛᱛᱚ ᱵᱟᱝ ᱛᱟᱦᱮᱸ ᱠᱚᱜᱼᱟ, ᱩᱱᱠᱩ ᱱᱚᱣᱟ ᱪᱮᱛᱟᱱ ᱨᱮ ᱜᱷᱚᱯᱞᱟᱵᱟᱡᱤ ᱵᱟᱠᱚ ᱠᱚᱨᱟᱣ ᱠᱮᱭᱟ᱾ ᱟᱯᱮ ᱯᱮ ᱵᱟᱲᱟᱭ ᱛᱟᱵᱚᱱᱟ ᱥᱮ ᱵᱟᱝ, ᱯᱚᱧᱪᱟᱭᱮᱛ ᱟᱭᱤᱱ ᱨᱮ, ᱥᱚᱝᱵᱤᱫᱷᱟᱱ ᱨᱮ ᱱᱤᱭᱟᱹ ᱠᱟᱛᱷᱟ ᱚᱞ ᱢᱮᱱᱟᱜᱼᱟ ᱡᱮ ᱜᱨᱟᱢ ᱥᱚᱝᱥᱚᱫ ᱨᱮᱱᱟᱜ ᱢᱤᱫᱴᱮᱱ ᱯᱨᱚᱠᱨᱤᱭᱟ ᱢᱮᱱᱟᱜᱼᱟ᱾ ᱚᱱᱟ ᱜᱨᱟᱢ ᱥᱚᱝᱥᱚᱫ ᱢᱟᱫᱽᱫᱷᱚᱢ ᱛᱮ ᱯᱨᱚᱛᱛᱮᱠ ᱵᱚᱪᱷᱚᱨ ᱵᱟᱨ ᱫᱚᱢ ᱠᱟᱛᱮ ᱜᱨᱟᱢ ᱥᱚᱝᱥᱚᱫ ᱨᱮᱱᱟᱜ ᱢᱤᱴᱤᱝ ᱦᱩᱭᱩᱜᱼᱟ᱾ ᱟᱨ ᱚᱱᱟ ᱜᱨᱟᱢ ᱥᱚᱝᱥᱚᱫ ᱢᱤᱴᱤᱝ ᱫᱚ ᱡᱮᱢᱚᱱ ᱢᱤᱫᱴᱮᱱ ᱵᱩᱛᱷ ᱫᱚ ᱢᱤᱫᱴᱮᱱ ᱥᱚᱝᱥᱚᱫ ᱠᱚ ᱢᱮᱛᱟᱜᱼᱟ᱾ ᱛᱟᱦᱚᱞᱮ ᱚᱱᱟ ᱵᱩᱛᱷ ᱨᱮᱱ, ᱢᱟᱱᱮ ᱚᱱᱟ ᱥᱚᱝᱥᱚᱫ ᱨᱮᱱ ᱡᱟ ᱵᱷᱳᱴᱟᱨ ᱦᱮᱱᱟᱜ ᱠᱚᱣᱟ, ᱡᱚᱛᱚ ᱵᱷᱳᱴᱟᱨ ᱥᱚᱨᱠᱟᱨᱤ ᱨᱮᱱ ᱦᱚᱲ ᱰᱷᱳᱞ ᱠᱟᱛᱮ ᱦᱳᱠ, ᱢᱟᱭᱤᱠ ᱠᱟᱛᱮ ᱦᱳᱠ ᱠᱚ ᱦᱚᱦᱚ ᱡᱟᱣᱨᱟ ᱠᱚᱣᱟ᱾ ᱦᱚᱦᱚ ᱡᱟᱣᱨᱟ ᱠᱟᱛᱮ ᱢᱤᱫᱴᱮᱱ ᱡᱟᱭᱜᱟ ᱨᱮᱠᱚ ᱫᱩᱲᱩᱵᱼᱟ᱾ ᱚᱱᱟᱨᱮ ᱯᱚᱧᱪᱟᱭᱮᱛ ᱮ ᱛᱟᱦᱮᱱᱟ, ᱯᱨᱚᱫᱷᱟᱱᱮ ᱛᱟᱦᱮᱱᱟ, ᱯᱚᱧᱪᱟᱭᱮᱛ ᱥᱚᱢᱤᱛᱤ ᱨᱮᱱ ᱦᱚᱲ ᱦᱚᱸᱠᱚ ᱛᱟᱦᱮᱸ ᱫᱟᱲᱮᱭᱟᱜᱼᱟ, ᱥᱚᱨᱠᱟᱨᱤ ᱮᱠᱡᱤᱠᱤᱭᱩᱴᱤᱵᱷ ᱚᱯᱷᱤᱥᱟᱨ ᱠᱚᱠᱚ ᱛᱟᱦᱮᱱᱟ᱾ ᱟᱨ ᱚᱸᱰᱮ ᱚᱱᱟ ᱮᱞᱟᱠᱟ ᱨᱮᱱᱟᱜ ᱪᱮᱫ ᱪᱮᱫ ᱠᱟᱹᱢᱤ ᱞᱟᱹᱠᱛᱤᱜᱼᱟ, ᱪᱮᱫ ᱪᱮᱫ ᱫᱚᱨᱠᱟᱨ ᱢᱮᱱᱟᱜᱼᱟ, ᱚᱱᱟ ᱮᱞᱟᱠᱟ ᱨᱮᱱ ᱦᱚᱲ ᱜᱮ ᱡᱮᱦᱮᱛᱩ ᱠᱚ ᱵᱟᱲᱟᱭᱟ, ᱚᱱᱟ ᱮᱞᱟᱠᱟ ᱨᱮᱱ ᱦᱚᱲ ᱠᱚ ᱞᱟᱹᱭᱟ, ᱵᱟᱫ ᱵᱟᱹᱠᱤ ᱩᱱᱠᱩ ᱚᱯᱷᱤᱥᱟᱨ ᱫᱚ ᱠᱷᱟᱹᱞᱤ ᱠᱚ ᱱᱳᱴ ᱰᱟᱣᱩᱱᱟ᱾ ᱟᱨ ᱚᱱᱟ ᱮᱱᱦᱤᱞᱳᱜᱟᱜ ᱥᱤᱫᱽᱫᱷᱟᱱᱛᱚ ᱨᱮ, ᱥᱟᱞᱟ ᱜᱚᱴᱟ ᱨᱮ ᱚᱠᱟ ᱨᱮᱡᱩᱞᱮᱥᱚᱱ ᱛᱮᱭᱟᱨᱮᱱ, ᱚᱱᱟ 6 ᱢᱟᱥ ᱫᱷᱚᱨᱮ ᱠᱚ ᱠᱟᱹᱢᱤᱭᱟ᱾ ᱤᱱ ᱢᱟᱨᱟᱝ ᱨᱮᱡᱩᱞᱮᱥᱚᱱ ᱤᱱ ᱢᱟ ᱛᱮᱭᱟᱨᱚᱜᱼᱟ᱾ ᱚᱱᱟ ᱨᱮᱡᱩᱞᱮᱥᱚᱱ ᱚᱠᱚᱭ ᱛᱮᱭᱟᱨᱟ? ᱯᱚᱧᱪᱟᱭᱮᱛ ᱦᱚᱸ ᱵᱟᱝ, ᱯᱨᱚᱫᱷᱟᱱ ᱦᱚᱸ ᱵᱟᱝ, ᱥᱚᱨᱠᱟᱨᱤ ᱠᱚᱨᱢᱚᱪᱟᱨᱤ ᱩᱱᱠᱩ ᱦᱚᱸ ᱵᱟᱝ᱾ ᱚᱱᱟ ᱮᱞᱟᱠᱟ ᱨᱮᱱ ᱡᱚᱱᱚᱜᱚᱱ ᱜᱮ ᱚᱱᱟ ᱯᱨᱚᱥᱛᱟᱵ ᱠᱚ ᱫᱚᱦᱚᱭᱟ ᱡᱮ ᱱᱚᱣᱟ ᱠᱚᱨᱟᱣ ᱞᱟᱜᱟᱜᱼᱟ, ᱱᱚᱣᱟ ᱠᱚᱨᱟᱣ ᱞᱟᱜᱟᱜᱼᱟ, ᱱᱚᱣᱟ ᱠᱚᱨᱟᱣ ᱞᱟᱜᱟᱜᱼᱟ, ᱱᱚᱣᱟ ᱠᱚᱨᱟᱣ ᱞᱟᱜᱟᱜᱼᱟ᱾ ᱟᱨ ᱚᱱᱟ ᱩᱱᱠᱩ ᱠᱚ ᱱᱳᱴ ᱰᱟᱣᱩᱱᱟ ᱟᱨ ᱚᱱᱟ ᱠᱟᱹᱢᱤ 6 ᱢᱟᱥ ᱫᱷᱚᱨᱮ ᱦᱩᱭᱩᱜᱼᱟ᱾ 6 ᱢᱟᱥ ᱯᱚᱨ ᱟᱨ ᱢᱤᱫ ᱫᱚᱢ ᱚᱱᱟ ᱢᱤᱴᱤᱝ ᱦᱩᱭᱩᱜᱼᱟ᱾ ᱞᱟᱦᱟᱨᱮ ᱡᱟ ᱟᱵᱚ ᱵᱚᱱ ᱟᱵᱟᱨ ᱞᱮᱫ, ᱚᱱᱟ ᱟᱵᱟᱨ ᱨᱮᱱᱟᱜ ᱛᱤᱱᱟᱹᱜ ᱜᱟᱱ ᱠᱟᱹᱢᱤ ᱦᱩᱭ ᱠᱟᱱᱟ, ᱛᱤᱱᱟᱹᱜ ᱜᱟᱱ ᱵᱟᱹᱠᱤ ᱢᱮᱱᱟᱜᱼᱟ, ᱛᱤᱱᱟᱹᱜ ᱜᱟᱱ ᱡᱩᱫᱤ ᱠᱟᱹᱢᱤ ᱵᱟᱝ ᱦᱩᱭ ᱠᱟᱱ ᱠᱷᱟᱡ ᱪᱮᱫᱟᱜ ᱵᱟᱝ ᱦᱩᱭ ᱠᱟᱱᱟ, ᱱᱚᱣᱟ ᱠᱚ ᱮᱱᱦᱤᱞᱳᱜ ᱵᱤᱪᱟᱹᱨ ᱥᱟᱞᱟ ᱜᱚᱴᱟᱭ ᱦᱩᱭᱩᱜᱼᱟ᱾ ᱛᱟᱦᱚᱞᱮ ᱵᱟᱹᱠᱤ ᱡᱮ ᱵᱟᱝ ᱠᱟᱹᱢᱤ ᱟᱠᱟᱱ ᱥᱮ ᱠᱟᱹᱢᱤ ᱟᱠᱟᱱ, ᱚᱱᱟ ᱠᱚ ᱯᱚᱨᱚᱵᱚᱨᱛᱤ ᱨᱮ ᱪᱮᱫ ᱞᱮᱠᱟᱛᱮ ᱟᱨᱦᱚᱸ ᱱᱟᱭ ᱱᱟᱯᱟᱭ ᱛᱮ ᱠᱟᱹᱢᱤ ᱦᱩᱭᱩᱜᱼᱟ, ᱚᱱᱟ ᱯᱞᱟᱱ ᱟᱨᱦᱚᱸ ᱠᱚ ᱛᱮᱭᱟᱨᱟ᱾ ᱟᱵᱟᱨ ᱯᱩᱱᱚᱨᱟᱭ 6 ᱢᱟᱥ ᱟᱨᱦᱚᱸ ᱚᱱᱟ ᱪᱟᱞᱟᱜᱼᱟ᱾ ᱛᱚ ᱱᱚᱜᱼᱚᱭ ᱡᱮ ᱱᱤᱱ ᱢᱟᱨᱟᱝ ᱨᱤᱞᱟᱹᱢᱟᱞᱟ ᱱᱟᱭ ᱱᱟᱯᱟᱭ ᱵᱮᱵᱚᱥᱛᱷᱟ ᱢᱮᱱᱟᱜᱼᱟ, ᱱᱤᱭᱟᱹ ᱵᱮᱵᱚᱥᱛᱷᱟ ᱡᱩᱫᱤ ᱪᱟᱹᱞᱩ ᱞᱮᱱᱠᱷᱟᱱ ᱢᱤᱫᱴᱮᱱ ᱦᱚᱲ ᱦᱚᱸ ᱥᱚᱢᱚᱥᱥᱟ ᱨᱮ ᱯᱟᱲᱟᱣ ᱠᱚᱜᱼᱟ? ᱛᱮᱦᱤᱧ ᱤᱱᱫᱤᱨᱟ ᱟᱵᱟᱥ ᱡᱳᱡᱚᱱᱟ ᱢᱟᱫᱽᱫᱷᱚᱢ ᱛᱮ ᱟᱭᱢᱟ ᱦᱚᱲ ᱠᱚ ᱫᱟᱹᱲ ᱵᱟᱲᱟᱭ ᱠᱟᱱᱟ ᱦᱟᱸᱰᱮ ᱱᱟᱰᱮ, ᱦᱟᱸᱰᱮ ᱱᱟᱰᱮ, ᱠᱤᱱᱛᱩ ᱥᱤᱥᱴᱮᱢ ᱜᱮ ᱥᱟᱞᱟ ᱜᱚᱞᱚᱛ ᱜᱮᱭᱟ, ᱚᱸᱰᱮ ᱫᱚ ᱚᱠᱚᱭᱟᱜ ᱢᱮᱫ ᱦᱚᱸ ᱵᱟᱹᱱᱩᱜᱼᱟ᱾ ᱱᱚᱣᱟ ᱥᱤᱥᱴᱮᱢ ᱡᱩᱫᱤ ᱛᱟᱦᱮᱸ ᱠᱚᱜᱼᱟ, ᱛᱟᱦᱚᱞᱮ ᱚᱠᱚᱭ ᱠᱚ ᱦᱚᱲᱟᱜ ᱤᱱᱫᱤᱨᱟ ᱟᱵᱟᱥ ᱡᱳᱡᱚᱱᱟ ᱨᱮᱱᱟᱜ ᱚᱲᱟᱜ ᱞᱟᱜᱟᱣ ᱠᱚᱜᱼᱟ, ᱵᱟᱝ ᱞᱟᱜᱟᱣ ᱠᱚᱜᱼᱟ, ᱟᱛᱳ ᱨᱮᱱ ᱦᱚᱲ ᱪᱷᱟᱲᱟ ᱵᱟᱹᱲᱛᱤ ᱫᱚ ᱪᱮᱫ ᱵᱞᱚᱠ ᱨᱮᱱ ᱦᱚᱲᱮ ᱵᱟᱲᱟᱭᱟ? ᱥᱮ ᱯᱨᱚᱫᱷᱟᱱᱮ ᱵᱟᱲᱟᱭᱟ? ᱥᱮ ᱟᱨᱦᱚᱸ ᱮᱴᱟᱜ ᱮᱴᱟᱜ ᱚᱯᱷᱤᱥᱟᱨ ᱩᱱᱠᱩ ᱠᱚ ᱵᱟᱲᱟᱭᱟ? ᱚᱱᱟ ᱟᱹᱛᱩ ᱨᱮᱱᱟᱜ ᱥᱚᱢᱚᱥᱥᱟ ᱫᱚ ᱚᱱᱟ ᱟᱹᱛᱩ ᱨᱮᱱ ᱦᱚᱲ ᱠᱚ ᱵᱟᱲᱟᱭᱟ᱾ ᱛᱟᱦᱚᱞᱮ ᱚᱱᱮ ᱡᱮ ᱜᱨᱟᱢ ᱥᱚᱝᱥᱚᱫ ᱢᱤᱴᱤᱝ ᱢᱟᱫᱽᱫᱷᱚᱢ ᱛᱮ ᱚᱠᱟᱴᱟᱜ ᱱᱤᱨᱱᱚᱭ ᱦᱩᱭ ᱠᱚᱜ, ᱚᱱᱟ ᱠᱷᱚᱱ ᱵᱷᱟᱞᱤ ᱱᱤᱨᱱᱚᱭ ᱟᱨ ᱦᱩᱭ ᱫᱟᱲᱮ ᱠᱚᱜᱼᱟ? ᱵᱟᱝ ᱦᱩᱭ ᱫᱟᱲᱮ ᱠᱚᱜᱼᱟ᱾ ᱠᱤᱱᱛᱩ ᱱᱚᱣᱟ ᱯᱨᱚᱠᱨᱤᱭᱟ ᱚᱠᱚᱭ ᱜᱮ ᱵᱟᱠᱚ ᱞᱟᱹᱜᱩ ᱠᱟᱫᱟ᱾ ᱛᱚ ᱵᱚᱦᱩᱡᱚᱱ ᱢᱩᱠᱛᱤ ᱯᱟᱨᱴᱤ ᱢᱮᱱ ᱠᱟᱫᱟ ᱡᱮ ᱟᱜᱟᱢᱤ ᱫᱤᱱ ᱨᱮ ᱱᱩᱭ ᱨᱮᱱ ᱡᱟ ᱯᱚᱧᱪᱟᱭᱮᱛ ᱠᱚ ᱛᱮᱭᱟᱨᱚᱜ, ᱥᱚᱢᱚᱥᱛᱚ ᱯᱚᱧᱪᱟᱭᱮᱛ ᱱᱚᱣᱟ ᱜᱨᱟᱢ ᱥᱚᱝᱥᱚᱫ ᱯᱨᱚᱠᱨᱤᱭᱟ ᱠᱚ ᱵᱟᱥᱛᱚᱵᱟᱭᱮᱱᱟ᱾ ᱟᱨ ᱱᱤᱭᱟᱹ ᱜᱨᱟᱢ ᱥᱚᱝᱥᱚᱫ ᱯᱨᱚᱠᱨᱤᱭᱟ ᱵᱟᱥᱛᱚᱵᱟᱭᱮᱱ ᱢᱟᱫᱽᱫᱷᱚᱢ ᱛᱮ ᱢᱤᱢᱤᱫ ᱜᱚᱴᱮᱡ ᱵᱷᱳᱴᱟᱨ, ᱢᱤᱢᱤᱫ ᱜᱚᱴᱮᱡ ᱯᱚᱧᱪᱟᱭᱮᱛ ᱥᱚᱢᱟᱱ ᱫᱟᱲᱮ ᱛᱟᱦᱮᱱ ᱛᱟᱠᱚᱣᱟ, ᱚᱠᱟᱨ ᱛᱟᱦᱮᱱ ᱛᱟᱠᱚᱣᱟ᱾ ᱠᱟᱨᱚᱱ ᱱᱤᱨᱱᱚᱭ ᱫᱚ ᱩᱱᱠᱩ ᱵᱷᱳᱴᱟᱨ ᱜᱮ ᱦᱟᱸᱜ ᱠᱚ ᱱᱤᱨᱱᱚᱭᱟ ᱡᱮ ᱱᱚᱣᱟ ᱠᱚᱨᱟᱣ ᱦᱩᱭᱩᱜᱼᱟ, ᱦᱟᱸᱰᱮ ᱱᱚᱝᱠᱟᱭ ᱦᱩᱭᱩᱜᱼᱟ, ᱱᱚᱸᱰᱮ ᱫᱚ ᱵᱨᱤᱡᱽ ᱛᱮᱭᱟᱨ ᱦᱩᱭᱩᱜᱼᱟ, ᱱᱚᱸᱰᱮ ᱫᱚ ᱯᱩᱠᱷᱨᱤ ᱞᱟᱭ ᱦᱩᱭᱩᱜᱼᱟ, ᱥᱮ ᱦᱟᱹᱱᱤᱭᱟᱜ ᱫᱚ ᱢᱟᱲᱟᱝ ᱨᱮ ᱚᱲᱟᱜ ᱢᱟᱲᱟᱝ ᱞᱟᱜᱟᱣ ᱦᱩᱭᱩᱜᱼᱟ᱾ ᱛᱚ ᱱᱩᱭ ᱱᱤᱱ ᱢᱟᱨᱟᱝ ᱜᱩᱨᱩᱛᱛᱚᱯᱩᱨᱱᱚ ᱡᱤᱱᱤᱥ ᱟᱵᱚ ᱯᱷᱮᱵᱟᱨ ᱨᱮ ᱢᱮᱱᱟᱜ ᱨᱮᱦᱚᱸ, ᱠᱤᱱᱛᱩ ᱟᱵᱚ ᱡᱟᱱᱛᱮ ᱚᱡᱟᱱᱛᱮ ᱟᱵᱚᱣᱟᱜ ᱱᱚᱣᱟ ᱵᱷᱳᱴ ᱨᱮᱱᱟᱜ ᱫᱟᱲᱮ ᱟᱵᱚ ᱵᱟᱠᱷᱨᱟ ᱵᱟᱝ ᱵᱮᱵᱚᱦᱟᱨ ᱠᱟᱛᱮ ᱮᱴᱟᱜ ᱦᱚᱲ ᱵᱟᱠᱷᱨᱟ ᱵᱚᱱ ᱵᱮᱵᱚᱦᱟᱨ ᱠᱟᱫᱟ᱾ ᱟᱨ ᱮᱴᱟᱜ ᱦᱚᱲ ᱵᱟᱠᱷᱨᱟ ᱵᱚᱱ ᱵᱮᱵᱚᱦᱟᱨ ᱠᱟᱜ ᱛᱮᱜᱮ ᱛᱮᱦᱮᱧ ᱮᱴᱟᱜ ᱦᱚᱲ ᱫᱚ ᱞᱟᱯᱷᱟᱝ ᱞᱟᱯᱷᱟᱝ ᱚᱲᱟᱜ ᱫᱩᱣᱟᱹᱨ ᱜᱟᱹᱲᱤ ᱵᱟᱹᱲᱤ ᱦᱩᱭᱩᱜ ᱠᱟᱱᱟ, ᱟᱵᱚᱣᱟᱜ ᱫᱚ ᱦᱮᱸ ᱱᱤᱭᱟᱹ ᱚᱵᱚᱥᱛᱷᱟ ᱨᱮᱜᱮ ᱦᱮᱱᱟᱜ ᱵᱚᱱᱟ᱾ ᱟᱨ ᱯᱚᱨᱚᱵᱚᱨᱛᱤ 5 ᱵᱚᱪᱷᱚᱨ ᱯᱚᱨ ᱟᱵᱚ ᱠᱷᱟᱹᱞᱤ ᱩᱱᱠᱩ ᱫᱳᱥᱟᱨᱳᱯ ᱜᱮ ᱦᱩᱭᱩᱜ ᱠᱟᱱ ᱛᱟᱵᱚᱱᱟ, ᱦᱮᱸ ᱯᱷᱟᱞᱱᱟᱭ ᱱᱚᱝᱠᱟ ᱜᱮᱭᱟ, ᱯᱷᱩᱞᱩᱥᱠᱟᱹᱭ ᱱᱚᱝᱠᱟ ᱜᱮᱭᱟ᱾ ᱠᱤᱱᱛᱩ ᱩᱱᱠᱩ ᱡᱮ ᱥᱟᱢᱵᱲᱟᱣ ᱥᱮ ᱱᱤᱭᱚᱱᱛᱨᱚᱱ ᱠᱚ ᱨᱮᱱᱟᱜ ᱡᱟᱹᱨᱩᱲ ᱢᱮᱱᱟᱜᱼᱟ᱾ ᱜᱤᱫᱽᱨᱟᱹ ᱡᱚᱠᱷᱚᱱᱮ ᱵᱚᱫᱢᱟᱥᱚᱜ ᱠᱟᱱᱟ, ᱛᱟᱦᱚᱞᱮ ᱵᱚᱫᱢᱟᱥ ᱨᱩᱠᱟᱹᱣ ᱨᱮᱱᱟᱜ ᱦᱚᱸ ᱡᱮ ᱮᱸᱜᱟᱛ ᱟᱯᱟᱛᱟᱜ ᱛᱷᱚᱲᱟ ᱜᱟᱱ ᱩᱭᱦᱟᱹᱨ ᱜᱩᱱᱟᱹᱱᱚᱜ ᱨᱮᱱᱟᱜ ᱪᱤᱱᱛᱟᱹ ᱢᱮᱱᱟᱜᱼᱟ, ᱦᱚᱸᱜᱼᱚ ᱱᱟ ᱪᱤᱱᱛᱟᱹ ᱵᱟᱝ ᱵᱚᱱ ᱠᱚᱨᱟᱣ ᱮᱫᱟ᱾ ᱡᱟᱨ ᱠᱟᱨᱚᱱᱮ ᱱᱚᱣᱟ ᱨᱟᱡᱽᱱᱤᱛᱤᱠ ᱯᱷᱤᱞᱰ ᱨᱮ ᱱᱚᱣᱟ ᱟᱵᱚᱣᱟᱜ ᱱᱤᱪᱟᱹᱲ ᱚᱵᱚᱥᱛᱷᱟ᱾ ᱟᱫᱚ ᱱᱤᱭᱟᱹ ᱱᱤᱪᱟᱹᱲ ᱚᱵᱚᱥᱛᱷᱟ ᱠᱷᱚᱱ ᱡᱩᱫᱤ ᱩᱛᱠᱟᱹᱱᱚᱜ ᱦᱩᱭᱩᱜᱼᱟ, ᱛᱟᱦᱚᱞᱮ ᱞᱟᱦᱟᱜ ᱦᱩᱭᱩᱜᱼᱟ᱾ ᱟᱨ ᱡᱩᱫᱤ ᱞᱟᱦᱟᱜ ᱦᱩᱭᱩᱜ ᱠᱷᱟᱱ, ᱟᱯᱮ ᱵᱩᱛᱷ ᱨᱮᱱ ᱦᱚᱲᱟᱜ ᱥᱚᱢᱚᱥᱥᱟ ᱫᱚ ᱟᱯᱮ ᱵᱩᱛᱷ ᱨᱮᱱ ᱜᱮ ᱞᱟᱦᱟᱜ ᱦᱩᱭᱩᱜᱼᱟ᱾ ᱦᱚᱲᱜᱟᱸᱣ ᱨᱮ ᱦᱮᱡ ᱠᱟᱛᱮ ᱫᱚ ᱛᱷᱩᱲᱤ ᱞᱟᱦᱟᱜᱼᱟ, ᱥᱮ ᱦᱟᱱᱟ ᱥᱟᱫᱟᱯᱩᱨ ᱨᱮ ᱦᱮᱡ ᱠᱟᱛᱮ ᱛᱷᱩᱲᱤ ᱞᱟᱦᱟᱜᱼᱟ, ᱥᱮ ᱦᱟᱱᱟ ᱦᱩᱭ ᱠᱟᱛᱮ ᱱᱚᱣᱟᱭ ᱞᱟᱦᱟᱜᱼᱟ᱾ ᱟᱯᱮ ᱵᱩᱛᱷ ᱨᱮᱱᱟᱜ ᱢᱮᱴᱟᱨ, ᱟᱯᱮ ᱵᱩᱛᱷ ᱨᱮᱱᱟᱜ ᱵᱷᱟᱹᱞᱟᱹᱭ ᱵᱷᱟᱞᱟᱱᱛᱤ ᱵᱟᱠᱷᱨᱟ ᱫᱚ ᱟᱯᱮ ᱵᱩᱛᱷ ᱨᱮᱱ ᱦᱚᱲ ᱜᱮ ᱞᱟᱦᱟᱜ ᱦᱩᱭᱩᱜᱼᱟ᱾ ᱟᱨ ᱡᱩᱫᱤ ᱟᱯᱮ ᱵᱩᱛᱷ ᱨᱮᱱ ᱵᱷᱟᱹᱞᱟᱹᱭ ᱵᱷᱟᱞᱟᱱᱛᱤ ᱵᱟᱠᱷᱨᱟ ᱟᱯᱮ ᱵᱩᱛᱷ ᱨᱮᱱ ᱦᱚᱲ ᱡᱩᱫᱤ ᱵᱟᱯᱮ ᱞᱟᱦᱟᱜ ᱠᱷᱟᱡ, ᱛᱟᱦᱚᱞᱮ ᱮᱴᱟᱜ ᱦᱚᱲ ᱠᱚ ᱱᱤᱨᱱᱚᱭᱟ᱾ ᱛᱮᱦᱮᱧᱟᱜ ᱛᱟᱹᱨᱤᱠᱷ ᱨᱮ ᱡᱟᱦᱟᱸ ᱦᱩᱭᱩᱜ ᱠᱟᱱ, ᱠᱚᱝᱜᱨᱮᱥ, CPM, BJP, TMC ᱤᱛᱛᱟᱫᱤ ᱫᱚᱞ ᱦᱚᱲ ᱟᱵᱚᱨᱮᱱ ᱠᱟᱱ ᱜᱮᱭᱟ, ᱠᱤᱱᱛᱩ ᱱᱤᱛᱤ ᱟᱫᱚᱨᱥᱚ ᱪᱮᱫ ᱞᱮᱠᱟᱭ ᱠᱟᱹᱢᱤᱭᱟ ᱵᱟᱭ ᱠᱟᱹᱢᱤᱭᱟ, ᱦᱟᱹᱱᱤᱭᱟᱜ ᱱᱤᱨᱫᱮᱥᱚᱱ ᱛᱮ ᱦᱩᱭᱩᱜᱼᱟ᱾ ᱪᱮᱛᱟᱱ ᱨᱮᱱ ᱦᱟᱭ ᱠᱚᱢᱟᱱᱰ ᱚᱠᱟᱴᱟᱜ ᱟᱫᱮᱥ ᱱᱤᱨᱫᱮᱥᱟ ᱩᱱᱤᱭᱟᱜ᱾ ᱚᱠᱟᱴᱟᱜ ᱯᱚᱧᱪᱟᱭᱮᱛ ᱟᱹᱱ ᱨᱮ ᱢᱮᱱᱟᱜ, ᱚᱠᱟᱴᱟᱜ ᱜᱮᱨᱮᱱᱴᱤ ᱵᱟᱞᱟ ᱢᱟᱢᱞᱟ ᱢᱮᱱᱟᱜ, ᱱᱚᱣᱟ ᱠᱟᱨᱡᱚᱠᱚᱨᱤ ᱨᱮᱱᱟᱜ ᱫᱚ ᱛᱤᱦᱤᱧ ᱫᱷᱟᱹᱵᱤᱡ ᱠᱩᱠᱢᱩ ᱛᱮᱦᱚᱸ ᱟᱹᱣᱨᱤ ᱠᱚ ᱧᱮᱞᱟ᱾ ᱠᱚᱨᱟᱣ ᱛᱚ ᱫᱩᱨ ᱠᱤ ᱵᱟᱛ, ᱥᱟᱞᱟ ᱠᱩᱠᱢᱩ ᱛᱮᱦᱚᱸ ᱟᱹᱣᱨᱤ ᱠᱚ ᱧᱮᱞᱟ᱾ ᱟᱨ ᱟᱵᱚ ᱩᱱᱠᱩ ᱴᱷᱮᱱ ᱵᱷᱚᱨᱥᱟ ᱵᱚᱱ ᱫᱚᱦᱚ ᱠᱟᱱᱟ, ᱦᱮᱸ ᱵᱟᱹᱵᱩ, ᱩᱱᱤ ᱦᱚᱯᱚᱱ ᱵᱟ ᱨᱮᱱ ᱠᱚᱲᱟ ᱪᱚ ᱵᱚᱱ ᱛᱤᱸᱜᱩ ᱠᱟᱫᱮ, ᱩᱱᱤ ᱦᱟᱸᱜ ᱮ ᱠᱚᱨᱟᱣ ᱛᱟᱵᱚᱱᱟ, ᱠᱚᱨᱟᱣ ᱛᱟᱵᱚᱱᱟ, ᱛᱷᱩᱲᱤ ᱠᱚᱨᱟᱣ᱾ ᱨᱟᱡᱽᱱᱤᱛᱤ ᱫᱚ ᱤᱱᱟᱹᱜ ᱥᱚᱦᱚᱡ ᱡᱤᱱᱤᱥ ᱫᱚ ᱵᱟᱝ ᱠᱟᱱᱟ᱾ ᱫᱚᱥᱟᱨ ᱠᱟᱛᱷᱟ, ᱨᱟᱡᱽᱱᱤᱛᱤ ᱨᱮᱱᱟᱜ ᱦᱚᱠ ᱟᱨ ᱟᱹᱭᱫᱟᱹᱨ ᱥᱚᱨᱠᱟᱨᱤ ᱴᱮᱵᱤᱞ ᱪᱮᱛᱟᱱ ᱨᱮ ᱛᱟᱦᱮᱱᱟ᱾ ᱚᱠᱚᱭ ᱡᱚᱱᱚᱛᱟ, ᱚᱠᱚᱭ ᱯᱨᱚᱛᱤᱱᱤᱫᱷᱤ, ᱚᱱᱟ ᱴᱮᱵᱤᱞ ᱪᱟᱯᱲᱟᱣ ᱠᱟᱛᱮ ᱡᱚᱱᱚᱜᱚᱱᱟᱜ ᱦᱚᱠ ᱟᱹᱭᱫᱟᱹᱨ ᱨᱮᱱᱟᱜ ᱠᱟᱛᱷᱟᱭ ᱨᱚᱲ ᱫᱟᱲᱮᱭᱟᱜᱼᱟ, ᱩᱱᱤᱜᱮ ᱥᱚᱨᱠᱟᱨᱟᱜ ᱴᱷᱮᱡ ᱠᱷᱚᱡ ᱫᱚ ᱡᱚᱱᱚᱜᱚᱱᱟᱜ ᱦᱚᱠ ᱟᱹᱭᱫᱟᱹᱨ ᱮ ᱟᱹᱜᱩ ᱫᱟᱲᱮᱭᱟᱜᱼᱟ᱾ ᱟᱹᱞᱩ ᱜᱟᱹᱞᱩ ᱫᱚ ᱵᱟᱠᱚ ᱫᱷᱮᱡᱟ, ᱟᱹᱞᱩ ᱜᱟᱹᱞᱩᱣᱟᱜ ᱠᱟᱹᱢᱤ ᱫᱚ ᱵᱟᱝ ᱠᱟᱱᱟ᱾ ᱯᱟᱵᱽᱞᱤᱠᱟᱜ, ᱡᱚᱱᱚᱜᱚᱱᱟᱜ ᱦᱚᱠ ᱟᱹᱭᱫᱟᱹᱨ ᱫᱚ ᱥᱚᱨᱠᱟᱨᱟᱜ ᱴᱮᱵᱤᱞ ᱞᱟᱛᱟᱨ ᱨᱮ ᱛᱮᱱ ᱛᱟᱦᱮᱱᱟ᱾ ᱟᱨ ᱚᱠᱚᱭ ᱯᱚᱧᱪᱟᱭᱮᱛ ᱥᱮ ᱯᱚᱧᱪᱟᱭᱮᱛ ᱥᱚᱢᱤᱛᱤ ᱡᱟᱦᱟᱸᱭ ᱜᱮ ᱦᱩᱭ ᱦᱚᱪᱚᱱᱟ ᱡᱚᱱᱚᱯᱨᱚᱛᱤᱱᱤᱫᱷᱤ, ᱩᱱᱤ ᱴᱮᱵᱤᱞ ᱪᱟᱯᱲᱟᱣ ᱠᱟᱛᱮ ᱩᱱᱠᱩ ᱡᱚᱱᱚᱜᱚᱱᱟᱜ ᱯᱷᱮᱵᱟᱨ ᱨᱮ ᱵᱟᱠᱷᱨᱟᱭ ᱨᱚᱲᱟ, ᱡᱚᱱᱚᱜᱚᱱᱟᱜ ᱦᱚᱠ ᱟᱹᱭᱫᱟᱹᱨ ᱵᱟᱠᱷᱨᱟᱭ ᱨᱚᱲᱟ, ᱩᱱᱤ ᱜᱮ ᱚᱱᱟ ᱦᱚᱠ ᱟᱹᱭᱫᱟᱹᱨ ᱫᱚᱭ ᱪᱷᱤᱱᱜᱟᱹᱣ ᱟᱹᱜᱩ ᱫᱟᱲᱮᱭᱟᱜᱼᱟ᱾ ᱟᱹᱞᱩ ᱜᱟᱹᱞᱩ ᱠᱚᱫᱚ ᱵᱟᱠᱚ ᱫᱟᱲᱮᱭᱟᱜᱼᱟ᱾ ᱟᱨ ᱟᱵᱚ ᱮᱴᱟᱜ ᱮᱴᱟᱜ ᱨᱟᱡᱽᱱᱳᱭᱛᱤᱠ ᱫᱚᱞ ᱴᱷᱮᱱ ᱵᱚᱱ ᱟᱥᱟᱣ ᱠᱟᱱᱟ, ᱩᱱᱠᱩ ᱫᱚ ᱠᱤ ᱚᱱᱠᱟᱱᱟᱜ ᱥᱚᱠᱛᱚ ᱯᱚᱠᱛᱚ ᱠᱮᱰᱟᱨᱮ ᱛᱮᱭᱟᱨᱮᱭᱟ, ᱡᱟᱦᱟᱸᱭ ᱥᱟᱞᱟᱜ ᱜᱚᱞᱟ ᱟᱣᱟᱡᱽ ᱠᱟᱛᱮ ᱮ ᱨᱚᱲ ᱫᱟᱲᱮᱭᱟᱜᱼᱟ, ᱩᱱᱠᱩ ᱵᱤᱨᱩᱫᱽ ᱨᱮ ᱚᱱᱟ ᱵᱟᱠᱷᱨᱟᱭ ᱛᱮᱭᱟᱨᱮᱭᱟ? ᱤᱱᱟᱹᱜ ᱵᱚᱠᱟᱭ ᱠᱟᱱᱟ, ᱟᱭᱟᱜ ᱦᱟᱹᱛᱩᱲ ᱛᱮ ᱟᱭᱟᱜ ᱠᱟᱴᱟᱭ ᱠᱩᱴᱟᱹᱢ ᱛᱟᱭᱟ᱾ ᱛᱚ ᱚᱱᱟ ᱠᱷᱟᱹᱛᱤᱨ ᱛᱮ ᱤᱧ ᱟᱨᱫᱟᱥ ᱛᱤᱧ ᱫᱚᱦᱚᱭᱟ, ᱡᱩᱫᱤ ᱟᱯᱮᱭᱟᱜ ᱵᱷᱟᱹᱞᱟᱹᱭ ᱵᱷᱟᱞᱟᱱᱛᱤ ᱯᱮ ᱠᱚᱨᱟᱣᱟ ᱵᱚᱱ ᱢᱮᱱᱫᱟ, ᱛᱟᱦᱚᱞᱮ ᱟᱵᱚ ᱜᱮ ᱞᱟᱦᱟᱜ ᱞᱟᱜᱟᱣ ᱵᱚᱱᱟ᱾ ᱟᱨ ᱟᱵᱚ ᱜᱮ ᱡᱩᱫᱤ ᱞᱟᱦᱟᱜ ᱠᱷᱚᱡ ᱠᱷᱟᱡ, ᱛᱟᱦᱚᱞᱮ ᱟᱵᱚ ᱵᱩᱛᱷ ᱮᱞᱟᱠᱟ ᱵᱷᱤᱛᱨᱤ ᱨᱮᱱ ᱜᱮ ᱢᱤᱫᱴᱮᱡ ᱤᱢᱟᱱᱫᱟᱨ ᱦᱚᱲ ᱧᱟᱢᱮ ᱦᱩᱭᱩᱜᱼᱟ᱾ ᱩᱱᱤ ᱤᱢᱟᱱᱫᱟᱨ ᱦᱚᱲ ᱟᱵᱚ ᱛᱤᱸᱜᱩᱭ ᱞᱟᱜᱟᱜᱼᱟ᱾ ᱩᱱᱤ ᱤᱢᱟᱱᱫᱟᱨ ᱠᱟᱱ ᱛᱮᱫᱚ ᱪᱤᱠᱟᱹᱭᱮᱱᱟ, ᱩᱱᱤ ᱜᱮᱨᱮᱱᱴᱤ ᱯᱮᱯᱟᱨ ᱨᱮ ᱥᱳᱭ ᱥᱤᱜᱽᱱᱮᱪᱟᱨ ᱠᱟᱛᱮ ᱚᱱᱟ ᱡᱚᱱᱚᱜᱚᱱ ᱮᱢᱟ ᱠᱚ ᱦᱩᱭᱩᱜᱼᱟ᱾ ᱛᱟᱨᱯᱚᱨᱮ ᱩᱱᱤ ᱡᱚᱠᱷᱚᱱ ᱵᱚᱱ ᱡᱤᱛᱠᱟᱹᱨ ᱠᱮᱫᱮᱭᱟ, ᱵᱟᱹᱠᱤ ᱩᱱᱤ ᱡᱮ ᱱᱚᱜᱼᱚᱭ ᱴᱮᱵᱤᱞ ᱪᱟᱯᱲᱟᱣ ᱠᱟᱛᱮ ᱪᱮᱫ ᱞᱮᱠᱟᱛᱮ ᱦᱚᱠ ᱟᱹᱭᱫᱟᱹᱨ ᱨᱮᱱᱟᱜ ᱠᱟᱛᱷᱟᱭ ᱨᱚᱲᱟ, ᱚᱱᱟ ᱡᱳᱜᱽᱜᱚ ᱛᱮᱭᱟᱨᱤ ᱫᱚ ᱵᱚᱦᱩᱡᱚᱱ ᱢᱩᱠᱛᱤ ᱯᱟᱨᱴᱤᱭᱟᱜ ᱠᱟᱹᱢᱤ ᱠᱟᱱᱟ᱾ ᱚᱱᱟ ᱫᱟᱭᱤᱛᱛᱚ ᱫᱚ ᱵᱚᱦᱩᱡᱚᱱ ᱢᱩᱠᱛᱤ ᱯᱟᱨᱴᱤᱭᱟᱜ ᱠᱟᱱᱟ᱾ ᱴᱮᱵᱤᱞ ᱪᱟᱯᱲᱟᱣ ᱠᱟᱛᱮ ᱡᱚᱱᱚᱜᱚᱱᱟᱜ ᱦᱚᱠ ᱟᱹᱭᱫᱟᱹᱨ ᱨᱮᱱᱟᱜ ᱠᱟᱛᱷᱟ ᱪᱮᱫ ᱞᱮᱠᱟ ᱟᱣᱟᱡᱽ ᱨᱟᱠᱟᱵ ᱞᱟᱜᱟᱜᱼᱟ, ᱚᱱᱟ ᱞᱮᱠᱟ, ᱚᱱᱟ ᱡᱳᱜᱽᱜᱚ ᱛᱮᱭᱟᱨᱤ ᱫᱚ ᱵᱚᱦᱩᱡᱚᱱ ᱢᱩᱠᱛᱤ ᱯᱟᱨᱴᱤᱭᱟᱜ ᱠᱟᱱᱟ᱾ ᱟᱯᱮᱭᱟᱜ ᱠᱟᱹᱢᱤ ᱫᱚ ᱢᱤᱫᱴᱮᱱ ᱤᱢᱟᱱᱫᱟᱨ ᱦᱚᱲ ᱧᱟᱢᱮ᱾ ᱵᱟᱫ ᱵᱟᱹᱠᱤ ᱩᱱᱤ ᱵᱷᱤᱛᱨᱤ ᱨᱮ ᱡᱮ ᱠᱟᱹᱢᱤᱭᱟ ᱠᱷᱟᱢᱤᱭᱟ ᱥᱮ ᱠᱟᱹᱢᱤᱭᱟ ᱜᱷᱟᱹᱴᱛᱤ ᱢᱮᱱᱟᱜ, ᱚᱱᱟ ᱫᱚ ᱵᱚᱦᱩᱡᱚᱱ ᱢᱩᱠᱛᱤ ᱯᱟᱨᱴᱤ ᱯᱩᱨᱚᱱᱟ᱾ ᱟᱨ ᱱᱚᱝᱠᱟ ᱟᱯᱮ ᱠᱚᱨᱟᱣ ᱯᱮ, ᱠᱚᱨᱟᱣ ᱠᱟᱛᱮ ᱡᱩᱫᱤ 5 ᱵᱚᱪᱷᱚᱨ ᱨᱮ ᱛᱟᱢᱟᱢ ᱡᱟᱭᱜᱟ ᱨᱮᱱ ᱦᱚᱲ ᱵᱟᱠᱚ ᱠᱚᱭᱚᱜ ᱠᱮᱫ, ᱛᱟᱦᱚᱞᱮ ᱤᱧ ᱨᱚᱲ ᱜᱮ ᱵᱟᱹᱧ ᱨᱚᱲ ᱮᱫᱟ᱾ ᱟᱨ ᱟᱯᱮ ᱯᱮ ᱧᱮᱞᱟ ᱱᱚᱣᱟ ᱱᱤᱭᱟᱹ ᱵᱟᱨ ᱟᱵᱚ ᱚᱧᱪᱚᱞ ᱨᱮ, ᱪᱟᱦᱮ ᱟᱯᱮ ᱱᱚᱰᱮ ᱠᱷᱚᱡ ᱯᱮ ᱛᱤᱸᱜᱩ ᱵᱟᱯᱮ ᱛᱤᱸᱜᱩ, ᱚᱱᱟ ᱟᱯᱮᱭᱟᱜ ᱵᱮᱯᱟᱨ ᱠᱟᱱᱟ, ᱢᱮᱱᱠᱷᱟᱱ ᱟᱵᱚ ᱫᱷᱩᱢᱯᱩᱨ ᱚᱧᱪᱚᱞ ᱨᱮ ᱵᱚᱦᱩᱡᱚᱱ ᱢᱩᱠᱛᱤ ᱯᱟᱨᱴᱤ ᱨᱮᱱ ᱠᱮᱱᱰᱤᱰᱮᱴ ᱠᱚ ᱵᱚᱞᱚᱜ ᱠᱟᱱ ᱜᱮᱭᱟ᱾ ᱟᱨ ᱡᱟᱦᱟᱸ ᱠᱚ ᱵᱩᱛᱷ ᱥᱚᱝᱥᱚᱫ ᱮᱞᱟᱠᱟ ᱠᱷᱚᱡ ᱠᱚ ᱵᱚᱞᱚᱜ ᱠᱟᱱᱟ, ᱟᱵᱚ ᱵᱚᱱ ᱧᱮᱞᱟ ᱚᱱᱟ ᱠᱚᱨᱮᱱᱟᱜ ᱨᱩᱯ ᱨᱮᱠᱷᱟ ᱪᱮᱫ ᱞᱮᱠᱟ ᱠᱚ ᱠᱚᱨᱟᱣ ᱮᱫᱟ᱾ ᱵᱚᱦᱩᱡᱚᱱ ᱢᱩᱠᱛᱤ ᱯᱟᱨᱴᱤ ᱮᱢᱚᱱ ᱢᱤᱫᱴᱮᱡ ᱡᱟᱭᱜᱟ ᱠᱟᱱᱟ, ᱥᱩᱫᱷᱩ ᱨᱟᱡᱽᱱᱤᱛᱤ ᱠᱚᱨᱟᱣ ᱫᱚ ᱵᱟᱭ ᱦᱮᱡ ᱠᱟᱱᱟ, ᱵᱚᱨᱚᱝ ᱨᱟᱡᱽᱱᱤᱛᱤ ᱨᱮᱱᱟᱜ ᱜᱚᱛᱤ ᱯᱨᱚᱠᱨᱤᱛᱤ ᱵᱚᱫᱚᱞ ᱞᱟᱹᱜᱤᱫ ᱱᱩᱭᱟᱜ ᱞᱟᱹᱴᱩ ᱩᱫᱽᱫᱮᱥᱥᱚ ᱠᱟᱱᱟ᱾ ᱥᱩᱫᱷᱩ ᱨᱟᱡᱽᱱᱤᱛᱤ ᱠᱚᱨᱟᱣ ᱫᱚ ᱱᱩᱭᱟᱜ ᱩᱫᱽᱫᱮᱥᱥᱚ ᱵᱟᱝ ᱠᱟᱱᱟ, ᱨᱟᱡᱽᱱᱤᱛᱤ ᱨᱮᱱᱟᱜ ᱜᱚᱛᱤ ᱯᱨᱚᱠᱨᱤᱛᱤ ᱵᱚᱫᱚᱞ ᱨᱮᱱᱟᱜ ᱢᱚᱛᱞᱚᱵ ᱠᱟᱱᱟ᱾ ᱛᱚ ᱱᱚᱜᱼᱚᱭ ᱡᱮ ᱫᱤᱨᱜᱷᱚᱠᱷᱚᱱ ᱱᱚᱜᱼᱚ ᱱᱟ ᱠᱚ ᱡᱤᱱᱤᱥ ᱵᱚᱱ ᱪᱚᱨᱪᱟ ᱟᱞᱳᱪᱚᱱᱟ ᱠᱮᱫ, ᱱᱚᱣᱟ ᱟᱯᱮ ᱪᱤᱱᱛᱚᱱ ᱢᱚᱱᱛᱷᱚᱱ ᱜᱩᱱᱟᱹᱱ ᱜᱟᱱᱰᱚᱱ ᱛᱟᱵᱚ ᱯᱮ᱾ ᱮᱵᱚᱝ ᱜᱩᱱᱟᱹᱱ ᱜᱟᱱᱰᱚᱱ ᱠᱟᱛᱮ ᱟᱯᱮᱭᱟᱜ ᱡᱩᱫᱤ ᱥᱚᱠᱛᱤ ᱥᱟᱦᱚᱥ ᱠᱩᱞᱟᱹᱜᱼᱟ, ᱛᱟᱦᱚᱞᱮ ᱚᱵᱚᱥᱥᱳᱭ ᱱᱚᱣᱟ ᱠᱟᱹᱢᱤ ᱨᱮ ᱟᱯᱮ ᱯᱮ ᱞᱟᱦᱟᱜᱼᱟ᱾ ᱟᱨ ᱡᱩᱫᱤ ᱜᱩᱱᱟᱹᱱ ᱜᱟᱱᱰᱚᱱ ᱠᱟᱛᱮ ᱥᱚᱠᱛᱤ ᱥᱟᱦᱚᱥ ᱵᱟᱝ ᱠᱩᱞᱟᱹᱜᱼᱟ, ᱛᱟᱦᱚᱞᱮ ᱛᱚ ᱛᱤᱸᱜᱩ ᱨᱮᱱᱟᱜ ᱡᱟᱹᱨᱩᱲ ᱜᱮ ᱵᱟᱝ ᱯᱟᱲᱟᱜᱼᱟ᱾ ᱛᱤᱸᱜᱩ ᱨᱮᱱᱟᱜ ᱡᱟᱹᱨᱩᱲ ᱜᱮ ᱵᱟᱝ ᱯᱟᱲᱟᱜᱼᱟ᱾ ᱥᱤᱫᱽᱫᱷᱟᱱᱛᱚ ᱫᱚ ᱟᱯᱮᱭᱟᱜ᱾ ᱡᱩᱫᱤ ᱟᱯᱮ ᱯᱮ ᱜᱩᱱᱟᱹᱱᱚᱜᱼᱟ ᱡᱮ ᱵᱟᱝ, ᱵᱚᱦᱩᱡᱚᱱ ᱢᱩᱠᱛᱤ ᱯᱟᱨᱴᱤ ᱡᱟᱦᱟᱸᱴᱟᱜ ᱮ ᱢᱮᱱᱫᱟ ᱮᱵᱚᱝ ᱡᱟᱦᱟᱸ ᱜᱮᱨᱮᱱᱴᱤ ᱮᱵᱚᱝ ᱡᱟᱦᱟᱸ ᱯᱨᱚᱥᱮᱥ ᱯᱨᱚᱠᱨᱤᱭᱟ ᱢᱟᱫᱽᱫᱷᱚᱢ ᱛᱮ ᱠᱟᱹᱢᱤ ᱨᱮᱱᱟᱜ ᱠᱟᱛᱷᱟ, ᱥᱩᱫᱷᱩ ᱢᱚᱪᱟ ᱛᱮ ᱫᱚ ᱵᱟᱝ, ᱩᱱᱤ ᱠᱮᱱᱰᱤᱰᱮᱴ ᱦᱚᱛᱮ ᱛᱮ ᱥᱴᱮᱢᱯ ᱯᱮᱯᱟᱨ ᱨᱮ ᱚᱞ ᱠᱟᱛᱮ ᱮ ᱮᱢᱚᱜᱼᱟ᱾ ᱡᱩᱫᱤ ᱟᱯᱮ ᱱᱚᱝᱠᱟᱱᱟᱜ ᱯᱮ ᱜᱩᱱᱟᱹᱱᱚᱜᱼᱟ ᱡᱮ ᱵᱟᱝ, ᱱᱚᱣᱟ ᱥᱚᱴᱷᱤᱠ ᱮᱵᱚᱝ ᱥᱚᱛ ᱡᱤᱱᱤᱥ ᱠᱟᱱᱟ, ᱛᱟᱦᱚᱞᱮ ᱵᱚᱦᱩᱡᱚᱱ ᱢᱩᱠᱛᱤ ᱯᱟᱨᱴᱤ ᱨᱮᱱ ᱠᱮᱱᱰᱤᱰᱮᱴ ᱟᱵᱚ ᱱᱚᱰᱮ ᱠᱷᱚᱱ ᱵᱚᱱ ᱞᱟᱹᱲᱦᱟᱹᱭ ᱫᱟᱲᱮᱭᱟᱭᱟ, ᱡᱤᱛᱠᱟᱹᱨ ᱫᱟᱲᱮᱭᱟᱭᱟ ᱵᱚᱱ᱾ ᱡᱩᱫᱤ ᱵᱟᱯᱮ ᱜᱩᱱᱟᱹᱱ ᱞᱮᱠᱷᱟᱡ ᱫᱚ, ᱛᱟᱦᱚᱞᱮ ᱠᱟᱛᱷᱟ ᱜᱮ ᱵᱟᱝ ᱨᱟᱠᱟᱵ ᱞᱮᱱᱟ᱾ ᱛᱚ ᱫᱚᱥᱟᱨ ᱱᱚᱣᱟ ᱢᱤᱫᱴᱮᱱ ᱠᱟᱛᱷᱟ ᱠᱟᱱᱟ ᱡᱮ ᱟᱵᱚ ᱡᱚᱛᱚᱠᱷᱚᱱ ᱯᱚᱨᱡᱚᱱᱛᱚ ᱵᱟᱵᱚᱱ ᱦᱚᱠ ᱟᱹᱭᱫᱟᱹᱨ ᱥᱚᱢᱯᱚᱨᱠᱮ ᱵᱟᱵᱚᱱ ᱥᱚᱪᱮᱛᱚᱱᱚᱜᱼᱟ, ᱛᱚᱛᱚᱠᱷᱚᱱ ᱯᱚᱨᱡᱚᱱᱛᱚ ᱮᱴᱟᱜ ᱮᱴᱟᱜ ᱨᱟᱡᱽᱱᱤᱛᱤ ᱟᱵᱚ ᱜᱩᱨᱩᱛᱛᱚ ᱜᱮ ᱵᱟᱠᱚ ᱮᱢᱟ ᱵᱚᱱᱟ, ᱡᱮᱦᱮᱛᱩ ᱟᱵᱚ ᱢᱟ ᱚᱱᱠᱟᱱᱟᱜ ᱫᱟᱹᱲ, ᱚᱱᱠᱟᱱᱟᱜ ᱵᱟᱰᱟᱭ ᱵᱟᱹᱱᱩᱜ ᱛᱟᱵᱚᱱᱟ᱾ ᱟᱨ ᱮᱠᱢᱟᱛᱨᱚ 5 ᱵᱚᱪᱷᱚᱨ ᱫᱷᱚᱨᱮ ᱡᱚᱱᱚᱜᱚᱱᱟᱜ ᱠᱟᱛᱷᱟᱢ ᱪᱤᱱᱛᱟᱹ ᱦᱚᱪᱚ ᱫᱟᱲᱮᱭᱟᱭᱟ, ᱚᱱᱟ ᱫᱚ ᱜᱮᱨᱮᱱᱴᱤ ᱵᱟᱞᱟ ᱠᱟᱜᱚᱡᱽ ᱛᱟᱦᱮᱱ ᱠᱷᱟᱡ ᱜᱮ, ᱡᱟᱦᱟᱸ ᱨᱮ ᱵᱚᱛᱚᱨ ᱛᱟᱦᱮᱱ ᱛᱟᱭᱟ ᱡᱮ ᱩᱱᱠᱩᱣᱟᱜ ᱠᱟᱹᱢᱤ ᱵᱟᱹᱧ ᱠᱟᱹᱢᱤ ᱞᱮᱠᱷᱟᱡ, ᱚᱠᱟ ᱠᱟᱛᱷᱟᱧ ᱮᱢ ᱠᱟᱜ ᱠᱚ, ᱚᱱᱟ ᱵᱟᱹᱧ ᱯᱩᱨᱟᱹᱣ ᱞᱮᱠᱷᱟᱡ ᱤᱧ ᱡᱮᱞ ᱪᱟᱞᱟᱜ ᱞᱟᱜᱟᱣ ᱤᱧᱟᱹ, ᱱᱤᱱ ᱢᱟᱨᱟᱝ ᱜᱮᱨᱮᱱᱴᱤᱧ ᱮᱢ ᱠᱟᱫᱟ, ᱛᱟᱦᱚᱞᱮ ᱩᱱᱤ ᱠᱤᱱᱛᱩ ᱠᱚᱨᱟᱣ ᱞᱟᱜᱟᱣ ᱜᱮᱭᱟ, ᱩᱯᱟᱹᱭ ᱵᱟᱹᱱᱩᱜ ᱛᱟᱭᱟ᱾ ᱟᱨ ᱡᱚᱠᱷᱚᱱ ᱠᱚᱨᱟᱣ ᱞᱟᱜᱟᱣ ᱜᱮᱭᱟ, ᱛᱚᱠᱷᱚᱱ ᱜᱮ ᱡᱚᱱᱚᱜᱚᱱᱟᱜ ᱵᱷᱟᱹᱞᱟᱹᱭ ᱵᱷᱟᱞᱟᱱᱛᱤ ᱥᱮ ᱡᱚᱱᱚᱜᱚᱱᱟᱜ ᱦᱚᱠ ᱟᱹᱭᱫᱟᱹᱨ ᱫᱚ ᱟᱡ ᱴᱷᱮᱡ ᱫᱷᱟᱹᱵᱤᱡ ᱥᱮᱴᱮᱨᱚᱜᱼᱟ᱾ ᱛᱮᱦᱮᱧ ᱫᱷᱟᱹᱵᱤᱡ ᱟᱵᱚ ᱠᱟᱜᱚᱡᱽ ᱞᱤᱭᱮ ᱦᱟᱸᱰᱮ ᱵᱞᱚᱠ ᱨᱮ, ᱚᱢᱩᱠ ᱨᱮ, ᱡᱟᱦᱟᱸ ᱡᱟᱭᱜᱟ ᱵᱚᱱ ᱫᱟᱹᱲ ᱵᱟᱲᱟᱭ ᱠᱟᱱ, ᱚᱱᱟ ᱤᱱ ᱥᱚᱢᱚᱭ ᱟᱵᱚᱨᱮᱱ ᱡᱚᱱᱚᱯᱨᱚᱛᱤᱱᱤᱫᱷᱤ ᱜᱮ ᱚᱱᱟ ᱠᱚ ᱠᱟᱹᱢᱤ ᱦᱟᱹᱥᱤᱞ ᱛᱟᱵᱚᱱᱟ, ᱚᱱᱟ ᱠᱚ ᱠᱟᱹᱢᱤ ᱟᱵᱚ ᱵᱟᱠᱷᱨᱟᱭ ᱠᱚᱨᱟᱣᱟ, ᱟᱵᱚᱨᱮᱱ ᱫᱤᱨᱦᱤ ᱞᱮᱠᱟᱭ ᱛᱮᱭᱟᱨᱚᱜᱼᱟ ᱩᱱ ᱥᱚᱢᱚᱭ ᱜᱮ, ᱤᱱᱟᱹ ᱞᱟᱦᱟ ᱨᱮᱫᱚ ᱵᱟᱝᱟ᱾ ᱛᱚ ᱤᱧ ᱟᱥᱤᱧ ᱫᱚᱦᱚᱭᱟ, ᱦᱤᱡᱩᱜ ᱠᱟᱱ ᱡᱟᱦᱟᱸ ᱯᱚᱧᱪᱟᱭᱮᱛ, ᱱᱚᱣᱟ ᱯᱚᱧᱪᱟᱭᱮᱛ ᱱᱤᱨᱵᱟᱪᱚᱱ ᱨᱮ ᱯᱟᱠᱟ ᱯᱚᱠᱛᱚ ᱵᱷᱟᱵᱮ ᱟᱨᱦᱚᱸ ᱯᱨᱚᱥᱛᱩᱛᱤ ᱦᱟᱛᱟᱣ ᱞᱟᱹᱜᱤᱫ, ᱥᱩᱫᱷᱩ ᱠᱚᱢ ᱦᱚᱲᱟᱜ ᱵᱤᱥᱚᱭ ᱫᱚ ᱵᱟᱝ ᱠᱟᱱᱟ, ᱱᱚᱣᱟ ᱟᱹᱰᱤ ᱢᱟᱨᱟᱝ ᱵᱤᱥᱚᱭ ᱠᱟᱱᱟ, ᱟᱹᱰᱤ ᱜᱟᱹᱦᱤᱨ ᱵᱤᱥᱚᱭ ᱠᱟᱱᱟ, ᱡᱤᱵᱚᱱ ᱡᱤᱱᱫᱮᱜᱤ ᱨᱮᱱᱟᱜ ᱥᱚᱸᱜᱮ ᱡᱚᱯᱲᱟᱣ ᱨᱮᱱᱟᱜ ᱵᱤᱥᱚᱭ ᱠᱟᱱᱟ᱾ ᱛᱚ ᱱᱚᱣᱟ ᱡᱚᱯᱲᱟᱣ ᱢᱚᱛᱚ ᱫᱚ ᱠᱷᱟᱹᱞᱤ ᱵᱟᱵᱟ ᱦᱚᱲ ᱢᱚᱛᱚ ᱫᱚ ᱥᱤᱫᱽᱫᱷᱟᱱᱛᱚ ᱵᱟᱠᱚ ᱦᱟᱛᱟᱣ ᱫᱟᱲᱮᱭᱟᱜᱼᱟ, ᱜᱚᱜᱚ ᱦᱚᱲᱟᱜ ᱦᱚᱸ ᱡᱟᱹᱨᱩᱲ ᱦᱮᱱᱟᱜᱼᱟ, ᱠᱟᱨᱚᱱ ᱜᱚᱜᱚ ᱦᱚᱲ 50% ᱩᱱᱠᱩᱣᱟᱜ ᱡᱩᱲᱩ ᱢᱮᱱᱟᱜᱼᱟ᱾ ᱠᱤᱱᱛᱩ ᱱᱤᱭᱟᱹ ᱵᱟᱨ ᱡᱟᱦᱟᱸ ᱵᱷᱳᱴ ᱨᱮᱱᱟᱜ ᱥᱤᱴ ᱠᱚ ᱛᱮᱭᱟᱨ ᱟᱠᱟᱫ, ᱚᱸᱰᱮ 10 ᱡᱚᱱ ᱡᱩᱫᱤ ᱥᱤᱴ ᱦᱮᱱᱟᱜ ᱠᱷᱟᱡ, ᱥᱟᱛ ᱡᱚᱱ ᱜᱮ ᱢᱚᱦᱤᱞᱟ, ᱯᱮ ᱦᱚᱲ ᱢᱟᱛᱨᱚ ᱵᱟᱵᱟ ᱦᱚᱲ᱾ 100 ᱡᱚᱱ ᱡᱩᱫᱤ ᱥᱤᱴ ᱠᱟᱱ ᱠᱷᱟᱡ, 70 ᱡᱚᱱ ᱜᱮ ᱢᱚᱦᱤᱞᱟ, 30 ᱡᱚᱱ ᱯᱩᱨᱩᱥ᱾ ᱛᱟᱦᱞᱮ ᱢᱚᱦᱤᱞᱟ ᱥᱚᱝᱠᱷᱟ ᱰᱷᱮᱨ ᱜᱮᱭᱟ᱾ ᱟᱨ ᱱᱚᱝᱠᱟᱱ ᱡᱟᱭᱜᱟ ᱨᱮ ᱢᱚᱦᱤᱞᱟ ᱵᱚᱱ ᱛᱟᱭᱚᱢ ᱞᱮᱠᱷᱟᱡ, ᱛᱟᱦᱞᱮ ᱢᱚᱦᱤᱞᱟ ᱚᱱᱟ ᱠᱚ ᱡᱟᱭᱜᱟ ᱨᱮ ᱟᱵᱚᱨᱮᱱ ᱠᱚ ᱛᱟᱭᱚᱢᱚᱜᱼᱟ᱾ ᱛᱚ ᱤᱧᱤᱧ ᱟᱥᱚᱜᱼᱟ, ᱡᱩᱫᱤ ᱟᱯᱮ ᱱᱚᱣᱟ ᱯᱮ ᱠᱷᱚᱡᱚᱜ ᱠᱟᱱᱟ ᱡᱮ ᱟᱯᱮᱭᱟᱜ ᱵᱷᱟᱞᱟᱭ ᱵᱷᱟᱞᱟᱱᱛᱤ ᱨᱮᱱᱟᱜ ᱵᱷᱩᱛ ᱵᱷᱚᱵᱤᱥᱥᱚᱛ ᱟᱯᱮ ᱜᱮᱯᱮ ᱛᱮᱭᱟᱨᱟ, ᱟᱯᱮ ᱜᱮᱯᱮ ᱱᱤᱨᱱᱚᱭᱟ ᱮᱵᱚᱝ ᱟᱯᱮᱭᱟᱜ ᱱᱤᱨᱱᱚᱭ ᱚᱱᱩᱥᱟᱨᱮ ᱟᱜᱟᱢᱤ 5 ᱵᱚᱪᱷᱚᱨ ᱯᱚᱨᱤᱪᱟᱞᱚᱱᱟ ᱦᱚᱪᱚᱭᱟᱯᱮ, ᱱᱚᱝᱠᱟᱱᱟᱜ ᱩᱭᱦᱟᱹᱨ ᱜᱩᱱᱟᱹᱱ ᱟᱯᱮ ᱵᱷᱤᱛᱨᱤ ᱨᱮ ᱡᱩᱫᱤ ᱯᱮ ᱡᱟᱱᱟᱢ ᱦᱚᱪᱚᱭᱟ, ᱛᱟᱦᱚᱞᱮ ᱤᱧᱟᱹᱜ ᱟᱨᱫᱟᱥ ᱛᱟᱦᱮᱱᱟ ᱡᱮ ᱟᱜᱟᱢᱤ ᱢᱤᱫᱴᱮᱱ ᱯᱷᱟᱭᱞᱟ ᱢᱟᱹᱪᱤ ᱫᱩᱲᱩᱵ ᱦᱚᱦᱚ ᱠᱟᱛᱮ, ᱡᱟᱦᱟᱸ ᱫᱩᱲᱩᱵ ᱨᱮ ᱜᱚᱜᱚ, ᱵᱟᱵᱟ, ᱵᱚᱭᱦᱟ, ᱢᱤᱥᱤ ᱥᱟᱱᱟᱢ ᱠᱚ, ᱥᱟᱱᱟᱢ ᱵᱷᱳᱴᱟᱨ ᱵᱚᱱ ᱛᱟᱦᱮᱱᱟ, ᱟᱨ ᱚᱱᱟ ᱵᱷᱳᱴᱟᱨ ᱨᱮ ᱱᱚᱣᱟ ᱯᱨᱚᱥᱛᱟᱵ ᱥᱮ ᱱᱚᱝᱠᱟᱱᱟᱜ ᱥᱟᱞᱟ ᱜᱚᱴᱟ ᱥᱤᱫᱽᱫᱷᱟᱱᱛᱚ ᱦᱟᱛ ᱠᱟᱛᱮ ᱯᱚᱨᱚᱵᱚᱨᱛᱤ ᱨᱮ ᱟᱵᱚ ᱱᱤᱨᱵᱟᱪᱚᱱ ᱨᱮᱱᱟᱜ ᱯᱨᱚᱠᱨᱤᱭᱟ ᱵᱚᱱ ᱥᱟᱯᱲᱟᱣ ᱨᱟᱠᱟᱵ ᱫᱟᱲᱮᱭᱟᱜᱼᱟ᱾ ᱟᱨ ᱡᱩᱫᱤ ᱩᱫᱽᱫᱳᱜᱽ ᱵᱟᱯᱮ ᱦᱟᱛᱟᱣ ᱞᱟᱹᱜᱤᱫ ᱛᱟᱦᱮᱸ ᱠᱷᱟᱱ, ᱟᱞᱮᱭᱟᱜ ᱠᱷᱚᱢᱚᱛᱟ ᱵᱟᱹᱱᱩᱜᱼᱟ ᱦᱟᱱᱟ ᱱᱚᱣᱟ ᱡᱟᱭᱜᱟ ᱠᱷᱚᱱ ᱱᱚᱰᱮ ᱟᱯᱮ ᱛᱮᱭᱟᱨ, ᱠᱟᱨᱚᱱ ᱟᱯᱮ ᱠᱟᱱᱟ ᱯᱮ ᱵᱷᱳᱴᱟᱨ᱾ ᱟᱯᱮ ᱡᱩᱫᱤ ᱚᱱᱟ ᱥᱚᱢᱚᱨᱛᱷᱚᱱ ᱨᱮ ᱥᱮ ᱚᱱᱟ ᱯᱷᱮᱵᱟᱨ ᱨᱮ ᱡᱩᱫᱤ ᱵᱟᱯᱮ ᱛᱟᱦᱮᱱ ᱠᱷᱟᱡ ᱫᱚ ᱮᱴᱟᱜ ᱡᱟᱭᱜᱟ ᱠᱚ ᱦᱚᱲ ᱦᱮᱡ ᱠᱟᱛᱮ ᱫᱟᱲᱮᱭᱟᱜᱼᱟ ᱠᱤ? ᱵᱟᱭ ᱫᱟᱲᱮᱭᱟᱜᱼᱟ᱾ ᱢᱩᱪᱟᱹᱫ ᱨᱮ ᱱᱤᱭᱟᱹ ᱜᱮ ᱦᱩᱭᱩᱜᱼᱟ, ᱡᱤᱞ ᱪᱟᱴ ᱪᱟᱠᱷᱱᱟ ᱟᱨ ᱥᱟᱹᱲᱤ ᱥᱟᱭᱟ ᱤᱛᱛᱟᱫᱤ ᱛᱮ ᱵᱚᱫᱚᱞ, ᱱᱤᱭᱟᱹ ᱪᱷᱟᱲᱟ ᱮᱴᱟᱜ ᱵᱟᱝ ᱦᱩᱭᱩᱜᱼᱟ᱾ ᱛᱚ ᱟᱯᱮ ᱥᱤᱫᱽᱫᱷᱟᱱᱛᱚ ᱦᱟᱛᱟᱣ ᱯᱮ᱾ ᱡᱩᱫᱤ ᱵᱟᱯᱮ ᱥᱤᱫᱽᱫᱷᱟᱱᱛᱚ ᱦᱟᱛᱟᱣᱟ, ᱛᱟᱦᱚᱞᱮ ᱟᱯᱮ ᱥᱚᱸᱜᱮ ᱦᱚᱸ ᱫᱷᱳᱠᱟᱵᱟᱡᱤ ᱦᱩᱭᱩᱜᱼᱟ᱾ ᱟᱨ ᱡᱚᱛᱚ ᱠᱷᱚᱡ ᱞᱟᱹᱴᱩ ᱫᱷᱳᱠᱟᱵᱟᱡᱤ ᱫᱚ ᱱᱤᱭᱟᱹ ᱦᱩᱭᱩᱜᱼᱟ ᱡᱮ ᱟᱯᱮ ᱨᱮᱱ ᱛᱟᱭᱚᱢ ᱫᱟᱨᱟᱢ, ᱟᱯᱮ ᱨᱮᱱ ᱡᱮᱱᱟᱨᱮᱥᱚᱱ ᱡᱟᱦᱟᱸᱭ ᱠᱚ ᱧᱮᱞ ᱪᱮᱫ ᱮᱫ ᱠᱟᱱ ᱟᱯᱮᱭᱟᱜ ᱢᱟᱫᱽᱫᱷᱚᱢ ᱛᱮ, ᱟᱯᱮᱭᱟᱜ ᱜᱚᱛᱤ ᱯᱨᱚᱜᱚᱛᱤ ᱢᱟᱫᱽᱫᱷᱚᱢ ᱛᱮ, ᱩᱱᱠᱩ ᱦᱚᱸ ᱚᱱᱟ ᱜᱟᱡᱟᱲ ᱨᱮᱜᱮ ᱯᱮ ᱴᱷᱮᱞᱟᱣ ᱥᱚᱡᱟ ᱦᱚᱴᱚ ᱠᱟᱠᱚ ᱠᱟᱱᱟ᱾ ᱠᱟᱨᱚᱱ ᱰᱟᱦᱟᱨ ᱢᱟ ᱛᱚ ᱵᱟᱯᱮ ᱯᱨᱚᱥᱛᱩᱛ ᱠᱟᱜ, ᱵᱟᱯᱮ ᱛᱮᱭᱟᱨᱟᱜ ᱠᱚ ᱩᱱᱠᱩ ᱵᱟᱠᱷᱨᱟ ᱢᱟ᱾ ᱛᱟᱦᱚᱞᱮ ᱩᱱᱠᱩ ᱪᱮᱫ ᱠᱚ ᱪᱤᱠᱟᱹᱭᱟ? ᱩᱱᱠᱩ ᱦᱚᱸ ᱚᱱᱟ ᱜᱟᱡᱟᱲ ᱨᱮᱜᱮ, ᱚᱱᱟ ᱧᱩᱛ ᱨᱮᱜᱮ ᱥᱚᱜᱮ ᱞᱟᱜᱟᱣ ᱠᱚᱣᱟ, ᱩᱯᱟᱹᱭ ᱵᱟᱹᱱᱩᱜ ᱛᱟᱠᱚᱣᱟ᱾ ᱛᱮᱦᱮᱧ ᱟᱵᱚᱨᱮᱱ ᱵᱟᱵᱟ ᱫᱟᱫᱟ ᱦᱟᱲᱟᱢ ᱛᱟᱠᱚ ᱮᱴᱟᱜ ᱮᱴᱟᱜ ᱨᱟᱡᱽᱱᱤᱛᱤᱠ ᱫᱚᱞᱟᱜ ᱡᱷᱟᱱᱰᱟ ᱜᱚᱜ ᱠᱟᱛᱮ ᱩᱱᱠᱩᱣᱟᱜ ᱛᱟᱨᱮᱱ ᱠᱚ ᱯᱩᱴᱩᱨ ᱠᱟᱫᱟ ᱰᱷᱚᱞ ᱴᱟᱢᱟᱠ ᱨᱩ ᱛᱮ᱾ ᱟᱵᱚ ᱦᱚᱸ ᱡᱩᱫᱤ ᱟᱵᱚ ᱵᱟᱠᱷᱨᱟ ᱥᱴᱮᱱᱰ ᱵᱟᱵᱚᱱ ᱛᱮᱭᱟᱨ ᱦᱚᱴᱚ ᱠᱟᱜ ᱠᱷᱟᱡ, ᱟᱵᱚ ᱦᱚᱸᱵᱚᱱ ᱪᱟᱵᱟᱜᱼᱟ, ᱟᱵᱚᱨᱮᱱ ᱛᱟᱭᱚᱢ ᱫᱟᱨᱟᱢ ᱢᱟ ᱦᱚᱸᱠᱚ ᱪᱟᱵᱟᱜᱼᱟ᱾ ᱛᱟᱦᱚᱞᱮ ᱱᱤᱝᱠᱟᱱ ᱯᱚᱨᱤᱥᱛᱷᱤᱛᱤ ᱨᱮ ᱡᱮ ᱟᱵᱚᱣᱟᱜ ᱵᱷᱩᱛ ᱵᱷᱚᱵᱤᱥᱥᱚᱛ ᱛᱮᱭᱟᱨ ᱞᱟᱜᱟᱜ ᱠᱷᱟᱡ, ᱟᱵᱚ ᱞᱟᱦᱟᱜ ᱞᱟᱜᱟᱣ ᱟᱵᱚᱱᱟ᱾ ᱱᱤᱭᱟᱹ ᱫᱮᱵᱤ ᱫᱮᱵᱚᱛᱟ ᱡᱟᱦᱟᱸᱭ ᱦᱮᱱᱟᱜ ᱠᱚ, ᱢᱟᱨᱟᱝ ᱵᱩᱨᱩ, ᱟᱨᱦᱚᱸ ᱡᱟᱦᱟᱸᱭ 33 ᱠᱳᱴᱤ ᱫᱮᱵᱤ ᱫᱮᱵᱚᱛᱟ ᱠᱚ ᱞᱟᱹᱭ ᱠᱚ, ᱩᱱᱠᱩ ᱫᱚ ᱵᱟᱠᱚ ᱠᱚᱨᱟᱣ ᱟᱵᱚᱱᱟ, ᱟᱵᱚ ᱜᱮ ᱠᱚᱨᱟᱣ ᱞᱟᱜᱟᱣ ᱟᱵᱚᱱᱟ ᱟᱵᱚ ᱵᱟᱠᱷᱨᱟ ᱫᱚ᱾ ᱛᱚ ᱥᱟᱱᱟᱢ ᱠᱟᱛᱷᱟ ᱨᱮᱱᱟᱜ ᱢᱩᱞ ᱠᱟᱛᱷᱟ ᱜᱮ ᱱᱤᱭᱟᱹ, ᱡᱩᱫᱤ ᱞᱟᱦᱟᱜ ᱦᱩᱭᱩᱜ ᱠᱷᱟᱡ, ᱟᱯᱱᱟᱨᱟᱜ ᱵᱷᱩᱛ ᱵᱷᱚᱵᱤᱥᱥᱚᱛ ᱞᱟᱦᱟᱱᱛᱤ ᱨᱮᱱᱟᱜ ᱥᱟᱞᱟ ᱜᱚᱴᱟᱭ ᱦᱩᱭᱩᱜ ᱠᱷᱟᱡ ᱫᱚ ᱟᱯᱱᱟᱨ ᱜᱮ ᱞᱟᱦᱟᱜ ᱦᱩᱭᱩᱜᱼᱟ᱾ ᱟᱨ ᱡᱩᱫᱤ ᱟᱯᱱᱟᱨ ᱞᱟᱦᱟᱜ ᱦᱩᱭᱩᱜᱼᱟ, ᱱᱚᱝᱠᱟᱱᱟᱜ ᱡᱩᱫᱤ ᱟᱯᱮᱭᱟᱜ ᱩᱭᱦᱟᱹᱨ ᱨᱮᱯᱮ ᱩᱭᱦᱟᱹᱨ ᱛᱤᱭᱟᱹᱜᱟ, ᱛᱟᱦᱚᱞᱮ ᱤᱧ ᱟᱥᱤᱧ ᱫᱚᱦᱚᱭᱟ ᱟᱜᱟᱢᱤ ᱫᱤᱱ ᱨᱮ ᱯᱷᱟᱭᱞᱟ ᱢᱟᱹᱪᱤ ᱜᱟᱞᱢᱟᱨᱟᱣ ᱦᱚᱦᱚ ᱠᱟᱛᱮ, ᱡᱟᱦᱟᱸ ᱜᱟᱞᱢᱟᱨᱟᱣ ᱫᱚ ᱜᱚᱜᱚ ᱵᱟᱵᱟ ᱵᱚᱭᱦᱟ ᱢᱤᱥᱤ ᱥᱟᱱᱟᱢ ᱵᱷᱳᱴᱟᱨ ᱵᱚᱱ ᱛᱟᱦᱮᱱᱟ, ᱟᱨ ᱚᱱᱟ ᱜᱚᱴᱟ ᱜᱟᱞᱢᱟᱨᱟᱣ ᱨᱮᱜᱮ ᱥᱤᱫᱽᱫᱷᱟᱱᱛᱚ ᱨᱤᱠᱤᱲ ᱦᱟᱛᱟᱣ ᱠᱟᱛᱮ ᱟᱵᱚ ᱟᱜᱟᱢᱤ ᱫᱤᱱ ᱨᱮᱱᱟᱜ ᱟᱜᱟᱢᱤ ᱯᱨᱚᱡᱚᱱᱢᱚ ᱟᱵᱚᱨᱮᱱ ᱵᱟᱠᱷᱨᱟ ᱰᱟᱦᱟᱨ ᱵᱚᱱ ᱯᱨᱚᱥᱛᱩᱛᱟ, ᱯᱷᱟᱭᱞᱟᱣ ᱵᱚᱱ ᱮᱵᱚᱝ ᱟᱵᱚᱣᱟᱜ ᱡᱤᱛᱠᱟᱹᱨ ᱟᱨ ᱡᱚᱭ ᱡᱚᱭᱚᱱᱛᱤ, ᱚᱱᱟ ᱥᱟᱶᱛᱮ ᱟᱵᱚᱣᱟᱜ ᱥᱟᱝᱵᱤᱫᱷᱟᱱᱤᱠ ᱦᱚᱠ ᱟᱹᱭᱫᱟᱹᱨ ᱟᱵᱚ ᱱᱟᱭ ᱱᱟᱯᱟᱭ ᱛᱮᱵᱚᱱ ᱵᱩᱡᱷᱟᱹᱣ ᱦᱟᱛᱟᱣ ᱫᱟᱲᱮᱭᱟᱜᱼᱟ᱾ ᱟᱨ ᱱᱚᱣᱟ ᱠᱟᱹᱢᱤ ᱨᱮ ᱟᱯᱮᱭᱟᱜ ᱥᱟᱛᱷ ᱥᱚᱦᱚᱡᱳᱜᱤᱛᱟ ᱛᱟᱦᱮᱱᱟ, ᱱᱚᱝᱠᱟᱱᱟᱜ ᱟᱥᱟ ᱟᱠᱟᱝᱠᱷᱟ ᱫᱚᱦᱚ ᱠᱟᱛᱮ ᱤᱧᱟᱹᱜ ᱜᱟᱞᱢᱟᱨᱟᱣ ᱱᱚᱰᱮ ᱜᱤᱧ ᱢᱩᱪᱟᱹᱫ ᱠᱟᱜ ᱠᱟᱱᱟ᱾